ᱟᱵᱮᱱ ᱜᱟᱹᱞᱛᱤ ᱩᱱᱠᱤᱱ ᱵᱟᱱᱟᱨ, ᱤᱧ ᱞᱟᱦᱟ ᱨᱤᱧ ᱞᱟᱹᱭ ᱠᱮᱫ ᱠᱚᱣᱟ, ᱤᱧ ᱠᱚ ᱚᱸᱰᱮ ᱠᱚ ᱢᱮᱛᱟᱫᱤᱧᱟ ᱵᱚᱞᱮ ᱢᱟᱹᱞᱤᱠ, ᱦᱮᱸ, ᱢᱟᱹᱞᱤᱠ ᱢᱟ ᱥᱟᱹᱨᱤ ᱜᱤᱧ ᱛᱟᱦᱮᱸ ᱠᱟᱱᱟ᱾ ᱞᱮᱠᱤᱱ ᱜᱟᱹᱞᱛᱤ ᱱᱩᱠᱤᱱ ᱵᱟᱱᱟ ᱦᱚᱲᱟᱜ ᱢᱮᱱᱟᱜᱼᱟ᱾ ᱪᱮᱠᱟ? ᱤᱧ ᱫᱚ ᱠᱟᱹᱢᱤᱧ ᱟᱹᱜᱩ ᱟᱠᱟᱫ ᱢᱮᱭᱟ, ᱤᱧ ᱴᱷᱮᱱ ᱫᱚ ᱠᱟᱹᱢᱤ ᱞᱟᱹᱜᱤᱫ ᱵᱟᱨ ᱯᱚᱭᱥᱟ ᱠᱟᱹᱢᱤ ᱠᱟᱛᱮ ᱪᱟᱞᱟᱜ ᱢᱮ᱾ ᱤᱧ ᱫᱚ ᱟᱨᱭᱟᱥᱤ ᱞᱟᱹᱜᱤᱫ ᱫᱚ ᱵᱟᱹᱧ ᱟᱹᱜᱩ ᱟᱠᱟᱫ ᱢᱮᱭᱟ ᱡᱤ᱾ ᱦᱮᱸ᱾ ᱥᱮ ᱵᱟᱝ? ᱵᱟᱝ, ᱵᱟᱝ᱾ ᱦᱳᱭ ᱠᱩᱢᱟᱹᱝ, ᱮ ᱠᱩᱢᱟᱹᱝ, ᱟᱢ ᱵᱟᱨᱮ ᱛᱮᱠᱚ ᱞᱟᱹᱭ ᱫᱤᱧᱟ ᱵᱚᱞᱮ ᱟᱢ ᱫᱚ ᱵᱚᱞᱮ ᱴᱷᱤᱠ ᱴᱷᱟᱠ ᱜᱮᱢ ᱨᱚᱲ ᱠᱮᱫᱟ ᱵᱚᱞᱮ ᱡᱚᱛᱚ ᱜᱮ᱾ ᱟᱫᱚ ᱠᱩᱪ ᱠᱩᱪ ᱦᱚᱲ ᱢᱮᱱᱟᱜ ᱠᱚᱣᱟ, ᱵᱟᱨᱭᱟ ᱯᱮᱭᱟ ᱧᱩᱛᱩᱢ ᱫᱚ ᱵᱟᱹᱧ ᱨᱚᱲ ᱮᱫᱟ᱾ ᱦᱮᱸ᱾ ᱵᱚᱞᱮ ᱩᱱᱠᱩ ᱫᱚ ᱵᱚᱞᱮ ᱯᱟᱨᱥᱚᱱᱟᱞᱤ ᱩᱱᱠᱩ ᱫᱚ ᱥᱟᱯᱳᱨᱴ ᱠᱚ ᱮᱢ ᱠᱟᱫᱮᱭᱟ ᱡᱚᱵᱚᱨᱡᱚᱥᱛᱤ ᱵᱟᱞᱟ, ᱠᱩᱪ ᱦᱚᱲ ᱢᱮᱱᱟᱜ ᱠᱚᱣᱟ᱾ ᱦᱮᱸ᱾ ᱵᱚᱞᱮ ᱧᱩᱛᱩᱢ ᱫᱚ ᱵᱟᱹᱧ ᱫᱚᱨᱥᱟᱣ ᱫᱟ, ᱟᱢ ᱵᱩᱡᱷᱟᱹᱣᱮᱫ ᱠᱟᱱ ᱜᱮᱭᱟ, ᱦᱮᱸ ᱥᱮ ᱵᱟᱝ? ᱦᱮᱸ᱾ ᱟᱫᱚ ᱪᱮᱫ ᱦᱚᱸ ᱵᱟᱝ, ᱦᱮᱸ ᱠᱩᱢᱟᱹᱝ, ᱢᱮᱱᱫᱟᱹᱧ ᱪᱮᱫ ᱵᱟᱲᱟᱭᱟᱢ? ᱚᱱᱟ ᱞᱤᱥᱴ ᱮᱢ ᱚᱱᱟ ᱠᱚ ᱥᱟᱭᱤᱱ ᱵᱟᱲᱟ ᱦᱚᱪᱚ ᱟᱠᱟᱫ ᱠᱚᱣᱟ ᱪᱮᱫ ᱞᱟᱹᱜᱤᱫ? ᱞᱟᱦᱟ ᱢᱟ ᱞᱟᱹᱭ ᱛᱟᱦᱮᱸᱫ 3 ᱞᱟᱠᱷ ᱴᱟᱠᱟ, ᱤᱱᱟᱹ ᱵᱟᱫ ᱞᱟᱹᱭ ᱫᱟ 1.5 ᱞᱟᱠᱷ ᱴᱟᱠᱟ ᱢᱤᱴᱤᱝ ᱨᱮᱫᱚ, ᱵᱟᱝ? ᱦᱮᱸ, ᱚᱸᱰᱮ ᱫᱚ ᱪᱮᱫ ᱪᱚᱝ, ᱚᱱᱟ ᱠᱟᱜᱚᱡᱽ ᱫᱚ ᱥᱟᱨ ᱤᱧ ᱴᱷᱮᱡ ᱜᱮ ᱢᱮᱱᱟᱜᱼᱟ᱾ ᱚᱱᱟ ᱞᱤᱥᱴ ᱮᱢ ᱠᱩᱞ ᱫᱟᱲᱮᱭᱟᱹᱧᱟ? ᱚᱱᱟ ᱢᱟ ᱤᱭᱩᱴᱩᱵ ᱨᱮᱠᱚ ᱟᱲᱟᱜ ᱟᱠᱟᱫ ᱪᱚ᱾ ᱵᱟᱹᱧ ᱧᱮᱞ ᱠᱟᱫᱟ᱾ ᱦᱮᱸ, ᱤᱭᱟᱹ ᱫᱟᱹᱧ ᱠᱩᱢᱟᱹᱝ, ᱪᱮᱫ? ᱤᱭᱩᱴᱩᱵ ᱨᱮ᱾ ᱦᱮᱸ᱾ FIR ᱫᱟᱹᱧ, ᱱᱤᱛᱚᱜ ᱤᱧ ᱪᱟᱞᱟᱜ ᱠᱟᱱᱟ ᱛᱷᱟᱱᱟ ᱨᱮᱜᱮ, ᱪᱚᱱᱫᱨᱚᱢᱩᱱᱰᱤ ᱛᱷᱟᱱᱟ, ᱱᱤᱛᱚᱜ ᱵᱟᱲᱟ ᱵᱩᱴ ᱤᱧ ᱪᱟᱞᱟᱜ ᱠᱟᱱᱟ, ᱦᱮᱸ᱾ ᱟᱫᱚ ᱪᱮᱫ, ᱚᱠᱚᱭᱮᱢ FIR ᱠᱚᱣᱟ? ᱚᱱᱟ ᱪᱮᱫ, ᱚᱱᱟᱜᱤᱧ ᱦᱩᱫᱤᱥ ᱫᱟ ᱵᱚᱞᱮ, FIR ᱫᱚ ᱡᱮᱥᱮ ᱩᱱᱤ ᱧᱩᱛᱩᱢ ᱛᱮ ᱯᱟᱦᱞᱟ ᱫᱚ ᱫᱚᱨᱡᱚᱜᱼᱟ, ᱟᱨ ᱡᱟᱦᱟᱸ ᱚᱱᱮ ᱜᱟᱞᱟᱛ ᱯᱷᱮᱥᱞᱟ ᱵᱚᱞᱮ ᱚᱱᱟ ᱵᱟᱝ ᱦᱩᱭ ᱞᱮᱱ, ᱚᱱᱟ ᱦᱤᱥᱟᱹᱵ ᱛᱤᱧ ᱫᱚᱨᱡᱽ ᱫᱟ᱾ ᱟᱫᱚ ᱪᱮᱫ ᱞᱮᱠᱟ ᱵᱚᱞᱮ ᱜᱟᱞᱟᱛ ᱯᱷᱮᱥᱞᱟ, ᱢᱟᱱᱮ ᱟᱢ ᱠᱷᱩᱫ ᱟᱢ ᱜᱮ ᱵᱟᱢ ᱦᱮᱡ ᱞᱮᱱᱠᱷᱟᱱ ᱪᱤᱠᱟ ᱜᱟᱞᱟᱛ ᱯᱷᱮᱥᱞᱟ ᱦᱩᱭᱩᱜᱼᱟ? ᱠᱮᱦᱱᱟ ᱠᱟ ᱢᱚᱛᱞᱚᱵ ᱤᱧ ᱫᱚ ᱚᱱᱟ ᱵᱤᱥᱚᱭ ᱛᱮᱫᱚ ᱵᱟᱠᱚ ᱚᱞ ᱟᱠᱟᱫ ᱛᱟᱦᱮᱸᱫ ᱡᱮ ᱠᱩᱱᱟᱞ ᱵᱟᱥᱠᱮ ᱵᱷᱟᱨᱥᱮᱥ ᱯᱨᱮᱢ ᱞᱚᱛᱟ᱾ ᱧᱮᱞ ᱢᱮ, ᱤᱧ ᱫᱚ ᱪᱮᱫᱟᱜ ᱤᱧ ᱚᱞᱟ ᱚᱱᱟ ᱫᱚ? ᱤᱧ ᱫᱚ ᱪᱮᱫ ᱞᱟᱹᱜᱤᱫ ᱚᱞᱟ ᱤᱧ ᱫᱚ ᱚᱱᱟ ᱫᱚ? ᱚᱱᱟ ᱟᱫᱚ ᱚᱸᱰᱮ ᱤᱧ ᱵᱟᱨᱮ ᱛᱮ ᱫᱳᱥᱤ ᱠᱚ ᱩᱰᱩᱠ ᱠᱮᱫᱟ ᱥᱮ, ᱚᱸᱰᱮ ᱠᱚ ᱥᱟᱵᱤᱛ ᱫᱤᱧ ᱠᱟᱱᱟ ᱡᱮ ᱱᱩᱭ ᱜᱟᱞᱟᱛ ᱜᱮᱭᱟ, ᱚᱱᱟᱛᱮ ᱵᱚᱞᱮᱧ ᱚᱞ ᱫᱟᱹᱧ ᱢᱮᱱ ᱠᱟᱱᱟ᱾ ᱟᱸᱡᱚᱢ ᱢᱮ, ᱤᱧᱟᱹᱜ ᱠᱟᱛᱷᱟ ᱯᱮᱦᱞᱮ ᱟᱸᱡᱚᱢ ᱢᱮ, ᱤᱧ ᱞᱟᱹᱭᱟᱢ ᱠᱟᱱᱟ ᱡᱚᱛᱚ ᱠᱟᱛᱷᱟ ᱯᱮᱦᱞᱮ ᱤᱧ ᱵᱩᱡᱷᱟᱹᱣ ᱞᱟᱭ ᱢᱮ᱾ ᱢᱟᱱ ᱠᱮ ᱪᱚᱞᱚ ᱤᱧ ᱴᱟᱭᱤᱯ ᱠᱮᱫᱟ ᱡᱮ ᱱᱚᱣᱟ ᱱᱳᱴᱤᱥ ᱫᱚ ᱤᱧ ᱜᱤᱧ ᱴᱟᱭᱤᱯ ᱠᱟᱜᱼᱟ, ᱦᱮᱸ᱾ ᱟᱪᱪᱷᱟ᱾ ᱡᱮᱥᱮ ᱯᱨᱮᱢᱞᱚᱛᱟ ᱚᱱᱟᱭ ᱨᱚᱲ ᱠᱟᱜ ᱟᱭᱟᱜ ᱤᱭᱩᱴᱩᱵ ᱪᱮᱱᱮᱞ ᱨᱮ, ᱵᱟᱭ ᱢᱮᱱ ᱠᱮᱫᱟ ᱤᱱᱰᱟᱥᱴᱨᱤ ᱨᱮᱱ ᱦᱚᱲ ᱫᱚᱠᱚ ᱱᱚᱝᱠᱟᱱ ᱜᱮᱭᱟ, ᱠᱷᱟᱨᱟᱯ ᱜᱮᱭᱟ ᱠᱚ, ᱤᱧ ᱫᱚ ᱢᱚᱡᱽ ᱵᱟᱝ ᱵᱩᱡᱷᱟᱹᱣ ᱞᱮᱱᱟ ᱥᱟᱞᱟ ᱱᱤᱝᱠᱟᱹᱱ ᱠᱷᱟᱱ᱾ ᱦᱮᱸ, ᱚᱱᱟ ᱞᱟᱹᱜᱤᱫ ᱫᱚ ᱠᱳᱭ ᱟᱯᱚᱛᱛᱤ ᱵᱟᱹᱱᱩᱜᱼᱟ ᱡᱮ ᱯᱮ ᱨᱚᱲ ᱠᱮᱫᱟ ᱟᱨ ᱟᱯᱮ ᱯᱮ ᱫᱩᱲᱩᱵ ᱮᱱᱟ, ᱯᱮ ᱜᱟᱞᱢᱟᱨᱟᱣ ᱮᱱᱟ, ᱚᱱᱟ ᱦᱚᱸ ᱠᱳᱭ ᱟᱯᱚᱛᱛᱤ ᱵᱟᱹᱱᱩᱜᱼᱟ᱾ ᱚᱱᱟ ᱠᱟᱨᱚᱱ, ᱟᱯᱮ ᱟᱸᱡᱚᱢ ᱢᱮ, ᱚᱱᱟ ᱠᱟᱨᱚᱱ ᱛᱮ ᱤᱧ ᱫᱚ ᱵᱚᱞᱮ ᱱᱚᱣᱟ ᱫᱚᱧ ᱵᱮᱴᱷᱮᱠ ᱤᱧ ᱫᱚᱦᱚ ᱠᱮᱫᱟ, ᱫᱚᱦᱚ ᱠᱟᱛᱮ ᱵᱟᱫ ᱪᱮᱫ ᱪᱤᱠᱟᱹᱭᱮᱱᱟ, ᱯᱨᱮᱢᱞᱚᱛᱟ ᱠᱚ ᱠᱩᱞᱤ ᱠᱮᱫᱮᱭᱟ ᱠᱚ, ᱵᱚᱞᱮ ᱪᱮᱫᱟᱜ ᱤᱧ, ᱚᱱᱮ ᱟᱜᱟᱥᱴᱤᱱ ᱵᱟᱭ ᱢᱮᱱ ᱠᱮᱫᱟ ᱵᱚᱞᱮ ᱱᱚᱣᱟ ᱫᱚ ᱚᱥᱳᱠ ᱵᱟᱹᱵᱩ ᱜᱮ ᱞᱟᱹᱭ ᱠᱮᱭᱟ, ᱤᱧ ᱢᱟᱱᱮ ᱦᱮᱸ, ᱤᱧ ᱫᱚ ᱪᱮᱫ ᱤᱧ ᱞᱟᱦᱟᱣ ᱠᱟᱱ ᱛᱮ ᱤᱧ ᱞᱟᱹᱭ ᱦᱩᱭᱮᱱ ᱛᱤᱧᱟ᱾ ᱞᱮᱠᱤᱱ ᱡᱚᱛᱚ ᱦᱚᱲ ᱵᱚᱱ ᱧᱮᱞ ᱠᱟᱜ ᱤᱭᱩᱴᱩᱵ ᱨᱮ ᱯᱨᱮᱢᱞᱚᱛᱟᱭ ᱢᱮᱱ ᱠᱟᱜ ᱵᱚᱞᱮ ᱯᱷᱟᱞᱱᱟ ᱞᱟᱭᱤᱱ, ᱱᱚᱣᱟ ᱞᱟᱭᱤᱱ ᱨᱮᱱ ᱦᱚᱲ ᱫᱚᱠᱚ ᱱᱚᱝᱠᱟᱱ ᱠᱷᱟᱨᱟᱯ ᱜᱮᱭᱟ᱾ ᱦᱮᱸ᱾ ᱟᱫᱚ ᱤᱧ ᱦᱮᱸᱫᱟ ᱵᱤᱴᱤ ᱪᱮᱫᱟᱜ ᱨᱚᱲ ᱠᱮᱫᱟ? ᱟᱫᱚ ᱩᱱᱤ ᱫᱚ ᱠᱟᱛᱷᱟᱭ ᱛᱚᱯᱟᱜ ᱠᱮᱫᱟ ᱟᱢ ᱥᱮ, ᱦᱮᱸ, ᱠᱩᱱᱟᱞ ᱵᱚᱞᱮ ᱤᱧ ᱥᱟᱶᱛᱮ ᱱᱚᱝᱠᱟᱭ ᱠᱟᱹᱢᱤ ᱠᱮᱫ ᱛᱮ ᱵᱚᱞᱮ ᱤᱧ ᱫᱚ ᱱᱚᱣᱟ ᱠᱟᱛᱷᱟᱧ ᱨᱚᱲ ᱠᱮᱫᱟ ᱵᱚᱞᱮ᱾ ᱦᱮᱸ, ᱟᱫᱚ ᱚᱱᱟ ᱠᱷᱚᱡ ᱢᱚᱛᱞᱚᱵ ᱫᱚ ᱪᱮᱫ? ᱟᱢ ᱫᱚ ᱤᱱᱰᱟᱥᱴᱨᱤ ᱵᱟᱨᱮᱛᱮ ᱚᱱᱟ ᱥᱟᱵᱤᱛ ᱢᱮ᱾ ᱟᱫᱚ ᱦᱮᱸ, ᱚᱱᱟᱜᱮ ᱨᱚᱲ ᱠᱮᱫᱟ᱾ ᱟᱫᱚ ᱚᱱᱟᱜᱮ ᱡᱟ ᱩᱱᱤ ᱫᱚ ᱚᱱᱟ ᱩᱱᱠᱩ ᱠᱟᱛᱷᱟᱭ ᱡᱟᱹᱦᱤᱨ ᱠᱮᱫ ᱠᱷᱟᱡ, ᱡᱮᱥᱮ ᱢᱮᱱ ᱠᱮᱫᱟ ᱵᱚᱞᱮ, ᱦᱮᱸ, ᱤᱧ ᱥᱚᱸᱜᱮ ᱱᱚᱝᱠᱟ ᱜᱷᱚᱴᱱᱟ ᱜᱷᱚᱴᱟᱣ ᱮᱱᱟ, ᱟᱫᱚ ᱚᱠᱚᱭ ᱜᱷᱚᱴᱟᱣ ᱫᱟ? ᱦᱮᱸ, ᱠᱩᱱᱟᱞ ᱮ ᱜᱷᱚᱴᱱᱟ ᱤᱧ ᱥᱚᱸᱜᱮ ᱜᱷᱚᱴᱟᱣ ᱮᱱᱛᱮ, ᱠᱟᱨᱚᱱ ᱛᱮ ᱤᱧ ᱫᱚ ᱵᱚᱞᱮ ᱤᱧᱟᱹᱜ ᱠᱟᱛᱷᱟ ᱵᱟᱭ ᱟᱸᱡᱚᱢ ᱠᱟᱫᱟ, ᱞᱟᱥᱴ ᱨᱮ ᱥᱳᱥᱟᱞ ᱢᱤᱰᱤᱭᱟ ᱨᱮ ᱦᱤᱡᱩᱜ ᱦᱩᱭᱮᱱ ᱛᱤᱧᱟᱹ᱾ ᱟᱫᱚ ᱚᱱᱟ ᱠᱟᱛᱷᱟ ᱫᱚ ᱵᱚᱞᱮ ᱟᱢ ᱴᱷᱮᱱ ᱪᱟᱞᱟᱣ ᱮᱱᱟ, ᱚᱱᱟ ᱛᱮᱜᱮ ᱤᱧ ᱫᱚ ᱟᱢ ᱫᱚᱧ ᱢᱮᱛᱟᱢ ᱠᱟᱱ ᱛᱟᱦᱮᱱᱟ, ᱵᱟᱹᱵᱩ, ᱦᱤᱡᱩᱜ ᱢᱮ ᱵᱟᱹᱵᱩ, ᱟᱢ ᱪᱮᱫ ᱠᱟᱱᱟ, ᱡᱟᱦᱟᱱᱟᱜ ᱥᱟᱪᱟᱭ ᱚᱱᱟ ᱩᱰᱩᱠ ᱠᱚᱜᱼᱟ, ᱚᱸᱰᱮ ᱜᱮ ᱩᱰᱩᱠ ᱠᱚᱜᱼᱟ, ᱟᱢ ᱦᱚᱸ ᱵᱟᱢ ᱦᱮᱡ ᱞᱮᱱᱟ᱾ ᱚᱸᱰᱮ ᱢᱟᱠᱚ ᱞᱟᱹᱭ ᱫᱤᱧ ᱵᱚᱞᱮ ᱜᱟᱞᱢᱟᱨᱟᱣ ᱫᱚ ᱥᱤᱫᱷᱟᱹ ᱩᱱᱤᱭᱟᱜ ᱠᱟᱛᱷᱟ ᱠᱚ ᱦᱟᱛᱟᱣᱮᱫ ᱛᱟᱭ ᱛᱟᱦᱮᱸᱜᱼᱟ, ᱵᱚᱞᱮ ᱚᱠᱚᱭ ᱦᱚᱸ ᱥᱟᱣᱟᱞ ᱡᱟᱵᱟᱵ ᱫᱚ ᱵᱟᱠᱚ ᱠᱩᱞᱤ ᱞᱮᱫᱮᱭᱟ, ᱥᱤᱨᱤᱯ ᱟᱵᱮᱱᱟᱜ ᱠᱚ ᱜᱟᱞᱢᱟᱨᱟᱣ ᱛᱟᱦᱮᱸᱜᱼᱟ᱾ ᱟᱨ ᱵᱚᱞᱮ ᱤᱧ ᱫᱚ ᱚᱱᱟ ᱥᱟᱶ ᱵᱟᱹᱧ ᱚᱞ ᱟᱠᱟᱫ ᱚᱱᱟ ᱤᱭᱟᱹ ᱱᱳᱴᱤᱥ ᱨᱮᱫᱚ᱾ ᱚᱠᱚᱭ, ᱯᱚᱝᱠᱚᱡᱽ ᱛᱟᱠᱚ ᱠᱚ ᱚᱞ ᱠᱟᱫᱟ ᱥᱮ? ᱟᱨ ᱱᱳᱴᱤᱥ ᱫᱚ ᱤᱧ ᱚᱞ ᱟᱠᱟᱫ ᱡᱤ, ᱚᱱᱮ ᱡᱟᱦᱟᱸᱧ ᱮᱢ ᱠᱟᱜ ᱢᱮ, ᱟᱢ ᱠᱩᱞ ᱠᱟᱜ ᱢᱮ᱾ ᱦᱮᱸ, ᱚᱱᱟ ᱢᱟ ᱦᱮᱸ ᱜᱮ, ᱚᱱᱟ ᱢᱟ ᱠᱷᱟᱨ ᱪᱮᱫ ᱦᱚᱸ ᱵᱟᱢ ᱚᱞ ᱠᱟᱜ ᱛᱟᱦᱮᱸ, ᱚᱱᱟ ᱢᱟ ᱥᱤᱫᱷᱟᱹ NST ᱵᱟᱨᱮᱛᱮ ᱵᱚᱞᱮ ᱜᱟᱞᱢᱟᱨᱟᱣ ᱨᱮᱭᱟᱜ ᱮᱢ ᱦᱚᱦᱚ ᱠᱟᱜ ᱛᱟᱦᱮᱸ᱾ ᱤᱧ ᱛᱚ ᱵᱟᱢ ᱦᱚᱦᱚ ᱫᱤᱧ ᱛᱟᱦᱮᱸ ᱡᱮ ᱯᱨᱮᱢᱞᱚᱛᱟ ᱟᱨ ᱟᱵᱮᱱ, ᱚᱱᱟ ᱢᱮᱛᱟ ᱫᱤᱧᱟ ᱠᱚ ᱵᱟᱝ ᱡᱮ ᱟᱢ ᱟᱨ ᱩᱱᱤᱭᱟᱜ ᱜᱮ ᱜᱟᱞᱢᱟᱨᱟᱣ ᱢᱮᱱᱟᱜᱼᱟ᱾ ᱟᱨ ᱤᱧ ᱫᱚ ᱟᱵᱮᱱᱟᱜ ᱜᱟᱞᱢᱟᱨᱟᱣ ᱪᱮᱫᱟᱜ ᱤᱧ ᱚᱞᱟ? क्या मतलब है हमको आपका तुम्हारा ᱜᱟᱞᱢᱟᱨᱟᱣ से हमको क्या मतलब है? ᱟᱵᱮᱱ ᱢᱮᱴᱟᱨ ᱵᱮᱱ ᱪᱮᱠᱟᱣ ᱟᱠᱟᱱ ᱵᱟᱵᱮᱱ ᱪᱮᱠᱟᱣ ᱟᱠᱟᱱ, ᱚᱱᱟ ᱠᱚ ᱪᱮᱫ ᱢᱚᱛᱞᱚᱵ? ᱟᱫᱚ ᱢᱩᱪᱟᱹᱫ ᱨᱮᱫᱚ ᱵᱚᱞᱮ ᱱᱚᱣᱟ ᱠᱩᱪ ᱠᱩᱪ ᱦᱚᱲ ᱠᱚ ᱞᱚᱠᱷᱟ ᱠᱮᱫᱟ, ᱵᱚᱞᱮ ᱟᱢ ᱫᱚ ᱵᱟᱹᱧ ᱢᱮᱛᱟᱢ ᱠᱟᱱᱟ, ᱢᱮᱱᱟᱜ ᱠᱚᱣᱟ᱾ ᱦᱮᱸ᱾ ᱞᱚᱠᱷᱟ ᱠᱮᱫᱟ ᱠᱚ ᱵᱚᱞᱮ ᱤᱧᱟᱹᱜ ᱜᱮ ᱜᱟᱹᱞᱛᱤ ᱠᱚ ᱩᱰᱩᱠ ᱠᱮᱫᱟ, ᱟᱨ ᱚᱱᱟᱨᱮ ᱪᱮᱫ ᱠᱚᱪᱚᱝ ᱠᱚ ᱚᱞ ᱠᱟᱫᱟ ᱟᱨ ᱠᱚ ᱫᱚᱥᱠᱷᱚᱛ ᱠᱟᱫᱟ, ᱚᱱᱟᱧ ᱟᱸᱡᱚᱢ ᱠᱟᱫᱟ ᱵᱚᱞᱮ᱾ ᱫᱚᱥᱠᱷᱚᱛ ᱫᱚ ᱡᱚᱛᱚ ᱦᱚᱲ ᱞᱮ ᱫᱚᱥᱠᱷᱚᱛ ᱠᱟᱜᱼᱟ, ᱟᱞᱮ ᱦᱚᱸ ᱡᱚᱛᱚ ᱞᱮ ᱫᱚᱥᱠᱷᱚᱛ ᱠᱟᱜᱼᱟ, ᱚᱸᱰᱮ ᱡᱚᱛᱚ ᱞᱮ ᱠᱩᱞᱤ ᱠᱮᱫ ᱠᱚᱣᱟ, इसके प्रति क्या होना चाहिए? अगर ᱯᱨᱮᱢᱞᱚᱛᱟ ᱠᱟᱛᱷᱟ ᱚᱱᱛᱮ ᱪᱟᱯᱟᱫ ᱠᱮᱫᱟ, ᱚᱱᱛᱮ ᱪᱟᱯᱟᱫ ᱠᱮᱫ ᱠᱷᱟᱡ ᱩᱱᱤ ᱢᱟ ᱵᱟᱭ ᱦᱮᱡ ᱞᱮᱱ ᱛᱟᱵᱚ, ᱩᱱᱤ, ᱟᱨ ᱤᱧ ᱢᱮᱱᱟ, ᱦᱮᱸ, ᱩᱱᱤ ᱢᱟᱧ ᱦᱚᱦᱚ ᱟᱫᱮ ᱛᱟᱦᱮᱸᱫ ᱜᱮ ᱥᱟᱹᱨᱤ ᱜᱮ᱾ ᱤᱧ ᱢᱟᱧ ᱦᱚᱦᱚᱣᱟᱫ ᱢᱮ ᱛᱟᱦᱮᱸᱫ, ᱤᱧ ᱞᱟᱹᱭ ᱟᱫ ᱢᱮ ᱛᱟᱦᱮᱸᱫ, ᱟᱢ ᱞᱟᱦᱟ ᱢᱮᱱ ᱠᱮᱫᱟ, ᱤᱧ ᱪᱟᱞᱟᱜ ᱠᱟᱱᱟ, ᱟᱢ ᱛᱷᱚᱲᱮᱢ ᱢᱮᱱ ᱠᱮᱫᱟ, ᱪᱟᱞᱟᱜ ᱠᱟᱹᱱᱟᱹᱧ᱾ ᱚᱱᱟᱧ ᱞᱟᱹᱭᱟᱢ ᱠᱟᱱ ᱛᱟᱦᱮᱸᱫ ᱡᱮ ᱱᱤᱝᱠᱟ ᱱᱤᱝᱠᱟ ᱠᱟᱜᱚᱡᱽ ᱨᱮᱭᱟᱜ ᱠᱟᱢ ᱢᱮᱱᱟᱜ ᱛᱤᱧᱟᱹ, ᱡᱩᱫᱤ ᱪᱟᱞᱟᱜ ᱠᱷᱟᱡ, ᱤᱧᱟᱹᱜ ᱵᱤᱥᱮᱥ ᱛᱚ ᱵᱟᱝ ᱠᱟᱱᱟ, ᱠᱩᱞᱤᱭᱮᱫ ᱢᱮ ᱛᱟᱦᱮᱸᱧ ᱵᱟᱨ ᱵᱟᱨ ᱡᱮ ᱵᱟᱝ, ᱵᱤᱥᱮᱥ ᱫᱚ ᱵᱟᱝ, ᱤᱧ ᱵᱟᱹᱧ ᱢᱮᱛᱟᱢ ᱠᱟᱱ ᱜᱮᱭᱟ, ᱜᱷᱟᱱᱮ ᱜᱷᱟᱱᱮ ᱦᱚᱞᱟ ᱩᱱ ᱦᱤᱞᱳᱜ ᱵᱮᱴᱷᱮᱠ ᱠᱷᱚᱱ ᱞᱟᱦᱟ ᱦᱤᱞᱳᱜ 21 ᱛᱟᱹᱨᱤᱠᱷ ᱤᱧ ᱢᱮᱛᱟᱢ ᱠᱟᱱᱟ, ᱵᱚᱞᱮ ᱟᱢ ᱦᱤᱡᱩᱜ ᱜᱮᱭᱟᱢ ᱵᱟᱢ ᱦᱤᱡᱩᱜ ᱠᱷᱟᱱ ᱟᱢ ᱴᱷᱮᱱ ᱜᱟᱹᱞᱛᱤ ᱦᱟᱸᱜ ᱠᱚ ᱰᱟᱞᱟᱣᱟ ᱦᱟᱸᱜ, ᱵᱟᱹᱧ ᱢᱮᱛᱟᱢ ᱠᱟᱱ ᱛᱟᱦᱮᱸᱱ ᱜᱮᱭᱟ? ᱟᱫᱚᱧ ᱢᱮᱱ ᱠᱮᱫ ᱵᱚᱞᱮ, ᱤᱧᱟᱹᱜ ᱵᱮᱴᱷᱮᱠ ᱠᱟᱱᱟ ᱠᱩᱢᱟᱹᱝ, ᱵᱟᱨ ᱵᱟᱨᱤᱧ ᱠᱩᱞᱤ ᱵᱟᱫᱟ, ᱢᱮᱱᱫᱟ ᱟᱢᱟᱜ ᱵᱮᱴᱷᱮᱠ ᱫᱚ ᱤᱱᱰᱟᱥᱴᱨᱤ ᱨᱮᱱᱟᱜ ᱵᱮᱴᱷᱮᱠ ᱠᱟᱱᱟ᱾ ᱟᱫᱚ ᱤᱱᱰᱟᱥᱴᱨᱤ ᱫᱚ ᱟᱫᱚ ᱡᱚᱛᱚ ᱢᱮᱱᱟᱜ ᱵᱚᱱᱟ ᱛᱚ, ᱞᱮᱠᱤᱱ ᱠᱟᱛᱷᱟ ᱫᱚ ᱟᱢ ᱥᱮᱫ ᱪᱟᱯᱟᱫ ᱠᱟᱱ ᱛᱟᱦᱮᱸᱫ, ᱟᱫᱚ ᱤᱧ ᱵᱟᱲᱟᱭ ᱜᱮᱭᱟ ᱚᱱᱟ ᱠᱟᱛᱷᱟ ᱟᱢ ᱥᱮᱫ ᱪᱟᱯᱟᱫᱚᱜᱼᱟ ᱦᱟᱸᱜ, ᱪᱮᱫᱟᱜ ᱩᱱᱤ ᱦᱟᱸᱜ ᱠᱩᱞᱤ ᱠᱷᱟᱡ ᱚᱱᱟ ᱜᱮ ᱨᱚᱲᱟ ᱦᱟᱸᱜ᱾ ᱪᱮᱫᱟᱜ ᱟᱢᱟᱜ ᱤᱭᱩᱴᱩᱵᱽ ᱨᱮ ᱟᱢᱟᱜ ᱠᱟᱛᱷᱟᱭ ᱡᱤᱠᱟᱹᱨ ᱠᱟᱜᱼᱟ ᱛᱚ ᱩᱱᱤ᱾ ᱡᱟᱵ ᱟᱢ ᱫᱚ ᱢᱤᱫᱴᱮᱡ ᱥᱟᱱᱛᱟᱞ ᱤᱱᱰᱟᱥᱴᱨᱤ ᱡᱩᱫᱤ ᱢᱤᱫᱴᱮᱡ ᱜᱷᱟᱨᱚᱸᱡᱽ, ᱟᱵᱚᱣᱟᱜ ᱜᱷᱟᱨᱚᱸᱡᱽ ᱠᱟᱱ ᱛᱟᱵᱚᱱᱟ, ᱟᱢ ᱦᱚᱸ ᱢᱤᱫᱴᱮᱡ ᱯᱷᱮᱢᱤᱞᱤ ᱠᱟᱱᱟᱢ ᱥᱮ ᱵᱟᱝ? ᱦᱮᱸ᱾ ᱟᱜᱟᱨ ᱯᱷᱮᱢᱤᱞᱤ ᱠᱟᱱᱟᱢ, ᱟᱢ ᱫᱚ ᱟᱢ ᱩᱯᱚᱨ ᱨᱮ ᱠᱤᱪᱟᱹᱲ ᱮ ᱩᱪᱷᱟᱹᱞ ᱫᱟ ᱩᱱᱤ ᱠᱩᱲᱤ᱾ ᱟᱫᱚ ᱠᱮᱦᱱᱟ ᱠᱟ ᱢᱚᱛᱞᱚᱵ ᱤᱧ ᱫᱚ ᱱᱚᱰᱮ ᱫᱳᱥᱤᱧ ᱧᱟᱢ ᱠᱮᱫ ᱠᱚᱣᱟ ᱡᱮ ᱤᱧ ᱵᱟᱨᱮᱛᱮ ᱥᱟᱡᱟ ᱠᱚ ᱥᱩᱱᱟᱹᱣ ᱠᱮᱫᱟ ᱡᱮ ᱱᱩᱭ ᱫᱳᱥᱤ ᱮᱱᱟᱭ ᱵᱚᱞᱮ᱾ ᱯᱟᱸᱪ ᱦᱚᱲ ᱟᱯᱮ ᱤᱱᱰᱟᱥᱴᱨᱤ ᱵᱟᱨᱮᱛᱮ ᱱᱚᱣᱟ ᱯᱟᱨᱥᱚᱱᱟᱞ ᱠᱟᱛᱷᱟ ᱫᱚ ᱵᱟᱯᱮ ᱯᱷᱮᱥᱞᱟ ᱫᱟᱲᱮᱭᱟᱜᱼᱟ᱾ ᱠᱳᱭ ᱥᱚᱨᱠᱟᱨ ᱤᱥᱞᱤᱭᱮ, ᱟᱸᱡᱚᱢ ᱢᱮ, ᱟᱸᱡᱚᱢ ᱢᱮ, ᱤᱥᱞᱤᱭᱮ, ᱟᱸᱡᱚᱢ ᱢᱮ ᱠᱩᱱᱟᱞ, ᱤᱥᱞᱤᱭᱮ ᱠᱚ ᱫᱳᱥᱤ ᱠᱮᱫ ᱢᱮᱭᱟ ᱟᱢ᱾ ᱪᱮᱫᱟᱜ ᱟᱢ ᱵᱚᱞᱮ ᱵᱮᱴᱷᱮᱠ ᱨᱮ ᱵᱟᱢ ᱦᱮᱡ ᱞᱮᱱᱟ? ᱞᱟᱦᱟᱢ ᱢᱮᱱ ᱠᱮᱫᱟ ᱦᱮᱸ ᱦᱤᱡᱩᱜ ᱠᱟᱹᱱᱟᱹᱧ, ᱟᱨ ᱡᱟ ᱵᱮᱴᱷᱮᱠ ᱤᱧ ᱫᱚᱦᱚ ᱞᱮᱫᱟ, ᱤᱥᱠᱮ ᱵᱟᱫ ᱱᱳᱴᱤᱥ ᱤᱧ ᱡᱟᱹᱨᱤᱭᱟᱫ ᱢᱮᱭᱟ ᱟᱨ ᱵᱟᱢ ᱦᱮᱡ ᱞᱮᱱᱟ, ᱟᱨ ᱞᱟᱥᱴ ᱨᱮ ᱞᱟᱦᱟ ᱦᱤᱞᱳᱜ ᱮᱢ ᱞᱟᱹᱭᱟᱹᱧ ᱠᱟᱱᱟ ᱦᱤᱡᱩᱜ ᱠᱟᱹᱱᱟᱹᱧ, ᱟᱨ ᱢᱩᱪᱟᱹᱫ ᱦᱤᱞᱳᱜ ᱵᱟᱢ ᱦᱮᱡ ᱞᱮᱱᱟ, ᱰᱟᱭᱨᱮᱠᱴ ᱡᱚᱵᱟᱵ ᱮᱢ ᱠᱮᱫᱟ ᱵᱟᱹᱧ ᱦᱤᱡᱩᱜ ᱠᱟᱱᱟ, ᱚᱱᱟ ᱨᱮᱜᱮ ᱟᱢ ᱫᱳᱥᱤ ᱠᱚ ᱥᱟᱢᱵᱲᱟᱣ ᱠᱮᱫ᱾ ᱦᱮᱞᱳ, ᱦᱮᱸ ᱠᱩᱱᱟᱞ, ᱦᱮᱞᱳ ᱠᱩᱱᱟᱞ, ᱦᱮᱞᱳ᱾ ᱟᱫᱚ ᱠᱩᱢᱟᱹᱝ, ᱠᱳᱭ ᱡᱟᱹᱨᱩᱨᱤ ᱠᱟᱢ ᱛᱟᱦᱮᱱ ᱛᱟᱭ ᱛᱚ ᱪᱮᱠᱟ ᱡᱟᱹᱨᱩᱨᱤ, ᱢᱟᱱᱮ ᱩᱱᱤᱭᱟᱜ ᱵᱟᱛ ᱢᱟ ᱵᱟᱝ ᱠᱟᱱᱟ ᱥᱮ, ᱚᱱᱟ ᱢᱟ ᱤᱱᱰᱟᱥᱴᱨᱤ ᱨᱮᱭᱟᱜ ᱵᱟᱛ᱾ ᱟᱫᱚ ᱟᱢ ᱚᱱᱟ ᱛᱮᱜᱮᱧ ᱢᱮᱛᱟᱜ ᱢᱮᱭᱟ, ᱟᱸᱡᱚᱢ ᱢᱮ, ᱟᱸᱡᱚᱢ ᱢᱮ, ᱵᱟᱹᱧ ᱢᱮᱛᱟᱜ ᱢᱮᱭᱟ ᱠᱩᱢᱟᱹᱝ 3 ᱵᱟᱡᱮ ᱛᱮ ᱞᱟᱹᱭᱟᱹᱧ ᱢᱮ, ᱵᱚᱞᱮ ᱟᱹᱠᱷᱤᱧ ᱠᱮᱱᱥᱮᱞᱟ, ᱵᱟᱹᱧ ᱢᱮᱛᱟᱢ ᱛᱟᱦᱮᱱᱟ ᱟᱢ, ᱟᱫᱚ ᱢᱮᱱᱟ ᱦᱮᱸ 3 ᱵᱟᱡᱮ ᱛᱮᱧ ᱞᱟᱹᱭ ᱟᱢᱟ, ᱫᱚᱵᱟᱨᱟ ᱢᱟ ᱵᱟᱢ ᱞᱟᱹᱭ ᱟᱹᱫᱤᱧᱟ ᱟᱢ᱾ ᱦᱮᱸ, ᱤᱧ ᱢᱟ ᱛᱚ ᱚᱯᱷᱤᱥ ᱨᱮᱜᱮ ᱤᱱᱟᱹᱜ ᱵᱤᱡᱤᱧ ᱛᱟᱦᱮᱸ ᱠᱟᱱᱟ, ᱥᱤᱭᱳ ᱥᱟᱦᱮᱵ᱾ ᱦᱮᱸ, ᱟᱨ ᱟᱢ ᱜᱮ ᱠᱷᱩᱫᱮᱢ ᱞᱟᱹᱭ ᱠᱮᱫ ᱛᱟᱞᱟᱝᱟ ᱵᱚᱞᱮ 3 ᱵᱟᱡᱮ ᱛᱮᱧ ᱞᱟᱹᱭᱟᱢ ᱠᱟᱱᱟ, ᱵᱟᱢ ᱞᱟᱹᱭ ᱠᱮᱫᱟ? ᱞᱟᱹᱭ ᱜᱤᱧ ᱢᱮᱱ ᱞᱮᱫ, ᱟᱫᱚ ᱠᱟᱛᱷᱟ ᱠᱟᱱᱟ, ᱤᱧ ᱢᱟᱧ ᱠᱩᱞᱤ ᱠᱮᱫ ᱢᱮ ᱡᱮ ᱤᱧ ᱧᱮᱞ ᱠᱟᱜ ᱤᱧᱟᱹᱜ ᱤᱢᱯᱚᱨᱴᱮᱱᱴ ᱵᱟᱹᱱᱩᱜᱼᱟ ᱡᱮ ᱤᱧᱟᱹᱜ ᱵᱟᱝ, ᱵᱟᱝ, ᱤᱢᱯᱚᱨᱴᱮᱱᱴ ᱫᱚ ᱵᱟᱝ ᱠᱤᱪᱷᱩ᱾ ᱟᱢ ᱫᱚ ᱠᱷᱩᱫᱮᱢ ᱧᱮᱞᱮᱫ ᱠᱟᱱ, ᱩᱱᱟᱹᱜ ᱫᱤᱱ ᱠᱷᱚᱱ ᱤᱭᱩᱴᱩᱵᱽ ᱠᱷᱚᱱ ᱯᱩᱨᱟᱹ ᱤᱭᱟᱹᱜ ᱠᱟᱱ ᱛᱟᱵᱮᱱᱟ᱾ ᱟᱨ ᱤᱧ ᱫᱚ ᱯᱨᱮᱢᱞᱚᱛᱟᱭ ᱦᱤᱡᱩᱜ ᱠᱟᱱ ᱠᱷᱟᱱ ᱢᱟᱱᱮᱢ ᱵᱩᱡᱷᱟᱹᱣᱮᱫ ᱜᱮᱭᱟ᱾ ᱟᱢ ᱵᱟᱹᱧ ᱞᱟᱹᱭᱟᱫ ᱢᱮᱭᱟ, ᱯᱨᱮᱢᱞᱚᱛᱟᱭ ᱦᱤᱡᱩᱜᱼᱟ, ᱟᱢ ᱵᱟᱢ ᱦᱤᱡᱩᱜ ᱠᱷᱟᱱ ᱟᱢ ᱫᱳᱥᱤ ᱠᱚ ᱴᱷᱟᱨᱟᱣ ᱢᱮᱭᱟ ᱦᱟᱸᱜ᱾ ᱚᱱᱟ ᱜᱷᱟᱱᱮ ᱜᱷᱟᱱᱮ ᱞᱟᱹᱭᱟᱢ ᱠᱟᱱᱟ ᱟᱢ᱾ ᱞᱟᱹᱭᱟᱢ ᱠᱟᱱ ᱜᱮᱭᱟ, ᱟᱢ ᱢᱮᱱ ᱠᱮᱫᱟ, "ᱦᱮᱸ ᱠᱩᱢᱟᱨ, 90% ᱵᱚᱞᱮᱧ ᱦᱤᱡᱩᱜ ᱜᱮᱭᱟ", ᱟᱢ ᱢᱮᱱ ᱠᱮᱫᱟᱢ ᱥᱮ ᱵᱟᱝ? ᱤᱥᱠᱮ ᱵᱟᱫ ᱱᱤᱛᱤᱧ ᱪᱟᱞᱟᱜ ᱠᱟᱱ, ᱱᱤᱛ ᱦᱚᱞᱟ ᱨᱮ ᱠᱟᱹᱢᱤ ᱦᱩᱭᱮᱱ ᱛᱤᱧ ᱛᱮ ᱱᱤᱛᱤᱧ ᱪᱟᱞᱟᱜ ᱠᱟᱱ ᱤᱧ ᱢᱟ ᱫᱩᱢᱠᱟ᱾ ᱟᱫᱚᱧ ᱢᱮᱛᱟᱜ ᱢᱮᱭᱟ, 90%, ᱟᱢ ᱫᱚ 100% ᱢᱮ, ᱵᱟᱹᱧ ᱢᱮᱛᱟᱜ ᱢᱮᱭᱟ 100% ᱢᱮ᱾ ᱵᱚᱞᱮ ᱦᱤᱡᱩᱜ ᱜᱮᱭᱟ ᱟᱨ ᱵᱟᱝᱠᱷᱟᱱ ᱫᱳᱥᱤ ᱠᱚ ᱴᱷᱟᱨᱟᱣ ᱢᱮᱭᱟ᱾ ᱟᱫᱚ ᱢᱮᱱ ᱠᱮᱫᱟ, "ᱦᱮᱸ, ᱦᱤᱡᱩᱜ ᱠᱟᱱ ᱜᱮᱭᱟ᱾" ᱤᱥᱠᱮ ᱵᱟᱫ ᱯᱷᱤᱨ ᱪᱮᱫ ᱮᱢ ᱢᱮᱱ ᱠᱮᱫᱟ? ᱥᱚᱪᱟ ᱵᱟᱲᱟ ᱠᱮᱫᱟ, ᱟᱨᱦᱚᱸ ᱢᱮᱱ ᱠᱮᱫᱟ ᱵᱚᱞᱮ, ᱦᱮᱸ᱾ ᱟᱫᱚ ᱟᱹᱞᱤᱧᱟᱜ ᱢᱟ ᱜᱟᱞᱢᱟᱨᱟᱣ ᱜᱮ ᱵᱟᱝ ᱛᱟᱦᱮᱸ ᱠᱟᱱᱟ, ᱪᱤᱠᱟ ᱫᱳᱥᱤ ᱫᱚᱠᱚ ᱴᱷᱟᱨᱟᱣ ᱤᱧᱟ ᱠᱩᱢᱟᱹᱝ? ᱚᱱᱟ ᱨᱮᱜᱮ ᱤᱧ ᱢᱟ ᱱᱤᱛᱚᱜ ᱤᱧ ᱯᱷᱟᱭᱟᱨ ᱠᱟᱱᱟ ᱥᱮ, ᱚᱱᱟ ᱞᱟᱹᱜᱤᱫ ᱜᱮ ᱢᱟ ᱱᱤᱛᱚᱜ ᱤᱧ ᱜᱟᱞᱢᱟᱨᱟᱣ ᱠᱟᱱᱟ ᱵᱟᱲᱟ ᱵᱟᱹᱵᱩ ᱴᱷᱮᱱ᱾ ᱩᱱᱠᱩ ᱫᱚᱠᱚ ᱢᱮᱱᱫᱟ ᱵᱚᱞᱮ, ᱪᱮᱫᱟᱜ ᱵᱟᱭ ᱦᱮᱡ ᱞᱮᱱᱟ? ᱚᱱᱟᱴᱟᱜ ᱠᱟᱱ ᱛᱟᱢᱟ ᱫᱚ᱾ ᱟᱫᱚ ᱤᱧᱟᱹᱜ ᱟᱯᱱᱟ ᱯᱟᱨᱥᱚᱱᱟᱞ ᱠᱟᱢ ᱨᱮ ᱡᱩᱫᱤᱧ ᱛᱟᱦᱮᱱᱟ ᱛᱚ ᱪᱤᱠᱟᱹᱧ ᱦᱤᱡᱩᱜᱼᱟ? ᱤᱧᱟᱹᱜ ᱚᱱᱟ ᱠᱚ ᱠᱟᱹᱢᱤ ᱠᱟᱛᱮᱧ ᱪᱟᱞᱟᱜᱼᱟ ᱥᱮ ᱪᱮᱫ ᱠᱩᱢᱟᱹᱝ? ᱟᱫᱚ ᱟᱢ ᱫᱚ ᱱᱤᱛᱚᱜ ᱢᱟᱱ ᱠᱮ ᱪᱚᱞᱚ ᱢᱮᱱᱫᱟ ᱛᱷᱟᱱᱟᱢ ᱪᱟᱞᱟᱜᱼᱟ ᱥᱮ ᱵᱟᱝ? ᱟᱫᱚ ᱚᱠᱚᱭᱮᱢ ᱛᱷᱟᱨᱤᱭᱟ? ᱦᱮᱸ, ᱱᱤᱛᱚᱜ ᱤᱧ ᱵᱟᱛ ᱠᱮᱫᱟ ᱵᱟᱲᱟ ᱵᱟᱹᱵᱩ ᱴᱷᱮᱱ, ᱢᱮᱛᱟ ᱫᱮᱭᱟ ᱱᱚᱝᱠᱟ ᱱᱚᱝᱠᱟ ᱫᱳᱥᱤ ᱠᱟᱫᱤᱧᱟ ᱠᱚ ᱱᱚᱰᱮ ᱦᱚᱲ ᱵᱚᱞᱮ ᱮᱱᱛᱮ ᱯᱷᱟᱥᱞᱟᱣ ᱠᱟᱛᱮ ᱠᱚ ᱟᱸᱡᱚᱢ ᱠᱮᱫᱟ ᱱᱚᱣᱟ, ᱡᱟᱵᱠᱤ ᱱᱚᱣᱟ ᱫᱚ ᱜᱟᱞᱢᱟᱨᱟᱣ ᱱᱚᱣᱟ ᱛᱟᱦᱮᱸ ᱠᱟᱱᱟ ᱤᱱᱰᱟᱥᱴᱨᱤ ᱵᱟᱨᱮᱛᱮ, ᱢᱮᱱᱠᱷᱟᱱ ᱤᱧ ᱚᱸᱰᱮ ᱠᱚ ᱫᱳᱥᱤ ᱠᱟᱫᱤᱧᱟ᱾ ᱟᱫᱚ ᱟᱭᱮ ᱟᱯ ᱛᱷᱟᱱᱟ ᱥᱚᱵ ᱦᱳ ᱡᱟᱭᱮᱜᱟ ᱠᱟᱢ᱾ ᱦᱮᱸ, ᱟᱫᱚ ᱚᱠᱚᱭ ᱵᱟᱨᱮᱛᱮᱢ ᱠᱮᱥᱟ? ᱤᱧ ᱦᱚᱸᱧ ᱫᱟᱥᱠᱟᱛ ᱠᱟᱜ ᱚᱱᱟ ᱨᱮ᱾ ᱢᱩᱠᱷ ᱫᱚ ᱯᱨᱮᱢ ᱞᱚᱛᱟᱧ ᱫᱚᱦᱚᱭᱟ ᱢᱩᱠᱷ ᱨᱮ᱾ ᱦᱮᱸ, ᱴᱷᱤᱠ᱾ ᱦᱮᱸ, ᱤᱱᱟᱹ ᱵᱟᱫ ᱡᱟᱦᱟᱸᱭᱟᱜ ᱧᱩᱛᱩᱢᱤᱧ ᱚᱞᱟ, ᱡᱟᱦᱟᱸ ᱡᱟᱦᱟᱸ ᱢᱩᱠᱷ ᱢᱮᱱᱟᱜ ᱠᱚᱣᱟ, ᱩᱱᱠᱩ ᱩᱱᱠᱩᱣᱟᱜ ᱧᱩᱛᱩᱢ ᱚᱞ ᱠᱟᱛᱮ ᱱᱳᱴᱤᱥ ᱪᱟᱞᱟᱜᱼᱟ᱾ ᱟᱫᱚ ᱤᱧ ᱢᱟᱧ ᱫᱟᱥᱠᱟᱛ ᱠᱟᱜ, ᱟᱞᱮ ᱯᱩᱨᱟᱹ ᱤᱱᱰᱟᱥᱴᱨᱤ ᱨᱮᱞᱮ ᱫᱟᱥᱠᱟᱛ ᱠᱟᱜ, ᱡᱚᱛᱚ ᱦᱤᱨᱳ ᱟᱨ ᱦᱤᱨᱳᱭᱤᱱ ᱡᱚᱛᱚ ᱢᱮᱱᱟᱜ ᱞᱮ, ᱚᱸᱰᱮ ᱞᱮ ᱫᱟᱥᱠᱟᱛ ᱠᱟᱜ᱾ ᱟᱫᱚ ᱡᱚᱛᱚᱢ ᱠᱮᱥ ᱠᱚᱣᱟ? ᱧᱮᱞ ᱞᱮᱧ ᱛᱮ ᱚᱠᱚᱭ ᱚᱠᱚᱭ ᱵᱚᱞᱮ ᱚᱠᱚᱭ ᱚᱠᱚᱭ ᱠᱟᱱᱟ ᱢᱩᱠᱷ, ᱚᱱᱟ ᱨᱮ ᱪᱮᱫ ᱯᱮ ᱯᱷᱮᱥᱞᱟ ᱠᱟᱜᱼᱟ, ᱡᱟᱦᱟᱸᱭ ᱠᱚ ᱯᱷᱮᱥᱞᱟ ᱠᱟᱜᱼᱟ᱾ ᱢᱩᱠᱷ ᱥᱟᱣᱟᱞ ᱫᱚ ᱵᱟᱝ ᱦᱩᱭᱱᱟ, ᱠᱟᱛᱷᱟ ᱫᱚ ᱦᱩᱭ ᱞᱮᱱᱟ ᱤᱧ ᱴᱷᱮᱱ, ᱟᱨ ᱤᱥᱠᱮ ᱵᱟᱫ ᱟᱫᱷᱭᱟ ᱪᱮᱛᱟᱱ ᱨᱮᱢᱟ ᱢᱮᱱᱟᱭ ᱨᱟᱠᱮᱥ, ᱚᱸᱰᱮ ᱚᱞ ᱠᱟᱜ ᱞᱮ ᱠᱤᱥᱠᱮ ᱟᱫᱷᱭᱟ ᱢᱮ ᱨᱟᱠᱮᱥ ᱦᱮᱢᱵᱨᱚᱢ᱾ ᱛᱚ ᱴᱷᱤᱠ ᱜᱮᱭᱟ, ᱚᱱᱟ ᱦᱤᱥᱟᱹᱵ ᱛᱮᱦᱚᱸ ᱪᱟᱞᱟᱜᱼᱟ᱾ ᱟᱫᱚ ᱚᱠᱚᱭᱴᱟᱜ ᱮᱢ ᱠᱮᱥ ᱠᱚ ᱠᱟᱱᱟ? ᱟᱫᱚ ᱢᱟ ᱞᱟᱹᱭ ᱢᱮ, ᱚᱠᱚᱭᱴᱟᱜ ᱤᱱᱰᱟᱥᱴᱨᱤ ᱵᱟᱞᱟᱢ ᱠᱮᱥ ᱠᱚ ᱠᱟᱱᱟ ᱥᱮ ᱚᱠᱚᱭᱮᱢ ᱠᱮᱥ ᱠᱚ ᱠᱟᱱᱟ? ᱪᱮᱫ ᱟᱫᱚᱧ ᱞᱟᱹᱭ ᱢᱟ, ᱧᱩᱛᱩᱢ ᱫᱚ ᱪᱟᱞᱟᱣ ᱠᱟᱛᱮ ᱤᱧ ᱠᱮᱥ ᱦᱚᱴᱚ ᱠᱟᱜ ᱠᱟᱱᱟ, ᱡᱟᱦᱟᱸ ᱜᱮ ᱦᱩᱭᱩᱜᱼᱟ᱾ ᱟᱫᱚ ᱦᱮᱸ, ᱢᱟ ᱟᱫᱚ ᱤᱧ ᱦᱚᱸ ᱢᱤᱱᱟᱹᱧᱟ ᱚᱱᱟ ᱨᱮ᱾ ᱢᱟ ᱚᱠᱚᱭᱮᱢ ᱠᱮᱥ ᱠᱚ ᱠᱟᱱᱟ? ᱤᱧ ᱫᱚ, ᱟᱢ ᱫᱚ ᱤᱱᱰᱟᱥᱴᱨᱤ ᱨᱮ ᱥᱟᱱᱛᱟᱲ ᱤᱧ ᱥᱟᱢᱡᱷᱟᱣᱮᱫ ᱢᱮᱭᱟ, ᱵᱩᱡᱷᱟᱹᱣ? ᱥᱟᱱᱛᱟᱲ ᱤᱱᱰᱟᱥᱴᱨᱤ ᱮᱢ ᱦᱮᱡ ᱮᱱᱟ, ᱟᱢ ᱦᱚᱸ ᱢᱤᱫᱴᱮᱱ ᱥᱚᱫᱚᱥ ᱠᱟᱱᱟᱢ᱾ ᱤᱧ ᱢᱟ, ᱟᱢ ᱢᱟ ᱵᱟᱲᱟᱭ ᱜᱮ ᱱᱤᱛᱚᱜ ᱤᱧ ᱠᱷᱟᱹᱞᱤ ᱜᱤᱫᱽᱨᱟᱹ ᱥᱮᱫ ᱠᱟᱛᱷᱟ ᱡᱟᱦᱟᱸ ᱜᱮ ᱪᱟᱞᱟᱜᱼᱟ, ᱚᱸᱰᱮ ᱵᱚᱱ DNA test ᱛᱮ ᱵᱟᱲᱟᱭ ᱜᱮ, ᱤᱱᱟᱹ ᱵᱟᱫ ᱡᱟᱦᱟᱸ ᱜᱮ ᱟᱞᱡᱟᱢ ᱮ ᱞᱟᱜᱟᱣ ᱠᱟᱜᱼᱟ 3 ᱞᱟᱠᱷ ᱴᱟᱠᱟ ᱵᱟᱯᱞᱟ ᱨᱮᱭᱟᱜ ᱠᱟᱛᱷᱟ᱾ ᱤᱧ ᱫᱚ ᱟᱸᱡᱚᱢ ᱢᱮ ᱠᱩᱱᱟᱞ, ᱥᱟᱯᱷᱟ ᱟᱸᱡᱚᱢ, ᱮ ᱠᱩᱱᱟᱞ, ᱠᱩᱱᱟᱞ, ᱟᱸᱡᱚᱢ ᱢᱮ᱾ ᱤᱧ ᱫᱚ ᱴᱟᱠᱟ ᱵᱟᱨᱮᱛᱮ ᱟᱵᱮᱱᱟᱜ ᱵᱟᱹᱧ ᱵᱟᱲᱟᱭᱟ, ᱵᱩᱡᱷᱟᱹᱣ? ᱦᱮᱸ᱾ ᱤᱧ ᱫᱚ ᱵᱟᱲᱟᱭ, ᱤᱧᱟᱹᱜ ᱠᱮᱢᱯ ᱨᱮᱵᱮᱱ ᱛᱟᱦᱮᱸ ᱠᱟᱱᱟ, ᱟᱵᱮᱱ ᱵᱤᱪ ᱨᱮ ᱪᱮᱫ ᱛᱟᱦᱮᱸ ᱠᱟᱱᱟ, ᱤᱧ ᱫᱚ ᱢᱮᱫ ᱛᱤᱧ ᱧᱮᱞ ᱠᱟᱜ, ᱤᱧ ᱟᱜᱟᱨ ᱠᱚ ᱠᱩᱞᱤᱧ ᱠᱷᱟᱡ ᱥᱟᱯᱷᱟᱧ ᱞᱟᱹᱭᱟ, ᱤᱧ ᱫᱚ ᱵᱟᱹᱧ ᱞᱟᱹᱭᱟ, ᱞᱟᱦᱟ ᱨᱤᱧ ᱞᱟᱹᱭ ᱠᱟᱜ ᱢᱮᱭᱟ, ᱟᱜᱟᱨ ᱱᱚᱣᱟ ᱠᱟᱛᱷᱟ ᱮᱦᱚᱵᱚᱜ ᱠᱷᱟᱡ ᱤᱧ ᱫᱚ ᱥᱟᱯᱷᱟᱧ ᱞᱟᱹᱭᱟ᱾ ᱱᱚᱣᱟ ᱨᱮ ᱜᱟᱹᱞᱛᱤ ᱫᱚ ᱵᱟᱱᱟ ᱦᱚᱲᱟᱜ ᱜᱟᱹᱞᱛᱤ ᱠᱟᱱᱟ ᱟᱵᱮᱱᱟᱜ᱾ ᱟᱞᱚᱢ ᱢᱮᱱᱟ ᱩᱱᱤᱭᱟᱜ ᱜᱟᱹᱞᱛᱤ, ᱟᱢᱟᱜ ᱜᱟᱹᱞᱛᱤ ᱵᱟᱝ, ᱵᱟᱱᱟ ᱦᱚᱲᱟᱜ ᱜᱟᱹᱞᱛᱤ ᱠᱟᱱ ᱛᱟᱵᱮᱱᱟ᱾ ᱚᱱᱟ ᱠᱟᱨᱚᱱ ᱛᱮ ᱯᱨᱮᱢᱞᱚᱛᱟ ᱥᱟᱯᱷᱟ ᱦᱚᱸᱧ ᱥᱟᱯᱷᱟ ᱠᱟᱫᱮᱭᱟ᱾ ᱟᱫᱚ ᱱᱤᱛᱚᱜ ᱢᱟ 19-20 ᱦᱩᱭᱩᱜ ᱜᱮᱭᱟ ᱥᱮ, ᱡᱟᱵᱠᱤ ᱠᱟᱦᱱᱟ ᱠᱟ ᱢᱚᱛᱞᱚᱵ ᱩᱱᱤ ᱟᱡ ᱡᱟᱶᱟᱭ ᱴᱷᱤᱠ ᱜᱮᱭᱟ, ᱡᱟᱦᱟᱸ ᱜᱮ ᱪᱟᱞᱟᱜ ᱢᱮ, ᱞᱮᱠᱤᱱ ᱦᱟᱢᱱᱮ ᱡᱚ ᱫᱮᱠᱷᱟ ᱟᱸᱠᱷ ᱥᱮ ᱢᱮᱨᱮ ᱨᱮᱦᱛᱮ ᱦᱩᱭᱮ, ᱢᱮᱨᱮ ᱠᱮᱢᱯ ᱢᱮ ᱡᱚ ᱦᱩᱣᱟ, ᱵᱟᱱᱟ ᱦᱚᱲᱤᱧ ᱥᱟᱢᱡᱷᱟᱣ ᱞᱮᱫ ᱵᱮᱱᱟ, ᱟᱵᱮᱱ ᱵᱟᱵᱮᱱ ᱢᱟᱱᱟᱜ ᱠᱟᱱ ᱛᱟᱦᱮᱱᱟ, ᱜᱟᱹᱞᱛᱤ ᱟᱵᱮᱱ ᱵᱟᱱᱟ ᱦᱚᱲᱟᱜ ᱠᱟᱱᱟ ᱥᱮ ᱵᱟᱝ? ᱟᱪᱪᱷᱟ, ᱟᱢ ᱜᱮ ᱥᱣᱤᱠᱟᱨ ᱢᱮ, ᱜᱟᱹᱞᱛᱤ ᱠᱟᱱᱟ ᱥᱮ ᱵᱟᱝ ᱠᱟᱱᱟ ᱟᱢᱟᱜ? ᱴᱷᱤᱠ ᱜᱮᱭᱟ, ᱩᱱᱤ ᱪᱮᱛᱟᱱ ᱨᱮᱜᱮ ᱠᱮᱥ ᱠᱟᱱᱟ᱾ ᱥᱚᱵᱥᱮ ᱯᱮᱦᱞᱮ ᱫᱚ ᱵᱚᱞᱮ ᱡᱟᱶᱟᱭ ᱡᱚᱵᱚᱨᱡᱚᱥᱛᱤ ᱡᱟᱶᱟᱭ ᱪᱮᱫᱟᱜ ᱮ ᱵᱮᱱᱟᱣ ᱫᱤᱧ ᱠᱟᱱᱟ? ᱢᱚᱛᱞᱚᱵ ᱡᱟᱶᱟᱭ ᱥᱟᱵᱤᱛ ᱢᱟ, ᱤᱱᱟᱹ ᱵᱟᱫ ᱜᱤᱫᱽᱨᱟᱹ ᱨᱮᱱᱟᱜ ᱠᱟᱛᱷᱟ ᱪᱟᱞᱟᱜ ᱢᱟ᱾ ᱟᱸᱡᱚᱢ ᱢᱮ, ᱪᱮᱫᱟᱜ, ᱟᱸᱡᱚᱢ ᱢᱮ, ᱟᱵᱮᱱ ᱟᱸᱡᱚᱢ ᱢᱮ ᱯᱮᱦᱞᱮ, ᱪᱮᱫᱟᱜ ᱡᱟᱶᱟᱭ ᱵᱟᱭ ᱵᱮᱱᱟᱣ ᱢᱮᱭᱟ? ᱢᱤᱫ ᱫᱷᱟᱣ ᱟᱢ ᱫᱤᱥᱟᱹᱭ ᱵᱮᱱ, ᱟᱪᱪᱷᱟ, ᱤᱧᱟᱹᱜ ᱯᱨᱳᱜᱨᱟᱢ ᱵᱟᱵᱮᱱ ᱯᱷᱮᱞ ᱠᱮᱫᱟ, ᱵᱮᱱ ᱫᱤᱥᱟᱹᱭ ᱫᱟᱢ? ᱯᱨᱳᱜᱨᱟᱢ ᱵᱮᱱ ᱯᱷᱮᱞ ᱠᱮᱫᱟ ᱟᱵᱮᱱ᱾ ᱯᱨᱳᱜᱨᱟᱢ ᱫᱚ ᱩᱱᱤ ᱯᱷᱮᱞ ᱠᱮᱫᱟ, ᱤᱧ ᱫᱚ ᱵᱟᱹᱧ ᱯᱷᱮᱞ ᱠᱮᱫᱟ, ᱤᱧ ᱢᱟ ᱚᱸᱰᱮ ᱠᱷᱚᱱᱤᱧ ᱩᱰᱩᱠ ᱞᱮᱱᱟ ᱥᱮ᱾ ᱩᱰᱩᱠ ᱞᱮᱱᱟᱢ, ᱯᱷᱤᱨ ᱪᱤᱠᱟᱹᱛᱮᱢ ᱜᱟᱱᱮᱢ ᱯᱷᱳᱱ ᱫᱟ, ᱢᱮᱱᱫᱟ ᱤᱧ ᱞᱟᱠᱷᱟᱱ ᱥᱚᱨᱮᱱ ᱤᱧ ᱯᱷᱳᱱ ᱫᱮᱭᱟ, ᱢᱟ ᱩᱱᱤ ᱟᱹᱜᱩ ᱦᱚᱴᱚ ᱠᱟᱭ ᱢᱮ ᱠᱷᱚᱱᱟᱜ ᱡᱟᱦᱟᱸ ᱞᱮᱠᱟᱛᱮ ᱵᱟᱥ ᱥᱴᱮᱱᱰ, ᱚᱸᱰᱮ ᱟᱹᱞᱤᱧ ᱤᱱᱛᱮᱡᱟᱨ ᱟᱠᱟᱫ ᱯᱨᱮᱢ ᱢᱟᱱᱰᱤ ᱛᱟᱹᱞᱤᱧ ᱢᱚᱫᱷᱩᱯᱩᱨ ᱨᱮ ᱤᱧᱟᱹᱜ ᱮᱥᱠᱟᱨ ᱛᱮ ᱤᱫᱤ ᱢᱮ᱾ ᱜᱮᱴ ᱠᱚ ᱛᱟᱞᱟ ᱠᱷᱟᱡ ᱪᱤᱠᱟᱢ ᱪᱟᱞᱟᱜᱼᱟ ᱚᱸᱰᱮ ᱠᱷᱚᱡ ᱫᱚ ᱠᱩᱢᱟᱹᱝ? ᱢᱟᱥᱮ ᱟᱢ ᱜᱮ ᱦᱩᱫᱤᱥ ᱢᱮ, ᱜᱮᱴ ᱠᱚ ᱛᱟᱞᱟ ᱠᱷᱟᱡ ᱪᱤᱠᱟᱢ ᱩᱰᱩᱠᱚᱜᱼᱟ? ᱵᱳᱠᱟᱨᱳ ᱨᱮ ᱵᱟᱝ? ᱦᱮᱸ, ᱜᱮᱴ ᱠᱚ ᱛᱟᱞᱟᱣ ᱠᱟᱫᱟ, ᱚᱸᱰᱮᱧ ᱪᱟᱞᱟᱣ ᱞᱮᱱᱟ ᱩᱱᱤ ᱤᱫᱤ ᱦᱚᱴᱚ ᱥᱚᱢᱚᱭ᱾ ᱦᱮᱸ᱾ ᱜᱮᱴ ᱠᱚ ᱛᱟᱞᱟᱣ ᱠᱮᱫᱟ, ᱤᱱ ᱥᱚᱢᱚᱭ ᱫᱚ ᱪᱤᱠᱟᱢ ᱦᱤᱡᱩᱜᱼᱟ? ᱟᱫᱚ ᱜᱮᱴ ᱮ ᱛᱟᱞᱟᱣ ᱠᱷᱟᱡ ᱪᱟᱞᱟᱜ ᱵᱟᱝ ᱦᱩᱭᱩᱜᱼᱟ ᱱᱤᱛᱚᱜ᱾ ᱛᱤᱱᱟᱹᱜ ᱞᱤᱧ ᱯᱷᱳᱱᱟᱢ ᱠᱟᱱᱟ ᱯᱨᱮᱢ ᱢᱟᱱᱰᱤ ᱛᱟᱹᱞᱤᱧ, ᱢᱟᱭᱟ ᱪᱮᱫ ᱞᱮᱠᱟ ᱦᱩᱭᱩᱜᱼᱟ? ᱤᱥᱠᱮ ᱵᱟᱫ ᱩᱱᱤ ᱵᱷᱟᱜᱤ ᱰᱨᱟᱭᱵᱷᱟᱨ, ᱩᱱᱤᱧ ᱯᱷᱳᱱᱟᱭ ᱠᱟᱱᱟ, ᱫᱮᱠᱷᱮ ᱤᱧ ᱢᱟ ᱠᱚᱱᱴᱟᱠᱴ ᱨᱮᱜᱤᱧ ᱛᱟᱦᱮᱸ ᱠᱟᱱᱟ, ᱵᱟᱨ ᱵᱟᱨᱤᱧ ᱢᱮᱛᱟᱭ ᱠᱟᱱ ᱜᱮ, ᱦᱮᱸ᱾ ᱵᱚᱞᱮ ᱠᱚᱱᱴᱟᱠᱴ ᱨᱮᱜᱤᱧ ᱛᱟᱦᱮᱸ ᱠᱟᱱᱟ, ᱵᱟᱨ ᱵᱟᱨᱤᱧ ᱢᱮᱛᱟᱭ ᱠᱟᱱ ᱜᱮ ᱤᱧ ᱪᱟᱞᱟᱜ ᱜᱮᱭᱟ, ᱦᱟᱨ ᱦᱟᱞᱚᱛ ᱨᱤᱧ ᱪᱟᱞᱟᱜ ᱜᱮᱭᱟ᱾ ᱟᱫᱚ ᱠᱚ ᱛᱟᱞᱟᱣ ᱠᱟᱜ, ᱪᱤᱠᱟᱢ ᱪᱟᱞᱟᱜᱼᱟ? ᱚᱲᱟᱜ ᱦᱚᱲ ᱠᱚ ᱡᱚᱵᱚᱨᱫᱚᱥᱛᱤ ᱟᱸᱡᱚᱢ ᱢᱮ, ᱚᱱᱟ ᱵᱟᱫ ᱟᱵᱮᱱ ᱧᱮᱞ ᱵᱮᱱ, ᱚᱱᱟ ᱵᱟᱫ ᱟᱵᱮᱱ ᱤᱧ ᱢᱤᱫ, ᱪᱚᱞᱚ, ᱯᱨᱳᱜᱨᱟᱢ ᱮᱢ ᱯᱷᱮᱞ ᱠᱮᱫᱟ, ᱩᱰᱩᱠ ᱠᱮᱫ ᱵᱮᱱᱟᱹᱧ᱾ ᱤᱥᱠᱮ ᱵᱟᱫ ᱟᱵᱮᱱ ᱯᱷᱤᱨ ᱵᱷᱤ ᱢᱤᱫ ᱛᱮᱵᱮᱱ ᱫᱟᱬᱟ ᱵᱟᱲᱟᱭ ᱠᱟᱱᱟ, ᱦᱟᱱᱮ ᱜᱚᱴᱟ ᱥᱤᱠᱟᱨᱤ ᱯᱟᱲᱟ ᱟᱠᱚ ᱚᱲᱟᱜ ᱵᱮᱱ ᱦᱤᱡᱩᱜ ᱠᱟᱱᱟ, ᱜᱚᱴᱟ ᱥᱤᱸᱫᱩᱨ ᱠᱟᱛᱮ ᱫᱩᱢᱠᱟ ᱢᱟᱥᱮᱱ ᱵᱟᱲᱟᱭ ᱠᱟᱱᱟ᱾ ᱠᱷᱩᱫ ᱫᱩᱢᱠᱟ ᱨᱮᱞᱮ ᱧᱮᱞ ᱠᱟᱫᱮ ᱥᱤᱸᱫᱩᱨ ᱠᱟᱛᱮ, ᱠᱩᱞᱤ ᱠᱮᱫᱮᱧ ᱯᱨᱮᱢ ᱛᱮ, ᱦᱮᱸᱫᱟ ᱯᱨᱮᱢ ᱛᱮ ᱥᱤᱸᱫᱩᱨ ᱠᱟᱱᱟ? ᱢᱮᱱᱫᱟ, "ᱦᱮᱸ, ᱵᱟᱯᱞᱟ ᱠᱤᱫᱤᱧᱟᱭ᱾" ᱟᱫᱚ ᱤᱧ ᱪᱤᱠᱟᱹᱧ ᱵᱟᱲᱟᱭᱟ, ᱵᱟᱯᱞᱟᱭᱮᱱᱟ ᱯᱮ, ᱞᱟᱦᱟ ᱠᱷᱚᱡ ᱞᱟᱜᱟᱣ, ᱩᱱᱤ ᱢᱟ ᱨᱚᱵᱤ ᱥᱮ ᱚᱠᱚᱭ ᱴᱷᱮᱡ ᱵᱟᱯᱞᱟᱣ ᱠᱟᱱ, ᱚᱸᱰᱮ ᱠᱷᱚᱡ ᱜᱮ ᱞᱟᱜᱟᱣ ᱥᱤᱸᱫᱩᱨ ᱢᱟ᱾ ᱨᱚᱵᱤ ᱫᱚ ᱱᱚᱣᱟ ᱫᱚ ᱟᱞᱚᱢ ᱫᱳᱥᱮᱭᱟ, ᱨᱚᱵᱤ ᱵᱟᱵᱟ ᱩᱞᱴᱟᱹ ᱫᱚ ᱟᱞᱚᱢ ᱫᱳᱥᱮᱭᱟ, ᱩᱱᱤ ᱞᱟᱹᱭᱟᱢ ᱠᱟᱱᱟ, ᱨᱚᱵᱤ ᱠᱷᱟᱱ ᱵᱟᱢ ᱥᱟᱵᱤᱛ ᱫᱟᱲᱮᱭᱟᱜᱼᱟ, ᱨᱚᱵᱤ ᱦᱟᱸᱜ᱾ ᱨᱚᱵᱤ ᱫᱚ ᱢᱟᱱ ᱠᱮ ᱴᱷᱤᱠ ᱜᱮᱭᱟ, ᱨᱚᱵᱤ ᱢᱮᱱ ᱠᱟᱫᱟ ᱥᱮ, ᱦᱟᱢ ᱩᱛᱱᱟ ᱱᱟᱦᱤ ᱡᱟᱱᱛᱮ ᱦᱮᱸ, ᱞᱮᱠᱤᱱ ᱟᱢ ᱢᱟᱱ ᱠᱮ ᱪᱚᱞ ᱛᱚ ᱜᱤᱫᱽᱨᱟᱹ, ᱟᱢ ᱴᱷᱮᱡ ᱦᱮᱡ ᱠᱟᱛᱮ ᱛᱚ ᱜᱤᱫᱽᱨᱟᱹ ᱫᱚ ᱦᱩᱭ ᱠᱟᱱᱟ ᱡᱤ, ᱨᱚᱵᱤ ᱴᱷᱮᱡ ᱛᱟᱦᱮᱸ ᱠᱟᱛᱮ ᱫᱚ ᱵᱟᱭ ᱦᱩᱭ ᱠᱟᱱᱟ᱾ ᱤᱧ ᱫᱚ ᱪᱮᱫ ᱤᱧ ᱥᱟᱵᱤᱛᱮᱭᱟ? ᱜᱚᱴᱟ ᱦᱚᱲ ᱠᱚ ᱵᱟᱲᱟᱭ ᱜᱮ, ᱡᱚᱛᱚ ᱤᱱᱰᱟᱥᱴᱨᱤ ᱨᱮ ᱡᱟᱦᱟᱸᱭ ᱜᱮ ᱠᱩᱞᱤ ᱠᱚᱢ, ᱩᱱᱠᱩ ᱠᱚ ᱞᱟᱹᱭ ᱢᱟ᱾ ᱦᱚᱸ᱾ ᱟᱫᱚ ᱪᱮᱫ ᱠᱚᱯᱮ ᱪᱤᱠᱟᱹᱜ ᱠᱟᱱᱟ ᱟᱯᱮ? ᱤᱧ ᱴᱷᱮᱡ ᱛᱟᱦᱮᱸ ᱠᱟᱛᱮ ᱫᱚ ᱵᱟᱭ ᱦᱩᱭ ᱠᱟᱱᱟ, ᱟᱭᱟᱜ ᱚᱲᱟᱜ ᱨᱮ ᱦᱩᱭ ᱠᱟᱱᱟ ᱠᱩᱢᱟᱹᱝ, ᱵᱳᱠᱟᱨᱳ ᱨᱮ ᱦᱩᱭ ᱠᱟᱱᱟ᱾ ᱟᱪᱪᱷᱟ, ᱟᱡ ᱜᱚᱜᱚ ᱜᱩᱡᱩᱜ ᱨᱮᱢ ᱪᱟᱞᱟᱣ ᱞᱮᱱᱟ ᱟᱠᱚ ᱚᱲᱟᱜ ᱛᱮ? ᱚᱱᱟ ᱢᱟ ᱤᱧ ᱢᱟ ᱵᱳᱠᱟᱨᱳ ᱨᱮ ᱤᱭᱟᱹ ᱨᱤᱧ ᱛᱟᱦᱮᱸ, ᱫᱷᱟᱱᱵᱟᱫᱽ ᱨᱤᱧ ᱛᱟᱦᱮᱸ ᱠᱟᱱ ᱛᱮ ᱦᱚᱦᱚ ᱟᱹᱫᱤᱧᱟ, ᱢᱮᱱᱫᱟ ᱵᱚᱞᱮ, ᱱᱚᱝᱠᱟ ᱱᱚᱝᱠᱟ ᱞᱟᱹᱭ ᱟᱹᱫᱤᱧᱟ, ᱟᱫᱚᱧ ᱢᱮᱱᱫᱟ, ᱢᱚᱡᱽ ᱜᱮ ᱵᱟᱛ ᱮᱫ ᱛᱟᱦᱮᱸ ᱥᱮ ᱩᱱᱤ ᱫᱚ, ᱵᱚᱞᱮ ᱵᱟᱭ ᱢᱮᱱ ᱛᱟᱦᱮᱸ ᱡᱮ ᱟᱢᱤᱡ ᱜᱤᱫᱽᱨᱟᱹ ᱠᱟᱱᱟᱭ, ᱩᱱ ᱥᱚᱢᱚᱭ ᱵᱟᱭ ᱞᱟᱹᱭᱟᱹᱧ ᱠᱟᱱᱟ ᱡᱮ ᱟᱢᱤᱡ ᱜᱤᱫᱽᱨᱟᱹ ᱠᱟᱱᱟᱭ᱾ ᱤᱧ ᱢᱟ ᱫᱩᱠ ᱢᱮᱱᱛᱮᱧ ᱪᱟᱞᱟᱣ ᱞᱮᱱ ᱠᱷᱟᱱ ᱚᱸᱰᱮ ᱡᱟᱦᱟᱸᱭ ᱡᱚᱵᱚᱨᱡᱚᱥᱛᱤ ᱟᱠᱟᱫ, ᱚᱱᱟ ᱫᱚ ᱩᱱᱠᱩ ᱜᱮᱥᱮ ᱠᱚ ᱵᱟᱲᱟᱭᱟ, ᱟᱛᱳ ᱨᱮᱱ ᱦᱚᱲ ᱠᱚ ᱵᱟᱲᱟᱭᱟ᱾ ᱮ ᱠᱩᱱᱟᱞ ᱵᱟᱹᱵᱩ, ᱦᱮᱸ, ᱯᱨᱮᱜᱱᱮᱱᱴ ᱨᱮ ᱛᱟᱦᱮᱸ ᱠᱟᱱᱟ, ᱟᱯᱮ ᱚᱲᱟᱜ ᱮᱢ ᱤᱫᱤ ᱞᱮᱫᱮᱭᱟ? ᱟᱪᱪᱷᱟ, ᱪᱮᱫ ᱞᱟᱝ ᱰᱤᱥᱠᱟᱥᱟ? ᱮ ᱠᱩᱢᱟ᱾ ᱦᱮᱸ, ᱨᱚᱲ ᱢᱮ᱾ ᱦᱮᱞᱳ, ᱪᱮᱠᱟ ᱠᱟᱴᱟᱜ ᱠᱟᱱ ᱛᱟᱢᱟ? ᱟᱣᱟᱡᱽ ᱠᱟᱴᱟᱜ ᱠᱟᱱ ᱛᱟᱢᱟ, ᱦᱮᱞᱳ᱾ ᱦᱮᱸ, ᱢᱮᱱᱫᱟ ᱟᱣᱟᱡᱽ ᱠᱟᱴᱟᱜ ᱠᱟᱱᱟ, ᱚᱱᱟᱜᱤᱧ ᱢᱮᱱᱫᱟ, ᱦᱮᱸ᱾ ᱦᱮᱞᱳ, ᱦᱮᱸ, ᱨᱚᱲ ᱢᱮ, ᱨᱚᱲ ᱢᱮ᱾ ᱟᱣᱟᱡᱽ ᱠᱟᱴᱟᱜ ᱠᱟᱱ ᱛᱟᱢᱟ, ᱦᱮᱞᱳ᱾ ᱦᱮᱸ, ᱤᱧ ᱫᱚ ᱵᱞᱩᱴᱩᱛᱷ ᱤᱧ ᱞᱟᱜᱟᱣ ᱠᱟᱜ ᱞᱩᱛᱩᱨ ᱨᱮ, ᱯᱟᱥᱮ ᱚᱱᱟᱛᱮ ᱠᱟᱴᱟᱜ ᱠᱟᱱ᱾ ᱟᱣᱟᱡᱽ ᱠᱟᱴᱟᱜ ᱠᱟᱱᱟ, ᱪᱮᱫ ᱮᱢ ᱨᱚᱲ ᱮᱫᱟ? ᱵᱟᱹᱧ ᱵᱩᱡᱷᱟᱹᱣ ᱮᱫ ᱛᱟᱢᱟ᱾ ᱪᱮᱫ ᱮᱢ ᱨᱚᱲ ᱮᱫᱟ? ᱯᱨᱮᱜᱱᱮᱱᱴ, ᱪᱮᱫ ᱮᱢ ᱨᱚᱲ ᱮᱫᱟ? ᱢᱮᱱᱫᱟᱹᱧ, ᱯᱨᱮᱜᱱᱮᱱᱴ ᱛᱟᱦᱮᱸ ᱨᱮ ᱚᱲᱟᱜ ᱮᱢ ᱤᱫᱤ ᱞᱮᱫᱮᱭᱟ ᱟᱯᱮ ᱴᱷᱮᱡ? ᱵᱟᱝ, ᱵᱟᱝ, ᱵᱟᱭ ᱦᱮᱡ ᱠᱟᱱᱟ ᱱᱚᱰᱮ ᱫᱚ, ᱢᱤᱫ ᱫᱷᱟᱣ ᱦᱚᱸ ᱵᱟᱭ ᱦᱮᱡ ᱠᱟᱱᱟ, ᱧᱮᱞ ᱦᱚᱸ ᱵᱟᱹᱧ ᱧᱮᱞ ᱠᱟᱫᱮᱭᱟ ᱚᱱᱟ ᱫᱚ, ᱤᱧ ᱫᱚ ᱵᱟᱲᱟᱭ ᱦᱚᱸ ᱵᱟᱹᱧ ᱵᱟᱲᱟᱭ ᱛᱟᱭᱟ᱾ ᱟᱨ ᱤᱥᱠᱮ ᱵᱟᱫ ᱡᱮ ᱟᱯᱮ ᱴᱷᱮᱡ ᱥᱤᱸᱫᱩᱨ ᱠᱟᱫᱮᱭᱟ ᱨᱟᱪᱟᱨᱮ ᱥᱟᱹᱨᱤ ᱜᱮ? ᱢᱟ ᱟᱪᱪᱷᱟ, ᱦᱤᱡᱩᱜ ᱢᱮ, ᱡᱚᱛᱚ ᱦᱚᱲ ᱜᱟᱯᱟ ᱜᱮ ᱦᱤᱡᱩᱜ ᱯᱮ ᱚᱲᱟᱜ ᱨᱮ ᱟᱨ ᱠᱩᱞᱤ ᱠᱚᱯᱮ ᱚᱠᱚᱭᱴᱟᱜ ᱠᱚ ᱧᱮᱞ ᱠᱟᱫᱮᱭᱟ ᱨᱟᱪᱟ ᱨᱮᱠᱚ ᱥᱤᱸᱫᱩᱨ ᱠᱟᱫᱮᱭᱟ᱾ ᱞᱮᱠᱤᱱ ᱦᱚᱞᱟ ᱫᱚ ᱚᱱᱟᱭ ᱞᱟᱹᱭ ᱠᱟᱜᱼᱟ ᱵᱚᱞᱮ ᱟᱢ ᱟᱡ ᱚᱠᱚᱭ ᱠᱚ ᱛᱟᱦᱮᱸ ᱠᱟᱱᱟ ᱢᱮᱱᱫᱟ, ᱦᱮᱸ, ᱨᱟᱪᱟᱨᱮ ᱥᱤᱸᱫᱩᱨ᱾ ᱡᱟᱦᱟᱸᱭ ᱠᱚ ᱟᱸᱡᱚᱢ ᱠᱟᱜ, ᱜᱟᱹᱰᱤ ᱵᱷᱟᱲᱟ ᱤᱧ ᱮᱢᱟ ᱠᱚᱣᱟ, ᱡᱚᱛᱚ ᱟᱹᱜᱩ ᱠᱟᱛᱮ ᱱᱚᱰᱮ ᱟᱹᱜᱩ ᱠᱚᱢᱟ ᱟᱨ ᱱᱚᱰᱮ ᱤᱧ ᱟᱨ ᱠᱚ ᱠᱩᱞᱤ ᱠᱚᱢᱟ ᱚᱲᱟᱜ ᱨᱮ ᱡᱮ ᱚᱠᱚᱭ ᱥᱟᱢᱱᱮ ᱨᱮᱠᱚ ᱥᱤᱸᱫᱩᱨ ᱦᱚᱪᱚ ᱠᱟᱫᱮᱭᱟ᱾ ᱱᱚᱣᱟ ᱨᱮ ᱵᱟᱵᱟ, ᱟᱸᱡᱚᱢ, ᱟᱸᱡᱚᱢ, ᱟᱨ ᱢᱤᱫ ᱠᱟᱛᱷᱟ ᱟᱸᱡᱚᱢ ᱢᱮ᱾ ᱟᱨ ᱢᱤᱫ ᱠᱟᱛᱷᱟ ᱟᱸᱡᱚᱢ ᱢᱮ, ᱢᱮᱱ ᱠᱮᱫ ᱡᱮ ᱦᱚᱞᱟ ᱡᱮᱥᱮ ᱚᱠᱟᱛᱮ ᱵᱟᱯᱞᱟ ᱡᱚᱢ ᱯᱮ ᱪᱟᱞᱟᱣ ᱞᱮᱱᱟ, ᱦᱮᱸ, ᱦᱚᱞᱟ ᱚᱱᱟ ᱤᱭᱟᱹ ᱨᱮ ᱞᱟᱹᱭ ᱠᱟᱜᱼᱟᱭ, ᱵᱟᱯᱞᱟ ᱡᱚᱢ ᱯᱮ ᱪᱟᱞᱟᱣ ᱞᱮᱱᱟ, ᱵᱟᱯᱞᱟ ᱡᱚᱢ ᱯᱮ ᱪᱟᱞᱟᱣ ᱞᱮᱱᱟ, ᱟᱫᱚ ᱠᱚᱲᱟ ᱠᱚ ᱠᱩᱞᱤᱭᱮᱫ ᱠᱚᱣᱟ ᱠᱚ ᱵᱚᱞᱮ, ᱦᱮᱸ, ᱱᱩᱭ ᱫᱚ ᱠᱩᱱᱟᱞ ᱵᱚᱭᱦᱟ ᱠᱩᱲᱤ ᱜᱮ ᱥᱮ ᱚᱠᱚᱭ ᱠᱟᱱᱟᱭ? ᱟᱫᱚ ᱚᱱᱟ ᱦᱮᱡ ᱠᱟᱛᱮ, ᱚᱱᱛᱮ ᱠᱷᱚᱱ ᱦᱮᱡ ᱠᱟᱛᱮ ᱵᱚᱞᱮ ᱟᱢ ᱫᱚ ᱨᱟᱸᱜᱟᱣ ᱛᱮ, ᱢᱮᱱᱫᱟ, ᱦᱮᱸ, ᱡᱚᱛᱚ ᱟᱢ ᱜᱚᱜᱚ ᱛᱟᱠᱚ, ᱟᱢ ᱫᱤᱫᱤ ᱠᱚ ᱥᱟᱢᱟᱝ ᱨᱮᱢ ᱥᱤᱸᱫᱩᱨ ᱠᱟᱣᱫᱮᱭᱟ, ᱥᱟᱹᱨᱤᱭᱟ? ᱟᱨᱮ, ᱤᱧ ᱜᱚᱜᱚ ᱱᱤᱛᱚᱜ ᱤᱧ ᱦᱚᱦᱚᱭᱟ ᱥᱮ, ᱠᱩᱢᱟ, ᱟᱸᱡᱚᱢ ᱛᱟᱭᱟᱢ ᱥᱮ ᱤᱧᱟᱹᱜ ᱠᱟᱛᱷᱟ, ᱠᱟᱛᱷᱟ ᱛᱮ ᱟᱸᱡᱚᱢ ᱦᱚᱞᱟ ᱱᱟᱜ ᱤᱭᱟᱹ ᱠᱟᱛᱷᱟᱧ ᱞᱟᱹᱭᱟᱢ ᱠᱟᱱᱟ, ᱵᱚᱠᱟ, ᱤᱧᱟᱹᱜ ᱟᱸᱡᱚᱢ ᱢᱮᱥᱮ ᱤᱧᱟᱹᱜ ᱠᱟᱛᱷᱟ᱾ ᱚᱱᱟ ᱪᱮᱫ ᱦᱩᱭ ᱠᱟᱱᱟ? ᱦᱮᱸ? ᱦᱚᱞᱟ, ᱟᱸᱡᱚᱢ ᱢᱮ, ᱦᱚᱞᱟ ᱟᱞᱮ ᱞᱮ ᱠᱩᱞᱤ ᱠᱮᱫᱮᱭᱟ ᱵᱚᱞᱮ, ᱟᱸᱡᱚᱢ ᱢᱮ, ᱟᱞᱮ ᱞᱮ ᱠᱩᱞᱤ ᱠᱮᱫᱮᱭᱟ, ᱚᱠᱟ ᱞᱮᱠᱟ ᱵᱮᱱ ᱵᱟᱯᱞᱟ ᱟᱠᱟᱱᱟ? ᱪᱮᱠᱟᱛᱮᱢ ᱥᱤᱸᱫᱩᱨ ᱮᱱᱟ? ᱦᱮᱸ, ᱟᱸᱡᱚᱢ ᱢᱮ᱾ ᱦᱮᱸ᱾ ᱟᱫᱚᱭ ᱢᱮᱱ ᱠᱮᱫ, ᱚᱱᱮ ᱞᱟᱹᱭ ᱠᱮᱫ ᱵᱚᱞᱮ, ᱟᱠᱚ ᱚᱲᱟᱜ ᱨᱮ ᱱᱤᱝᱠᱟᱹ ᱱᱤᱝᱠᱟᱹ ᱠᱟᱛᱮ ᱥᱤᱸᱫᱩᱨ ᱠᱤᱫᱤᱧᱟ ᱤᱧ ᱫᱚ᱾ ᱟᱠᱚ ᱛᱟᱦᱞᱮ ᱯᱩᱨᱟᱹ ᱪᱟᱞᱵᱟᱡᱽ ᱠᱟᱱᱟᱭ, ᱯᱩᱨᱟᱹ ᱮᱲᱮ ᱮᱲᱮ ᱞᱟᱹᱭ ᱫᱟᱭ ᱠᱩᱢᱟᱹᱝ᱾ ᱱᱚᱰᱮ ᱦᱮᱡ ᱠᱟᱛᱮ ᱟᱢ ᱦᱤᱡᱩᱜ ᱢᱮ ᱟᱨ ᱯᱟᱨᱥᱚᱱᱟᱞ ᱠᱩᱞᱤ ᱠᱚᱢ, ᱟᱢᱟᱜ ᱚᱲᱟᱜ ᱨᱮᱱ ᱠᱚ ᱵᱟᱲᱟᱭ ᱢᱮ ᱜᱮᱭᱟ ᱥᱮ? ᱤᱧ ᱫᱚ ᱪᱮᱫᱟᱜ ᱵᱟᱝ, ᱪᱮᱫᱟᱜ ᱵᱟᱠᱚ ᱵᱟᱲᱟᱭᱟ? ᱡᱚᱛᱚ ᱠᱚ ᱵᱟᱲᱟᱭᱟ᱾ ᱟᱢ ᱢᱟ ᱯᱩᱨᱟᱹ ᱠᱚ ᱵᱟᱲᱟᱭᱟ, ᱟᱢ ᱦᱮᱡ ᱠᱟᱛᱮ ᱱᱚᱰᱮ ᱦᱚᱯᱚᱱ ᱵᱟ ᱠᱩᱞᱤᱭᱮᱢ, ᱢᱩᱠᱷᱤᱭᱟᱹ ᱡᱤ ᱠᱩᱞᱤᱭᱮᱢ, ᱟᱨᱦᱚᱸ ᱠᱩᱞᱤ ᱠᱚᱢ ᱡᱮ ᱚᱠᱚᱭᱴᱟᱜ ᱨᱟᱪᱟᱨᱮ ᱦᱮᱡ ᱠᱟᱛᱮ ᱥᱤᱸᱫᱩᱨ ᱠᱟᱣᱫᱮᱭᱟ ᱠᱩᱲᱤ᱾ ᱟᱫᱚ ᱦᱚᱞᱟ ᱫᱚ ᱤᱡᱷᱟᱹᱨ ᱨᱮ ᱞᱟᱹᱭ ᱠᱟᱜᱼᱟ ᱵᱚᱞᱮ, ᱚᱸᱰᱮ ᱦᱚᱞᱟ ᱡᱟ ᱠᱩᱞᱤ ᱠᱮᱫᱮᱭᱟᱞᱮ ᱥᱮ, ᱵᱚᱞᱮ ᱪᱮᱫ ᱥᱚᱢᱚᱥᱥᱟ ᱠᱟᱱ ᱛᱟᱢ, ᱟᱫᱚᱭ ᱢᱮᱱ ᱠᱟᱜᱼᱟ ᱵᱚᱞᱮ ᱱᱤᱝᱠᱟᱹ ᱱᱤᱝᱠᱟᱹ ᱦᱩᱭ ᱠᱟᱱᱟ, ᱱᱤᱝᱠᱟᱹ ᱛᱮ ᱥᱤᱸᱫᱩᱨ ᱠᱟᱜᱼᱟ᱾ ᱤᱥᱠᱮ ᱵᱟᱫ, ᱟᱪᱪᱷᱟ, ᱟᱢ ᱵᱟᱵᱟᱣᱟᱜ ᱡᱚ ᱵᱷᱟᱸᱰᱟᱱ ᱦᱩᱭᱩᱜ, ᱩᱱᱨᱮ ᱵᱟᱴᱠᱤᱭᱟ ᱵᱟᱹᱦᱩ ᱦᱮᱡ ᱞᱮᱱᱟ ᱥᱟᱹᱨᱤ ᱜᱮ? ᱤᱧ ᱫᱚ ᱵᱟᱹᱧ ᱧᱮᱞ ᱞᱮᱫ ᱠᱚᱣᱟ, ᱚᱠᱚᱭ ᱵᱟᱴᱠᱤᱭᱟ ᱥᱮ ᱪᱩᱴᱠᱤᱭᱟ ᱠᱚ ᱦᱮᱡ ᱞᱮᱱᱟ, ᱤᱧ ᱫᱚ ᱵᱟᱹᱧ ᱵᱟᱲᱟᱭᱟ ᱚᱱᱟ ᱫᱚ ᱠᱩᱢᱟᱹᱝ᱾ ᱤᱧ ᱫᱚ ᱪᱮᱫ ᱦᱚᱸ ᱱᱤᱛᱚᱜ ᱫᱚ ᱵᱟᱹᱧ ᱪᱮᱠᱟᱭᱟ, ᱱᱤᱛᱚᱜ ᱰᱟᱭᱨᱮᱠᱴ ᱤᱧ ᱪᱟᱞᱟᱜ ᱠᱟᱱᱟ᱾ ᱯᱟᱦᱞᱮ ᱛᱷᱟᱱᱟ ᱨᱤᱧ ᱠᱮᱥ ᱞᱟᱹᱜᱤᱫ, ᱯᱨᱮᱢᱞᱚᱛᱟ ᱴᱩᱰᱩᱧ ᱠᱮᱥ ᱟᱭ ᱞᱟᱹᱜᱤᱫ᱾ ᱤᱱᱟᱹ ᱵᱟᱫ ᱡᱚ ᱦᱳᱜᱟ ᱥᱚ ᱫᱮᱠᱷᱟ ᱡᱟᱭᱮᱜᱟ᱾ ᱤᱧ ᱵᱟᱫ ᱠᱮ ᱠᱮᱥ ᱪᱟᱞᱟᱜ ᱥᱮ ᱵᱟᱝ ᱪᱟᱞᱟᱜ, ᱤᱧ ᱡᱚᱛᱚ ᱡᱤᱱᱤᱥ ᱤᱧ ᱞᱟᱹᱭ ᱫᱟ, ᱱᱚᱝᱠᱟ ᱱᱚᱝᱠᱟ ᱦᱩᱭᱱᱟ᱾ ᱞᱟᱦᱟ ᱨᱮᱦᱚᱸᱧ ᱞᱟᱹᱭ ᱠᱟᱣᱫᱮ ᱛᱟᱦᱮᱸᱫ ᱜᱮ᱾ ᱟᱫᱚᱧ ᱞᱟᱹᱭ ᱫᱟ, ᱱᱤᱛᱚᱜ ᱫᱚ ᱱᱚᱣᱟ ᱱᱚᱣᱟ ᱦᱩᱭᱱᱟ, ᱵᱟᱲᱟ ᱵᱟᱹᱵᱩᱢ ᱧᱮᱞ ᱠᱟᱫᱮ ᱠᱷᱟᱡ ᱥᱚᱧᱡᱚᱭ, ᱚᱱᱟ ᱥᱚᱧᱡᱚᱭ ᱥᱤᱝ᱾ ᱦᱮᱸ, ᱦᱮᱸ, ᱤᱧᱟᱹᱜ ᱜᱟᱹᱰᱤ ᱚᱸᱰᱮ ᱟᱞᱴᱳ ᱮᱠᱥᱤᱰᱮᱱᱴ ᱩᱱᱤ ᱜᱮ ᱫᱚᱦᱚ ᱟᱠᱟᱫ ᱛᱤᱧᱟᱹ᱾ ᱦᱳᱭ, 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 ᱩᱱᱤ ᱫᱚ ᱫᱟᱨᱚᱜᱟ ᱠᱟᱱᱟᱭ, ᱫᱟᱨᱚᱜᱟᱭ ᱢᱮᱱ ᱠᱮᱫᱟ, "ᱟᱢ ᱟᱭᱤᱭᱮ, ᱦᱟᱢ ᱠᱮᱥ ᱠᱟᱨ ᱫᱮᱛᱮ ᱦᱮᱸ᱾" ᱟᱪᱪᱷᱟ, ᱟᱪᱪᱷᱟ, ᱟᱨ ᱢᱤᱫ ᱠᱟᱛᱷᱟ, ᱟᱨᱦᱚᱸ ᱢᱤᱫ ᱠᱟᱛᱷᱟ, ᱟᱢ ᱡᱟ ᱟᱨᱦᱚᱸ ᱪᱟᱯᱟᱜ ᱠᱟᱱᱟ ᱠᱟᱛᱷᱟ, ᱟᱸᱡᱚᱢ ᱢᱮ᱾ ᱦᱮᱸ᱾ ᱚᱱᱤᱛᱟ ᱰᱤᱭᱟᱨ, ᱚᱱᱤᱛᱟ ᱰᱤᱭᱟᱨ ᱛᱤᱱᱟᱹᱜ ᱯᱚᱭᱥᱟᱢ ᱠᱚᱭ ᱠᱮᱫᱟ? ᱩᱱᱤ ᱦᱚᱸ ᱠᱟᱛᱷᱟ ᱦᱚᱞᱟᱭ ᱨᱚᱲ ᱫᱚᱦᱚ ᱞᱮᱫᱟ᱾ ᱦᱮᱸ, ᱚᱱᱤᱛᱟ ᱰᱤᱭᱟᱨ ᱨᱮ ᱫᱚᱦᱚ ᱠᱟᱫᱟ ᱥᱮ, ᱚᱱᱟ ᱦᱤᱥᱟᱹᱵ ᱛᱮ ᱛᱤᱱᱟᱹᱜ ᱯᱚᱭᱥᱟ ᱤᱧ ᱮᱢ ᱠᱟᱫᱮᱭᱟ, ᱛᱤᱱᱟᱹᱜ ᱞᱟᱹᱭ ᱠᱮᱫᱟ ᱟᱡ? ᱦᱮᱸ, ᱩᱱᱤ ᱞᱟᱹᱭ ᱞᱮᱫᱟ 1 ᱞᱟᱠᱷ 20 ᱥᱮ 1 ᱞᱟᱠᱷ 30, ᱩᱱᱤ 10 ᱦᱟᱡᱟᱨ ᱮᱢ ᱨᱩᱣᱟᱹᱲ ᱠᱟᱣᱫᱮᱭᱟ ᱥᱮ, ᱤᱱᱠᱟᱹ ᱜᱮ ᱥᱟᱭᱮᱫ ᱛᱟᱦᱮᱸ ᱠᱟᱱᱟ᱾ 1 ᱞᱟᱠᱷ 20 30, ᱤᱱᱟᱹᱜ ᱫᱚ ᱪᱮᱫ ᱦᱚᱸ ᱵᱟᱭ ᱮᱢ ᱠᱟᱫᱤᱧᱟ᱾ ᱴᱷᱤᱠ ᱜᱮᱭᱟ, ᱟᱪᱪᱷᱟ, ᱚᱱᱟ ᱦᱤᱥᱟᱹᱵ ᱛᱮ ᱪᱮᱫ ᱠᱟᱱᱟ, ᱛᱤᱱᱟᱹᱜ 1 ᱞᱟᱠᱷ 10 ᱮ ᱮᱢ ᱠᱟᱫᱤᱧᱟ᱾ ᱛᱚᱵᱮ ᱪᱮᱫ ᱩᱱᱤᱭᱟᱜ ᱵᱟᱨᱮ ᱛᱮ ᱱᱤᱛᱚᱜ ᱫᱚ ᱠᱟᱛᱷᱟ ᱵᱟᱹᱧ ᱩᱴᱷᱟᱹᱣ ᱫᱟ, ᱥᱟᱱᱟᱢ ᱠᱷᱚᱱ ᱯᱟᱦᱞᱮ ᱯᱨᱮᱢᱞᱚᱛᱟᱧ ᱠᱮᱥ ᱟᱭ ᱠᱟᱱᱟ᱾ ᱥᱮ ᱚᱱᱤᱛᱟ ᱦᱚᱸ ᱚᱱᱟᱨᱤᱧ ᱟᱫᱮᱨᱮᱭᱟ, ᱢᱟ ᱢᱮᱱ ᱢᱮ᱾ ᱦᱮᱸ, ᱩᱱᱤᱭᱟᱜ ᱦᱚᱸ ᱚᱱᱤᱛᱟ ᱦᱚᱞᱟ ᱱᱚᱣᱟ ᱠᱟᱛᱷᱟᱭ ᱫᱚᱦᱚ ᱠᱟᱫᱟ, ᱦᱚᱞᱟ ᱚᱱᱤᱛᱟ ᱞᱮ ᱠᱩᱞᱤ ᱠᱮᱫᱮ, ᱩᱱᱤ ᱦᱚᱸᱭ ᱞᱟᱹᱭ ᱠᱮᱫᱟ ᱵᱚᱞᱮ, ᱦᱮᱸ, ᱤᱧ ᱥᱟᱶᱛᱮ ᱦᱚᱸ ᱱᱤᱝᱠᱟᱹ ᱦᱩᱭ ᱠᱟᱱᱟ᱾ ᱟᱫᱚ ᱱᱚᱣᱟ ᱫᱚ ᱢᱤᱫᱴᱮᱱ ᱦᱩᱭᱱᱟ ᱫᱷᱳᱠᱟᱫᱷᱟᱲᱤ, ᱡᱮᱭᱥᱮ ᱢᱟᱱ ᱠᱮ ᱪᱚᱞᱚ ᱯᱚᱭᱥᱟ, ᱟᱫᱚ ᱞᱮ ᱢᱮᱛᱟᱭ ᱠᱟᱱᱟ, ᱴᱷᱤᱠ ᱜᱮᱭᱟ, ᱟᱢ ᱯᱟᱥᱮ ᱟᱢ ᱫᱚ ᱯᱨᱚᱰᱭᱩᱥᱟᱨ ᱮ ᱵᱮᱱᱟᱣ ᱠᱟᱜ ᱢᱮᱛᱮ ᱯᱚᱭᱥᱟᱭ ᱠᱚᱭ ᱠᱮᱫ ᱢᱮ, ᱢᱮᱱᱫᱟ ᱚᱠᱟᱴᱟᱜ ᱯᱷᱤᱞᱢ ᱵᱟᱢ ᱯᱩᱨᱟᱹᱣ ᱠᱟᱜ ᱢᱮ᱾ ᱫᱷᱳᱠᱟᱫᱷᱟᱲᱤ ᱫᱚ ᱪᱤᱠᱟᱛᱮ ᱥᱟᱞᱟ ᱡᱟᱦᱟᱸᱭ ᱦᱚᱲ ᱠᱩᱢᱵᱽᱲᱩ ᱠᱟᱛᱮ ᱵᱟᱢ ᱠᱚᱭ ᱠᱟᱫᱮᱭᱟ? ᱚᱱᱟ ᱫᱚ ᱵᱟᱝ, ᱱᱚᱣᱟ ᱮᱢ ᱠᱟᱜ ᱢᱮᱭᱟ ᱥᱮ? ᱤᱧᱟᱹᱜ ᱠᱟᱛᱷᱟ ᱟᱸᱡᱚᱢ ᱢᱮᱥᱮ, ᱱᱚᱣᱟ ᱞᱮ ᱠᱩᱞᱤ ᱠᱮᱫᱮᱭᱟ, ᱦᱮᱸᱫᱟ ᱵᱤᱴᱤ, ᱟᱢ ᱫᱚ ᱚᱠᱟ ᱞᱮᱠᱟᱛᱮ ᱯᱚᱭᱥᱟ ᱫᱚ ᱪᱮᱫ ᱟᱫᱷᱟᱨ ᱛᱮ ᱮᱢᱟ ᱫᱮᱭᱟ? ᱟᱫᱚᱭ ᱢᱮᱱᱫᱟ, ᱚᱠᱟᱴᱟᱜ ᱯᱷᱤᱞᱢ ᱵᱟᱢ ᱯᱩᱨᱟᱹᱣ ᱠᱟᱱ ᱛᱟᱢ ᱛᱟᱦᱮᱸᱫ, ᱚᱱᱟ ᱨᱮ ᱵᱚᱞᱮ ᱠᱚᱭ ᱠᱤᱫᱤᱧᱟ, ᱮᱢ ᱠᱟᱛᱟᱢᱟᱹᱧ ᱦᱟᱸᱜ, ᱚᱱᱟ ᱜᱮᱥᱮ, ᱚᱱᱟ ᱢᱮᱱ ᱠᱟᱛᱮᱢ ᱠᱚᱭ ᱠᱮᱫᱮᱭᱟ, ᱵᱟᱝ? ᱟᱫᱚᱧ ᱮᱢ ᱠᱟᱛᱟᱭᱟ ᱦᱟᱸᱜ, ᱟᱫᱚ ᱪᱮᱫ ᱚᱸᱰᱮ ᱞᱟᱹᱭ ᱨᱮᱭᱟᱜ ᱫᱚ ᱪᱮᱫ ᱠᱟᱱᱟ? ᱮᱢ ᱠᱟᱛᱟᱭᱟ ᱦᱟᱸᱜ, ᱤᱧ ᱛᱚ ᱵᱟᱝ ᱠᱚ ᱢᱮᱛᱟᱫ ᱛᱟᱦᱮᱸᱫ᱾ ᱟᱫᱚ ᱤᱧᱟᱹᱜ ᱠᱟᱛᱷᱟ ᱯᱮ ᱟᱸᱡᱚᱢ ᱦᱚᱪᱚᱧ ᱥᱮ, ᱟᱫᱚ ᱚᱱᱟᱧ ᱢᱮᱛᱟᱭᱟ, ᱛᱚᱵᱮ ᱟᱢᱟᱜ ᱯᱨᱚᱰᱭᱩᱥᱟᱨ ᱮᱢ ᱢᱮᱱᱟ, ᱯᱟᱨᱴᱱᱟᱨᱥᱤᱯ ᱮᱢ ᱦᱩᱭᱮᱱᱟ, ᱥᱮ ᱵᱟᱝ? ᱟᱫᱚ ᱢᱮᱱᱫᱟ, ᱟᱢ ᱫᱚ ᱛᱚ ᱱᱚᱣᱟ ᱠᱟᱛᱷᱟ ᱠᱚ ᱫᱚᱦᱚ ᱨᱮᱭᱟᱜ ᱠᱳᱭ ᱢᱚᱛᱞᱚᱵ ᱵᱟᱹᱱᱩᱜᱼᱟ, ᱡᱟᱵ ᱟᱢ ᱚᱱᱟ ᱯᱚᱭᱥᱟᱢ ᱮᱢ ᱠᱟᱫᱮ, ᱯᱟᱨᱴᱱᱟᱨᱥᱤᱯ ᱠᱟᱱᱟ᱾ ᱦᱮᱸ, ᱢᱟ, ᱟᱢ ᱢᱟ ᱦᱮᱸ ᱠᱟᱜ ᱢᱮ ᱜᱮᱭᱟ ᱥᱮ, ᱟᱫᱚ ᱪᱤᱠᱟᱛᱮ ᱱᱚᱣᱟ ᱠᱟᱛᱷᱟ ᱫᱚᱢ ᱫᱚᱦᱚ ᱫᱟᱲᱮᱭᱟᱜᱼᱟ? ᱟᱫᱚ ᱟᱨᱦᱚᱸ ᱟᱸᱡᱚᱢ ᱢᱮ, ᱟᱯᱮ ᱚᱱᱟ ᱟᱨᱦᱚᱸ ᱟᱸᱡᱚᱢ ᱢᱮ, ᱤᱥᱠᱮ ᱵᱟᱫ ᱪᱮᱫ ᱢᱮᱱ, ᱟᱨᱦᱚᱸ ᱞᱮ ᱠᱩᱞᱤ ᱠᱮᱫᱮᱭᱟ, ᱟᱫᱚᱭ ᱢᱮᱱᱫᱟ ᱵᱚᱞᱮ, ᱦᱮᱸ, ᱫᱷᱟᱢᱠᱤ ᱤᱢᱟᱹᱧ ᱠᱟᱱᱟ, ᱦᱟᱢ ᱛᱩᱢᱦᱟᱨᱟ ᱯᱚᱭᱥᱟ ᱱᱟᱦᱤᱸ ᱡᱟᱱᱛᱮ ᱦᱮᱸ᱾ ᱟᱫᱚ ᱚᱱᱟ ᱜᱮᱞᱮ ᱟᱞᱮ ᱫᱚᱞᱮ ᱢᱮᱱ ᱫᱟ, ᱳ, ᱛᱚ ᱪᱮᱫᱟᱜ ᱱᱚᱝᱠᱟ ᱫᱚ ᱠᱩᱞ ᱞᱮ ᱠᱟᱹᱢᱤᱭᱮᱫᱟ, ᱡᱟ ᱯᱚᱭᱥᱟ ᱮᱢ ᱠᱟᱜ ᱟᱵᱮᱱ ᱵᱮᱱ ᱜᱟᱞᱢᱟᱨᱟᱣ ᱟᱠᱟᱫ ᱯᱨᱚᱰᱭᱩᱥᱟᱨ ᱤᱧ ᱫᱚ ᱛᱟᱵ ᱤᱧ ᱢᱮᱛᱟᱣ ᱠᱟᱫᱮᱭᱟ, ᱡᱟᱵ ᱩᱱᱤ, ᱡᱟᱵ ᱥᱳᱥᱟᱞ ᱢᱤᱰᱤᱭᱟ ᱨᱮ ᱦᱤᱡᱩᱜ ᱠᱟᱱᱟ ᱡᱮ ᱯᱚᱭᱥᱟ, ᱯᱚᱭᱥᱟ ᱞᱟᱹᱭ ᱠᱟᱛᱮ, ᱡᱟᱵ ᱯᱚᱭᱥᱟ ᱢᱟᱧ ᱦᱮᱸ ᱠᱟᱣᱫᱮᱭᱟ ᱥᱮ, ᱛᱚ ᱪᱮᱫᱟᱜ ᱱᱚᱣᱟ ᱠᱟᱛᱷᱟ ᱫᱚ ᱩᱴᱷᱟᱹᱣ ᱫᱟ, ᱡᱟᱵ ᱥᱳᱥᱟᱞ ᱢᱤᱰᱤᱭᱟ ᱠᱷᱚᱡ ᱫᱚ ᱧᱟᱢᱟ ᱥᱮ ᱪᱮᱫ ᱡᱮ ᱯᱚᱭᱥᱟ ᱠᱚ ᱮᱢᱟᱣᱟᱭᱟ? ᱚᱱᱟ ᱟᱪᱪᱷᱟ, ᱦᱚᱞᱟ ᱟᱨᱦᱚᱸᱢ ᱯᱷᱳᱱ ᱠᱟᱣᱫᱮᱭᱟ? ᱦᱚᱞᱟ ᱢᱟ ᱟᱡ ᱮ ᱯᱷᱳᱱ ᱠᱟᱫ ᱛᱟᱦᱮᱸᱫ᱾ ᱵᱟᱝ, ᱦᱚᱞᱟ ᱟᱢ ᱯᱷᱳᱱ ᱞᱮᱫᱟ ᱥᱮ ᱟᱡ ᱮ ᱯᱷᱳᱱ ᱞᱮᱫᱟ? ᱟᱡ ᱮ ᱯᱷᱳᱱ ᱞᱮᱫᱼᱟ, ᱞᱟᱦᱟ ᱥᱟᱱᱟᱢ ᱠᱷᱚᱱ ᱞᱟᱦᱟ ᱨᱮ ᱯᱷᱳᱱ ᱞᱮᱫᱼᱟ ᱟᱡ, ᱦᱮᱸ, ᱤᱭᱩᱴᱩᱵᱽ ᱨᱮ ᱟᱲᱟᱜ ᱠᱟᱱ ᱛᱟᱵᱮᱱ ᱵᱚᱠᱟ, ᱤᱧᱟᱹᱜ ᱯᱷᱳᱴᱳ ᱦᱚᱸᱠᱚ ᱞᱟᱜᱟᱣ ᱠᱟᱜᱼᱟ ᱟᱢ ᱥᱟᱶᱛᱮ᱾ ᱦᱮᱸ, ᱦᱮᱸ, ᱟᱸᱡᱚᱢ ᱢᱮᱥᱮ, ᱟᱸᱡᱚᱢ ᱢᱮ, ᱦᱮᱸ, ᱞᱟᱦᱟᱛᱮ ᱯᱷᱳᱱ ᱞᱮᱫᱟ, ᱴᱷᱤᱠ ᱜᱮᱭᱟ, ᱟᱨ ᱤᱧ ᱯᱷᱳᱱ ᱞᱮᱫᱟ ᱞᱟᱦᱟᱛᱮ, ᱢᱮᱛᱟᱭ ᱠᱟᱹᱱᱟᱹᱧ, 22 ᱛᱟᱹᱨᱤᱠᱷ ᱢᱤᱴᱤᱝ ᱫᱚ ᱫᱚᱦᱚ ᱠᱟᱫᱟᱢ ᱛᱟᱦᱮᱱ ᱠᱟᱱᱟ ᱥᱮ ᱵᱟᱝ? ᱚᱱᱟ ᱨᱮᱠᱚᱨᱰᱤᱝ ᱦᱚᱸ ᱤᱧ ᱴᱷᱮᱱ ᱢᱮᱱᱟᱜᱼᱟ, ᱠᱩᱞᱤᱭᱮᱢ, ᱚᱱᱤᱛᱟ᱾ ᱟᱨ ᱢᱮᱱ ᱠᱮᱫᱟ, "ᱤᱧ ᱫᱚ ᱵᱟᱹᱧ ᱛᱟᱦᱮᱸ ᱫᱟᱲᱮᱭᱟᱜᱼᱟ, ᱤᱧ ᱫᱚ ᱵᱚᱞᱮ ᱠᱟᱹᱢᱤ ᱢᱮᱱᱟᱜ ᱛᱤᱧᱟᱹ, ᱥᱩᱴᱤᱝ ᱢᱮᱱᱟᱜ ᱛᱤᱧᱟᱹ, ᱪᱮᱫ ᱪᱚᱝ ᱞᱟᱹᱭ ᱠᱮᱫᱟ, ᱦᱟᱱᱠᱟ ᱱᱟᱝᱠᱟ ᱵᱟᱹᱧ ᱛᱟᱦᱮᱱᱟ", ᱴᱷᱤᱠ ᱜᱮᱭᱟ? ᱟᱨ ᱦᱚᱞᱟ ᱫᱚᱭ ᱯᱷᱳᱱ ᱠᱮᱫᱟ, ᱢᱮᱱᱫᱟ ᱵᱚᱞᱮ, "ᱟᱢ ᱢᱤᱴᱤᱝ ᱨᱮᱢ ᱛᱟᱦᱮᱸ, ᱵᱟᱢ ᱛᱟᱦᱮᱸ, ᱵᱟᱢ ᱦᱮᱡ ᱞᱮᱱᱟ, ᱟᱢ ᱴᱷᱮᱱ ᱧᱟᱯᱟᱢᱚᱜ ᱨᱮᱭᱟᱜ ᱛᱟᱦᱮᱸ ᱠᱟᱱᱟ, ᱟᱨ ᱵᱟᱢ ᱦᱮᱡ ᱞᱮᱱᱟ, ᱟᱢ ᱫᱚᱢ ᱵᱚᱛᱚᱨ ᱮᱱᱟ, ᱰᱟᱨᱯᱚᱠ ᱮᱱᱟ᱾" ᱟᱫᱚᱧ ᱥᱟᱞᱟ, ᱟᱢ ᱜᱮᱢ ᱞᱟᱹᱭ ᱠᱮᱫᱟ ᱡᱮ ᱤᱧ ᱫᱚ ᱵᱟᱹᱧ ᱛᱟᱦᱮᱱᱟ, ᱟᱨᱦᱚᱸ ᱛᱮᱦᱮᱧ ᱫᱚᱢ ᱥᱮᱸᱫᱽᱨᱟᱭᱮᱫᱤᱧ ᱠᱟᱱᱟ ᱵᱚᱞᱮ ᱢᱤᱴᱤᱝ ᱨᱮ ᱵᱟᱢ ᱛᱟᱦᱮᱸ ᱠᱟᱱᱟ᱾ ᱱᱚᱣᱟ ᱨᱮᱠᱚᱨᱰᱤᱝ ᱢᱮᱱᱟᱜᱼᱟ ᱛᱚ, ᱞᱟᱦᱟ ᱛᱮᱱᱟᱜ ᱜᱟᱞᱢᱟᱨᱟᱣ ᱨᱮ ᱢᱮᱱ ᱠᱮᱫᱟ, "ᱤᱧ ᱫᱚ ᱵᱟᱹᱧ ᱛᱟᱦᱮᱱ ᱠᱟᱱᱟ, ᱤᱧ ᱫᱚ ᱥᱩᱴᱤᱝ ᱢᱮᱱᱟᱜ ᱛᱤᱧᱟᱹ, ᱤᱧ ᱫᱚ ᱵᱟᱹᱧ ᱢᱤᱴᱤᱝ ᱯᱷᱤᱴᱤᱝ ᱫᱚ, ᱤᱧ ᱫᱚ ᱪᱮᱫ ᱞᱟᱹᱜᱤᱫ ᱤᱧ ᱪᱟᱞᱟᱜᱼᱟ ᱚᱸᱰᱮ ᱫᱚ, ᱤᱧᱟᱹᱜ ᱫᱚ ᱪᱮᱫ ᱡᱟᱹᱨᱩᱲ ᱢᱤᱴᱤᱝ ᱨᱮᱭᱟᱜ ᱫᱚ?" ᱚᱱᱟ ᱨᱮᱠᱚᱨᱰᱤᱝ ᱤᱧ ᱴᱷᱮᱱ ᱢᱮᱱᱟᱜᱼᱟ ᱱᱤᱛᱚᱜ᱾ ᱢᱤᱫ ᱠᱟᱛᱷᱟᱧ ᱢᱮᱱᱟ, ᱠᱩᱱᱟᱞ, ᱦᱟᱢ ᱞᱳᱜ ᱥᱚᱢᱟᱡᱽᱛᱮ ᱦᱮᱸ ᱥᱟᱱᱛᱟᱞᱤ ᱤᱱᱰᱟᱥᱴᱨᱤ ᱠᱚ ᱟᱜᱮ ᱵᱟᱲᱷᱟᱭ, ᱞᱮᱠᱤᱱ ᱫᱟᱫᱟ ᱟᱯᱮ ᱠᱚ ᱛᱟᱦᱮᱸ ᱠᱟᱛᱮ ᱦᱚᱸ ᱤᱱᱰᱟᱥᱴᱨᱤ ᱵᱟᱵᱚᱱ ᱞᱟᱦᱟ ᱫᱟᱲᱮᱭᱟᱜᱼᱟ᱾ ᱞᱟ, ᱤᱧ ᱫᱚᱧ ᱪᱮᱠᱟᱭᱮᱫᱟ ᱢᱟᱥᱮ? ᱚᱠᱚᱭ ᱪᱮᱠᱟ ᱠᱟᱫᱟ? ᱢᱟ ᱟᱢ ᱜᱮ ᱞᱟᱹᱭ ᱢᱮ᱾ ᱢᱟᱱ ᱠᱮ ᱪᱚᱞᱚ, ᱱᱤᱛᱚᱜ ᱯᱨᱮᱢ ᱞᱚᱛᱟ ᱟᱨ ᱟᱵᱮᱱᱟᱜ ᱱᱤᱛᱚᱜ ᱵᱚᱞᱮ ᱱᱩᱱᱟᱹᱜ ᱵᱷᱤᱰᱤᱭᱳ ᱡᱚᱛᱚ ᱤᱭᱩᱴᱤᱭᱩᱵ ᱥᱟᱞᱟᱜ ᱟᱵᱮᱱᱟᱜ ᱜᱮ, ᱠᱷᱟᱹᱞᱤ ᱟᱵᱮᱱᱟᱜ ᱜᱮ ᱦᱤᱡᱩᱜ ᱠᱟᱱᱟ, ᱞᱟᱣᱲᱟ ᱫᱤᱢᱟᱜᱽ ᱠᱷᱟᱨᱟᱯ ᱪᱟᱵᱟᱣ ᱟᱸᱡᱚᱢ ᱢᱮ, ᱦᱮᱸ, ᱱᱚᱣᱟ ᱠᱟᱛᱷᱟ ᱫᱚ ᱟᱸᱡᱚᱢ ᱢᱮ, ᱩᱱᱤ ᱜᱟᱹᱞᱛᱤ ᱠᱟᱫᱟ᱾ ᱟᱜᱟᱨ ᱱᱤᱛᱚᱜ ᱤᱧ ᱱᱟᱱᱟ ᱜᱮ ᱡᱩᱫᱤ ᱢᱳᱵᱟᱭᱤᱞ ᱛᱟᱦᱮᱱ ᱛᱟᱭ ᱠᱷᱟᱱ ᱟᱨ ᱩᱱᱤ ᱡᱩᱫᱤ ᱵᱷᱤᱰᱤᱭᱳ ᱵᱮᱱᱟᱣ ᱞᱮᱠᱷᱟᱱ ᱛᱚ ᱪᱮᱫ ᱮᱢ ᱪᱤᱠᱟ ᱠᱮᱭᱟ ᱢᱟᱥᱮ? ᱚᱱᱟ ᱢᱟ ᱦᱮᱸ ᱜᱮ, ᱢᱟᱱ ᱠᱮ ᱪᱚᱞᱚ᱾ ᱢᱟᱱ ᱠᱮ ᱪᱚᱞᱚ᱾ ᱠᱮᱦᱱᱮ ᱠᱟ ᱢᱚᱛᱞᱚᱵ ᱱᱚᱰᱮ ᱫᱚ ᱱᱚᱣᱟ ᱠᱟᱱ ᱜᱮᱭᱟ ᱡᱮ ᱯᱨᱮᱢ ᱞᱚᱛᱟ ᱚᱞᱨᱮᱰᱤ ᱥᱟᱨᱟᱥᱟᱨᱤ ᱜᱟᱹᱞᱛᱤ ᱠᱟᱫᱟ᱾ ᱟᱢ ᱱᱤᱛ ᱜᱮ ᱤᱧ ᱱᱟᱱᱟ ᱦᱮᱡ ᱠᱟᱛᱮ ᱢᱮᱛᱟᱢᱟ ᱵᱟᱝ ᱤᱧ ᱡᱟᱶᱟᱭ ᱢᱟ ᱟᱥᱚᱠ ᱠᱟᱱᱟᱭ, ᱟᱢ ᱪᱮᱫ ᱮᱢ ᱪᱤᱠᱟᱹᱭᱟ ᱩᱱᱨᱮ? ᱦᱮᱸ ᱛᱚ ᱢᱟ, ᱡᱟᱶᱟᱭ ᱫᱚ ᱡᱟᱶᱟᱭ ᱠᱟᱱ ᱜᱮᱭᱟ, ᱵᱟᱭ ᱢᱮᱱᱟ, ᱢᱮᱱ ᱜᱮᱭᱟ ᱥᱮ, ᱡᱟᱶᱟᱭ ᱫᱚ ᱡᱟᱶᱟᱭ ᱠᱟᱱ ᱜᱮᱭᱟ ᱥᱮ᱾ ᱯᱨᱮᱢ ᱞᱚᱛᱟ ᱡᱟᱦᱟᱸᱭ ᱨᱚᱲ ᱠᱟᱫᱟ ᱢᱤᱫᱴᱟᱝ ᱠᱟᱛᱷᱟ, ᱟᱪᱪᱷᱟ ᱪᱚᱞᱚ ᱵᱷᱟᱭ, ᱨᱚᱲ ᱵᱟᱲᱟ ᱞᱮᱫ ᱞᱤᱧ ᱴᱷᱤᱠ ᱜᱮᱭᱟ, ᱚᱱᱟ ᱫᱚ ᱦᱮᱸ ᱜᱮᱭᱟ᱾ ᱢᱮᱱᱠᱷᱟᱱ ᱱᱚᱣᱟ ᱡᱟᱦᱟᱸᱭ ᱞᱟᱹᱭ ᱠᱮᱜᱼᱟ ᱯᱟᱭᱥᱟ ᱨᱮᱭᱟᱜ ᱠᱟᱛᱷᱟ, ᱟᱨᱦᱚᱸ ᱵᱟᱯᱞᱟ ᱨᱮᱭᱟᱜ ᱠᱟᱛᱷᱟ, ᱟᱨᱦᱚᱸ ᱟᱪᱪᱷᱟ ᱱᱤᱛᱚᱜ ᱱᱟᱣᱟᱱᱟᱜ ᱤᱧ ᱧᱟᱢ ᱠᱟᱫᱟ ᱡᱮ ᱨᱟᱪᱟᱨᱮ ᱥᱤᱸᱫᱩᱨ ᱠᱟᱣᱫᱤᱧ, ᱦᱮᱸ ᱥᱮ ᱵᱟᱝ? ᱚᱠᱚᱭ ᱥᱟᱢᱱᱮ ᱨᱮ ᱥᱤᱸᱫᱩᱨ ᱠᱟᱣᱫᱤᱧ ᱩᱱᱤᱧ ᱟᱹᱜᱩᱭᱮᱭᱟ ᱱᱚᱰᱮ ᱚᱲᱟᱜ ᱨᱮ ᱦᱤᱡᱩᱜ ᱢᱟ ᱟᱨ ᱞᱟᱹᱭ ᱥᱟᱵᱤᱛ ᱢᱟ ᱱᱚᱰᱮ᱾ ᱟᱫᱚ ᱚᱸᱰᱮ ᱟᱫᱚ ᱟᱯᱮ ᱨᱮᱱ ᱞᱟᱹᱭᱮᱫ ᱠᱚᱣᱟ ᱡᱮ ᱟᱯᱮ ᱨᱮᱱ ᱠᱚ ᱛᱟᱦᱮᱸ ᱞᱮᱱᱟ᱾ ᱦᱮᱸ, ᱟᱫᱚ ᱟᱞᱮ ᱨᱮᱱ ᱠᱚ ᱦᱤᱡᱩᱜ ᱞᱟᱹᱭ ᱢᱟ ᱡᱮ ᱪᱮᱫᱟᱜ ᱵᱟᱠᱚ ᱞᱟᱹᱭᱟ? ᱟᱫᱚ ᱟᱯᱮ ᱨᱮᱱ ᱫᱚ ᱱᱤᱛᱚᱜ ᱵᱟᱠᱚ ᱞᱟᱹᱭᱟ ᱛᱚ ᱮᱱᱛᱮ, ᱱᱤᱛ ᱫᱚ ᱮᱱᱛᱮ᱾ ᱛᱚ ᱯᱷᱤᱨ ᱱᱚᱣᱟ ᱫᱚ ᱜᱟᱞᱟᱛ ᱤᱞᱡᱟᱢ ᱮ ᱞᱟᱜᱟᱣ ᱮᱫᱟ᱾ ᱱᱚᱣᱟ ᱡᱤᱱᱤᱥ ᱞᱟᱹᱜᱤᱫ ᱛᱮ ᱤᱧ ᱱᱤᱛᱚᱜ ᱚᱱᱟ ᱞᱟᱹᱜᱤᱫ ᱜᱮ ᱤᱧ ᱫᱚᱧ ᱞᱟᱥᱴ ᱤᱧ ᱧᱮᱞ ᱠᱮᱫᱟ, ᱥᱟᱞᱟ ᱢᱩᱰ ᱠᱷᱟᱨᱟᱯ ᱧᱟᱢ ᱮᱫᱟ᱾ ᱩᱱᱤ ᱠᱩᱲᱤ ᱫᱚ ᱵᱚᱞᱮ ᱢᱚᱴ ᱫᱟᱭᱟ ᱤᱭᱟᱹᱛᱮᱧ ᱟᱹᱭᱠᱟᱹᱣᱟᱭ ᱠᱟᱱᱟ, ᱢᱮᱱᱫᱟ, "ᱪᱚᱞᱚ ᱠᱩᱲᱤ ᱜᱤᱫᱽᱨᱟᱹ ᱠᱟᱱᱟᱭ, ᱠᱮᱥ ᱞᱮᱠᱷᱟᱡ ᱡᱟᱦᱟᱸ ᱞᱮᱠᱟ ᱨᱮ᱾" ᱟᱪᱪᱷᱟ, ᱮ ᱠᱩᱲᱤ, ᱟᱸᱡᱚᱢ ᱢᱮ, ᱟᱸᱡᱚᱢ ᱢᱮ, ᱡᱟᱦᱟᱱᱟᱜ ᱜᱮ ᱢᱮᱱ, ᱤᱧ ᱫᱚ ᱥᱟᱯᱷᱟᱧ ᱵᱟᱲᱟᱭᱟ, ᱤᱧᱟᱹᱜ ᱠᱮᱢᱯ ᱨᱮ ᱢᱮᱱ ᱛᱟᱦᱮᱸ ᱠᱟᱱᱟ, ᱟᱢ ᱡᱚ ᱜᱮ ᱢᱮᱱ, ᱟᱢ ᱵᱟᱞᱮ ᱤᱧ ᱜᱟᱞᱟᱛ ᱮᱢ ᱢᱮᱛᱟᱹᱧ, ᱡᱟᱦᱟᱱᱟᱜ ᱜᱮ ᱢᱮᱛᱟᱹᱧ, ᱟᱢ ᱠᱷᱩᱫ ᱮᱢ ᱵᱟᱲᱟᱭ ᱠᱟᱱ ᱜᱮᱭᱟ, ᱜᱟᱹᱞᱛᱤ ᱟᱵᱮᱱᱟᱜ ᱵᱟᱱᱟ ᱦᱚᱲᱟᱜ ᱠᱟᱱ ᱛᱟᱵᱮᱱᱟ, ᱟᱵᱮᱱᱟᱜ ᱵᱟᱱᱟ ᱦᱚᱲᱟᱜ ᱜᱟᱹᱞᱛᱤ ᱛᱮ ᱜᱤᱫᱽᱨᱟᱹᱭ ᱡᱟᱱᱟᱢ ᱠᱟᱱᱟ ᱱᱤᱛᱚᱜ, ᱟᱨ ᱜᱤᱫᱽᱨᱟᱹ ᱵᱮᱱ, ᱟᱵᱮᱱ ᱢᱟᱵᱮᱱ ᱪᱟᱵᱟ ᱠᱮᱫᱟ, ᱴᱷᱤᱠ ᱜᱮᱭᱟ᱾ ᱰᱟᱣᱩᱴ ᱫᱚ ᱵᱟᱝ ᱠᱟᱱᱟ ᱡᱮ ᱤᱧ ᱠᱚᱱᱯᱷᱟᱨᱢ ᱫᱚ ᱵᱟᱝ ᱠᱟᱱᱟ ᱡᱮ ᱤᱧᱤᱡ ᱜᱤᱫᱽᱨᱟᱹ ᱠᱟᱱ ᱜᱮᱭᱟ, ᱱᱤᱛ ᱦᱚᱸᱧ ᱞᱟᱹᱭᱟᱢ ᱠᱟᱱᱟ ᱠᱩᱢᱟᱹᱝ, ᱟᱢ ᱜᱤᱫᱽᱨᱟᱹ ᱵᱮᱱ ᱵᱮᱨ, ᱟᱵᱮᱱ ᱜᱤᱫᱽᱨᱟᱹ ᱞᱟᱭᱤᱯᱷ ᱵᱮᱱ ᱵᱟᱹᱲᱤᱡ ᱮᱫ ᱪᱮᱫ ᱦᱚᱸ ᱵᱟᱝ᱾ ᱚᱠᱚᱭ ᱵᱟᱹᱲᱤᱡ ᱮᱫ ᱛᱟᱭᱟ? ᱢᱟ ᱟᱢ ᱜᱮ ᱞᱟᱹᱭ ᱢᱮ᱾ ᱟᱵᱮᱱ ᱵᱟᱱᱟ ᱦᱚᱲ ᱛᱮ, ᱟᱵᱮᱱ ᱵᱟᱱᱟ ᱦᱚᱲ ᱛᱮ, ᱟᱵᱮᱱ ᱫᱚ ᱟᱜᱟᱨ ᱢᱤᱫ ᱮᱠ ᱛᱚᱨᱯᱷ ᱫᱮᱠᱷᱟ ᱡᱟᱭ, ᱛᱚ ᱟᱵᱮᱱ ᱫᱚ ᱫᱷᱟᱹᱨᱛᱤ ᱨᱮᱱ ᱠᱟᱞᱟᱝ ᱠᱟᱱᱟ ᱵᱮᱱ ᱭᱟᱨ᱾ ᱟᱵᱮᱱ ᱡᱚ ᱵᱮᱱ ᱪᱤᱠᱟ ᱠᱮᱫᱟ, ᱟᱞᱮ ᱠᱷᱩᱫ ᱞᱮ ᱵᱟᱲᱟᱭᱟ, ᱟᱢ ᱦᱚᱸᱢ ᱵᱟᱲᱟᱭᱟ, ᱟᱢ ᱠᱷᱩᱫ ᱮᱢ ᱵᱟᱲᱟᱭ ᱠᱟᱱ ᱜᱮᱭᱟ᱾ ᱟᱫᱚ ᱜᱤᱫᱽᱨᱟᱹ ᱪᱮᱫᱟᱜ ᱵᱮᱱ ᱡᱟᱱᱟᱢ ᱠᱮᱫᱟ? ᱵᱟᱵᱮᱱ ᱡᱟᱱᱟᱢ ᱠᱷᱟᱱ ᱚᱱᱟ ᱜᱮ ᱴᱷᱤᱠ ᱛᱟᱦᱮᱸ ᱠᱚᱜᱼᱟ᱾ ᱩᱱᱤ ᱡᱟᱱᱟᱢ ᱠᱟᱫᱮᱭᱟ ᱠᱚ, ᱤᱧ ᱜᱤᱧ ᱫᱚᱦᱚ ᱞᱮᱫᱮᱭᱟ, ᱤᱧᱟᱹᱜ ᱞᱟᱡ ᱨᱤᱧ ᱫᱚᱦᱚ ᱞᱮᱫᱮᱭᱟ ᱥᱮ ᱜᱤᱫᱽᱨᱟᱹ ᱫᱚ᱾ ᱟᱢᱟᱜ ᱞᱟᱡ ᱨᱮ ᱪᱤᱠᱟᱢ ᱫᱚᱦᱚᱭᱟ? ᱚᱠᱚᱭ ᱵᱟᱵᱟ ᱦᱚᱲ ᱠᱚ ᱞᱟᱡ ᱨᱮᱠᱚ ᱫᱚᱦᱚ ᱠᱚᱣᱟ ᱵᱚᱠᱟ? ᱟᱫᱚ ᱚᱱᱟ ᱜᱤᱧ ᱢᱮᱱᱮᱫ ᱠᱟᱱ, ᱩᱱᱤ ᱡᱟᱱᱟᱢ ᱠᱮᱫᱮᱭᱟ, ᱡᱟᱵ ᱢᱤᱫ ᱦᱚᱲ ᱵᱟᱭ ᱫᱚᱦᱚᱭᱮᱫᱮ ᱠᱟᱱᱟ, ᱵᱟᱭ ᱡᱟᱶᱟᱭ ᱠᱟᱫᱮᱭᱟ ᱡᱟᱵ ᱛᱟᱠ, ᱟᱨ ᱪᱤᱠᱟᱛᱮᱭ ᱫᱚᱦᱚ ᱠᱮᱫᱮᱭᱟ ᱩᱱᱤ ᱮᱴᱟᱜ ᱦᱚᱲ ᱨᱮᱱ ᱜᱤᱫᱽᱨᱟᱹ? ᱚᱱᱠᱟ ᱢᱟ ᱜᱟᱯᱟ ᱦᱤᱞᱳᱜ ᱟᱢ ᱴᱷᱮᱱ ᱛᱟᱦᱮᱱᱟ, ᱟᱢ ᱴᱷᱮᱱ ᱟᱢ ᱨᱮᱱ ᱜᱤᱫᱽᱨᱟᱹᱭ ᱫᱚᱦᱚᱭᱟ ᱡᱟᱦᱟᱸᱭ ᱵᱤᱱᱟᱹ ᱞᱟᱹᱭ ᱠᱟᱛᱮ, ᱟᱨ ᱟᱢᱮᱢ ᱩᱱᱤ ᱨᱮᱱ ᱜᱤᱫᱽᱨᱟᱹᱢ ᱢᱟᱱᱟᱣᱮᱭᱟ ᱡᱮ ᱤᱧ ᱨᱮᱱ ᱜᱤᱫᱽᱨᱟᱹ ᱠᱟᱱᱟᱭ? ᱟᱵᱮᱱᱟᱜ ᱠᱮᱢᱯ ᱨᱮ ᱪᱮᱫ ᱦᱩᱭ ᱠᱟᱱᱟ ᱵᱟᱝ ᱦᱩᱭ ᱠᱟᱱᱟ ᱡᱚᱛᱚ ᱞᱮ ᱵᱟᱲᱟᱭ ᱜᱮᱭᱟ, ᱞᱮᱠᱤᱱ ᱤᱧ ᱫᱚ ᱠᱟᱛᱷᱟ ᱫᱚ ᱢᱮᱱ ᱠᱟᱱᱟ, ᱡᱟᱦᱟᱸᱭ ᱜᱮ ᱦᱩᱭᱮᱱ, ᱢᱮᱱᱠᱷᱟᱱ ᱠᱮᱢᱯ ᱨᱮ ᱜᱤᱫᱽᱨᱟᱹ ᱡᱟᱱᱟᱢ ᱠᱟᱫᱮᱭᱟ᱾ ᱠᱮᱢᱯ ᱨᱮ ᱟᱵᱮᱱ ᱢᱟᱱᱮ ᱩᱰᱩᱠ ᱠᱟᱜ ᱵᱮᱱ ᱴᱤᱢ ᱠᱷᱚᱡ ᱢᱟ, ᱛᱟᱵᱮᱱ ᱡᱟᱱᱟᱢ ᱠᱟᱫᱟ ᱵᱮᱱ᱾ ᱟᱵᱮᱱ ᱯᱨᱳᱜᱨᱟᱢ ᱵᱮᱱ ᱯᱷᱮᱞ ᱠᱮᱫ᱾ ᱴᱤᱢ ᱢᱟ ᱚᱱᱮ ᱡᱟᱦᱟᱸ ᱪᱟᱞᱟᱣᱮᱱ ᱛᱟᱵᱮᱱ ᱤᱱᱟᱹ ᱜᱮ ᱪᱟᱞᱟᱣ ᱟᱠᱟᱱ, ᱞᱟᱥᱴ ᱯᱨᱳᱜᱨᱟᱢ ᱛᱟᱦᱮᱸ ᱠᱟᱱ᱾ ᱦᱮᱸ, ᱤᱥᱠᱮ ᱵᱟᱫ ᱞᱟᱥᱴ ᱚᱱᱟ ᱥᱤᱞᱤᱜᱩᱲᱤ ᱯᱨᱳᱜᱨᱟᱢ, ᱦᱮᱸ᱾ ᱩᱱᱨᱮ ᱤᱱᱟᱹ ᱵᱟᱫ ᱠᱮᱱᱥᱮᱞ, ᱦᱮᱸ᱾ ᱯᱨᱮᱢ ᱞᱚᱛᱟ ᱛᱮᱵᱚᱱ ᱥᱟᱭᱤᱰ ᱠᱮᱫᱮ, ᱫᱤᱥᱟᱹᱭ ᱢᱮ, ᱯᱨᱮᱢ ᱞᱚᱛᱟ ᱥᱟᱭᱤᱰ ᱠᱟᱛᱮ ᱟᱹᱞᱤᱧ ᱟᱨᱦᱚᱸ ᱜᱨᱤᱰ ᱨᱮ ᱤᱧ ᱮᱴᱟᱜ ᱦᱤᱨᱳᱭᱤᱱ ᱥᱟᱛᱮᱧ ᱯᱟᱴ ᱠᱟᱫᱟ, ᱫᱤᱥᱟᱹᱭ ᱢᱮ᱾ ᱯᱨᱮᱢ ᱞᱚᱛᱟ ᱫᱚ ᱦᱮᱡ ᱜᱮ ᱫᱩᱵᱟᱨᱟ ᱵᱟᱭ ᱦᱮᱡ ᱞᱮᱱᱟ᱾ ᱤᱧ ᱫᱚ ᱢᱮᱱᱠᱷᱟᱱ ᱟᱨᱦᱚᱸ ᱴᱤᱢ ᱨᱤᱧ ᱠᱟᱹᱢᱤ ᱠᱮᱫᱟ, ᱵᱟᱠᱟ ᱨᱮᱦᱚᱸᱧ ᱠᱟᱹᱢᱤ ᱠᱮᱫᱟ, ᱩᱨᱢᱤᱞᱟ ᱥᱟᱶᱛᱮ ᱜᱨᱤᱰ ᱨᱮᱦᱚᱸᱧ ᱠᱟᱹᱢᱤ ᱠᱮᱫᱟ, ᱫᱤᱥᱟᱹᱭ ᱢᱮ᱾ ᱦᱮᱸ, ᱟᱫᱚ ᱚᱱᱟ ᱢᱟ ᱦᱮᱸ ᱜᱮ᱾ ᱥᱟᱭᱤᱰ ᱠᱮᱫᱟ ᱛᱟᱦᱮᱸᱫ, ᱯᱨᱮᱢ ᱞᱚᱛᱟ ᱵᱚᱱ ᱥᱟᱭᱤᱰ ᱠᱮᱫᱟ ᱛᱟᱦᱮᱸᱫ, ᱫᱤᱥᱟᱹᱭ ᱢᱮ ᱮᱱᱛᱮ᱾ ᱦᱮᱸ, ᱟᱫᱚ ᱚᱱᱟ ᱢᱟ, ᱞᱟᱦᱟ ᱯᱨᱳᱜᱨᱟᱢ ᱢᱟ ᱟᱵᱮᱱ ᱜᱮ ᱢᱤᱫ ᱴᱤᱢ ᱵᱟᱱᱟᱨ ᱵᱮᱱ ᱠᱮᱱᱥᱮᱞ ᱠᱮᱫᱟ, ᱛᱟᱨᱯᱚᱨ ᱩᱱᱤ ᱫᱚ ᱟᱹᱞᱤᱧ ᱫᱚᱞᱤᱧ ᱢᱮᱱ ᱠᱮᱫᱟ, ᱵᱟᱝ, ᱮᱠᱮ ᱛᱟᱣ ᱟᱢ ᱫᱚ ᱯᱷᱤᱨ ᱟᱨᱮᱢ ᱦᱮᱡ ᱨᱩᱣᱟᱹᱲ ᱮᱱᱟ᱾ ᱛᱟᱣ ᱚᱱᱟ ᱟᱢᱟᱜ ᱡᱟᱭᱜᱟ, ᱯᱨᱮᱢ ᱞᱚᱛᱟ ᱡᱟᱭᱜᱟ ᱨᱮ ᱩᱨᱢᱤᱞᱟ ᱦᱤᱨᱳᱭᱤᱱ ᱵᱚᱱ ᱫᱚᱦᱚ ᱞᱮᱫᱮᱭᱟ᱾ ᱩᱨᱢᱤᱞᱟ ᱵᱚᱱ ᱫᱚᱦᱚ ᱞᱮᱫᱮᱭᱟ, ᱦᱮᱸ ᱥᱮ ᱵᱟᱝ? ᱦᱮᱸ᱾ ᱟᱪᱪᱷᱟ, ᱴᱷᱤᱠ, ᱥᱟᱵᱤᱛ, ᱯᱟᱦᱞᱮ ᱫᱚ ᱮᱞᱡᱟᱢ ᱱᱚᱣᱟ ᱨᱤᱧ ᱞᱟᱜᱟᱣᱟ ᱡᱮ ᱯᱚᱭᱥᱟ ᱨᱮ ᱟᱨᱳᱯ ᱯᱮ ᱞᱟᱜᱟᱣ ᱠᱟᱫᱤᱧᱟ ᱟᱨ ᱱᱚᱣᱟ ᱵᱟᱯᱞᱟ ᱨᱮᱭᱟᱜ ᱤᱱᱟᱹ ᱵᱟᱫ ᱫᱮᱠᱷᱚ ᱵᱟᱵᱩ, ᱟᱸᱡᱚᱢ ᱢᱮ, ᱯᱚᱭᱥᱟ, ᱤᱧ ᱫᱚ ᱯᱚᱭᱥᱟ ᱨᱮ ᱫᱚ ᱟᱵᱮᱱᱟᱜ ᱵᱟᱹᱧ ᱞᱟᱹᱭ ᱫᱟᱲᱮᱭᱟᱜ ᱠᱟᱱᱟ, ᱪᱮᱫ ᱠᱟᱱ ᱛᱟᱵᱮᱱᱟ ᱯᱚᱭᱥᱟ ᱠᱮ ᱢᱮᱴᱟᱨ ᱢᱮ ᱦᱟᱢ ᱱᱟᱦᱤᱸ ᱡᱟᱱᱛᱮ, ᱟᱯ ᱞᱳᱜ ᱚᱱᱟ ᱢᱮᱴᱟᱨ ᱛᱮᱜᱮᱧ ᱠᱮᱥ ᱞᱟᱹᱜᱤᱫ, ᱵᱩᱡᱷᱟᱹᱣ, ᱚᱱᱟ ᱟᱨ ᱵᱟᱯᱞᱟ ᱨᱮᱭᱟᱜ ᱢᱮᱴᱟᱨ ᱛᱮᱜᱮᱧ ᱠᱮᱥ ᱞᱟᱹᱜᱤᱫ ᱤᱧ ᱫᱚ, ᱮᱴᱟᱜᱟᱜ ᱫᱚ ᱪᱮᱫ ᱦᱚᱸ ᱵᱟᱝ᱾ ᱚᱱᱟ ᱤᱱᱟᱹ ᱵᱟᱫ DNA test ᱠᱷᱟᱡ ᱦᱩᱭᱩᱜ ᱠᱷᱟᱡ ᱦᱩᱭᱩᱜᱼᱟ, ᱤᱱᱟᱹ ᱵᱟᱫ ᱧᱮᱞ ᱦᱩᱭᱩᱜᱼᱟ ᱡᱚᱠᱷᱚᱱ ᱥᱟᱪᱟᱭ ᱠᱟᱱᱟ, ᱤᱧ ᱩᱰᱩᱠ ᱠᱷᱟᱡ ᱤᱧ ᱧᱮᱞᱟ᱾ ᱚᱠᱚᱭ ᱥᱟᱶᱛᱮ ᱦᱩᱭᱩᱜᱼᱟ, DNA test ᱵᱟᱫ ᱩᱰᱩᱠᱚᱜ ᱜᱮᱭᱟ ᱥᱮ? ᱟᱯᱮ ᱟᱨ ᱢᱤᱫ ᱠᱟᱛᱷᱟ, ᱞᱟᱹᱴᱩ ᱵᱚᱦᱚᱜ ᱠᱟᱛᱷᱟ ᱠᱚ ᱡᱤᱠᱟᱹᱨ ᱠᱟᱜᱼᱟ᱾ ᱚᱱᱟ ᱫᱚ ᱯᱟᱨᱥᱚᱱᱟᱞ ᱢᱮᱴᱟᱨ ᱠᱟᱱ ᱜᱮᱭᱟ, ᱞᱟᱹᱴᱩ ᱵᱚᱦᱚᱜ ᱠᱟᱹᱴᱤᱡ ᱵᱚᱦᱚᱜ ᱫᱚ ᱚᱱᱟ ᱤᱧ ᱵᱟᱲᱟᱭᱟ ᱥᱮ, ᱟᱯᱮ ᱴᱷᱮᱡ ᱛᱚ ᱵᱟᱭ ᱛᱟᱦᱮᱱ ᱠᱟᱱᱟ ᱥᱮ, ᱟᱯᱮ ᱛᱚ ᱵᱟᱭ ᱫᱚᱦᱚᱭ ᱯᱮ, ᱟᱯᱮ ᱥᱮ ᱵᱟᱭ, ᱩᱱᱤ ᱫᱚ ᱥᱳᱥᱟᱞ ᱢᱤᱰᱤᱭᱟ ᱨᱮᱫᱚ ᱵᱟᱭ ᱦᱮᱡ ᱠᱟᱱᱟ ᱥᱮ, ᱡᱟᱦᱟᱸᱭ ᱠᱟᱱ ᱜᱮ᱾ ᱦᱮᱸ, ᱚᱱᱟ ᱫᱚ ᱵᱟᱝ, ᱵᱟᱯᱞᱟᱣ ᱠᱟᱱ ᱥᱮ ᱵᱟᱹᱧ ᱵᱟᱯᱞᱟᱣ ᱠᱟᱱ ᱨᱮᱦᱚᱸ᱾ ᱛᱚ ᱚᱱᱟ ᱫᱚ ᱩᱱᱤ ᱛᱚ ᱟᱯᱮ ᱫᱚ ᱵᱟᱭ ᱯᱨᱚᱵᱞᱮᱢ ᱦᱚᱪᱚᱭᱮᱫ ᱯᱮ, ᱚᱱᱟ ᱫᱚ ᱡᱚᱵᱚᱨᱡᱚᱥᱛᱤ ᱠᱷᱤᱪᱟ ᱛᱟᱱᱤ ᱠᱟᱛᱮ ᱟᱹᱜᱩᱭᱮᱫᱮ ᱠᱟᱱᱟ ᱯᱨᱮᱢ ᱞᱚᱛᱟ ᱴᱩᱰᱩ᱾ ᱱᱚᱣᱟ ᱨᱮᱦᱚᱸ ᱱᱤᱛᱚᱜ ᱩᱱᱤ ᱠᱚ ᱢᱮᱱ ᱞᱮᱠᱷᱟᱡ ᱥᱮ, ᱩᱱᱤ ᱦᱚᱸᱠᱚ ᱠᱮᱥᱮᱭᱟ, ᱚᱠᱚᱭᱟᱜ ᱧᱩᱛᱩᱢ ᱛᱮ ᱨᱚᱲ ᱫᱟ ᱥᱮ, ᱩᱱᱤ ᱦᱚᱸᱠᱚ ᱯᱨᱮᱢ ᱞᱚᱛᱟ ᱠᱚ ᱠᱮᱥᱮᱭᱟ᱾ ᱟᱫᱚ ᱥᱟᱹᱨᱤ ᱜᱮ ᱞᱟᱹᱴᱩ ᱵᱷᱩᱢ ᱚᱱᱮ ᱢᱤᱫ ᱫᱷᱟᱣ ᱚᱱᱮ ᱠᱮᱢᱯ ᱨᱮ ᱢᱟ ᱚᱱᱮ ᱟᱹᱜᱩ ᱦᱚᱴᱚᱣᱟᱜ ᱢᱮ ᱪᱮᱫ ᱠᱚ ᱢᱮᱛᱟᱜᱼᱟ, ᱢᱚᱪᱷᱚᱨᱫᱟᱱᱤ ᱠᱚ, ᱯᱟᱝᱠᱷᱟ ᱠᱚ ᱦᱮᱡ ᱞᱮᱱᱟ ᱚᱱᱮ ᱠᱮᱢᱯ ᱨᱮ᱾ ᱯᱟᱝᱠᱷᱟ? ᱚᱸᱰᱮ ᱟᱵᱚ ᱠᱮᱢᱯ ᱨᱮ᱾ ᱟᱨᱮ ᱩᱱᱠᱩ ᱫᱚ ᱪᱮᱫ ᱠᱚ ᱵᱟᱲᱟᱭᱟ ᱠᱩᱢᱟᱹᱝ ᱚᱱᱟ ᱵᱟᱨᱮᱛᱮ? ᱪᱮᱫ ᱩᱱᱤ ᱠᱩᱲᱤ ᱚᱠᱟ ᱞᱮᱠᱟᱱᱤᱡ ᱪᱤᱞᱤ ᱠᱟᱱᱟᱭ, ᱪᱮᱫ ᱦᱤᱥᱟᱹᱵ ᱛᱮ ᱟᱹᱞᱤᱧᱟᱜ ᱨᱤᱥᱛᱟ ᱠᱟᱱᱟ ᱥᱮ? ᱵᱟᱝ ᱵᱚᱠᱟ, ᱟᱞᱟᱝ ᱟᱵᱚ ᱵᱚᱱ ᱛᱟᱦᱮᱸ ᱠᱟᱱ ᱨᱮ, ᱩᱱᱤ ᱦᱳᱭ, ᱩᱱᱤ ᱠᱩᱲᱤ ᱵᱟᱜ ᱛᱮᱜᱤᱧ ᱢᱮᱱᱫᱟ ᱠᱩᱢᱟᱹᱝ, ᱦᱟᱹᱱᱤ ᱢᱚᱫᱷᱩᱯᱩᱨ ᱵᱟᱞᱟ ᱛᱮᱜᱤᱧ ᱢᱮᱱᱫᱟ, ᱩᱱᱠᱩ ᱫᱚ ᱪᱮᱫ ᱠᱚ ᱵᱟᱲᱟᱭᱟ ᱡᱮ ᱩᱱᱠᱩ ᱡᱟᱦᱟᱸᱭ, ᱟᱪᱪᱷᱟ, ᱟᱢᱮᱢ ᱛᱟᱦᱮᱸ ᱠᱟᱱᱟ ᱵᱟᱯᱞᱟ ᱨᱮ ᱠᱩᱢᱟᱹᱝ? ᱢᱟ ᱟᱢ ᱜᱮ ᱞᱟᱹᱭ ᱢᱮ᱾ ᱵᱟᱯᱞᱟ ᱫᱚ ᱪᱤᱠᱟᱹᱧ ᱛᱟᱦᱮᱱᱟ? ᱟᱢ ᱫᱚ ᱞᱟᱦᱟᱨᱮ ᱵᱟᱯᱞᱟ ᱤᱧ ᱪᱤᱠᱟᱹ, ᱤᱧ ᱴᱷᱮᱱ ᱢᱟ ᱵᱟᱫ ᱨᱮᱢ ᱦᱮᱡ ᱠᱟᱱ ᱵᱚᱠᱟ᱾ ᱚᱱᱟ ᱜᱮᱛᱚᱧ ᱢᱮᱱᱫᱟ᱾ ᱦᱮᱸ? ᱚᱱᱟ ᱩᱱᱤ ᱠᱩᱲᱤ ᱨᱮ ᱪᱮᱫ ᱨᱤᱞᱮᱥᱚᱱ ᱢᱮᱱᱟᱜ ᱛᱟᱹᱞᱤᱧᱟ ᱪᱮᱫ, ᱚᱱᱟ ᱫᱚ ᱟᱹᱞᱤᱧ ᱜᱮᱛᱚ ᱞᱤᱧ ᱵᱟᱲᱟᱭᱟ᱾ ᱚᱱᱟ ᱫᱚ ᱟᱹᱞᱤᱧ ᱢᱟ ᱠᱟᱹᱵᱷᱤ ᱥᱳᱥᱟᱞ ᱢᱤᱰᱤᱭᱟ ᱨᱮ ᱵᱟᱹᱞᱤᱧ ᱟᱹᱜᱩ ᱠᱟᱜᱼᱟ ᱥᱮ, ᱟᱡ ᱦᱚᱸ ᱵᱟᱭ ᱟᱹᱜᱩ ᱠᱟᱫᱟ ᱥᱮ ᱤᱧ ᱵᱟᱨᱮ ᱛᱮᱢᱟ᱾ ᱵᱟᱝ ᱵᱚᱞᱮ ᱤᱱᱴᱟᱨᱵᱷᱤᱭᱩ ᱨᱮᱢ ᱮᱢ ᱠᱟᱜᱼᱟ ᱥᱮ, ᱢᱤᱫᱴᱮᱡ ᱠᱟᱛᱷᱟ ᱵᱟᱢ ᱨᱚᱲ ᱠᱟᱜᱼᱟ, ᱤᱧ ᱫᱚ ᱰᱟᱺᱜᱩᱣᱟᱹ ᱜᱮ ᱦᱤᱡᱩᱜᱼᱟ, ᱚᱱᱟ ᱡᱚᱛᱚ ᱠᱚ ᱢᱮᱱᱟ, "ᱟᱨᱮ, ᱵᱟᱵᱟ ᱠᱚ ᱴᱷᱮᱱ ᱵᱟᱹᱦᱩ ᱛᱟᱭ ᱰᱟᱺᱜᱩᱣᱟᱹ ᱞᱟᱹᱭᱚᱜ ᱠᱟᱱᱟ᱾" ᱵᱟᱨ ᱜᱚᱴᱮᱡ ᱫᱚ᱾ ᱟᱪᱪᱷᱟ, ᱴᱷᱤᱠ ᱜᱮᱭᱟ, ᱧᱮᱞ ᱦᱩᱭᱩᱜᱼᱟ ᱪᱮᱫ ᱪᱮᱠᱟᱜᱼᱟ᱾ ᱯᱟᱦᱞᱮ, ᱥᱟᱱᱟᱢ ᱠᱷᱚᱱ ᱯᱟᱦᱞᱮ ᱫᱚ ᱩᱱᱤ ᱪᱮᱛᱟᱱ ᱨᱮ FIR ᱞᱟᱹᱜᱤᱫ᱾ ᱤᱧ ᱫᱚ ᱱᱤᱛᱚᱜ ᱫᱚ ᱵᱟᱹᱧ ᱤᱭᱟᱹ ᱫᱟᱲᱮᱭᱟᱜᱼᱟ ᱥᱮ, ᱟᱹᱰᱤ ᱡᱟᱹᱥᱛᱤᱧ ᱧᱮᱞ ᱠᱮᱫ ᱛᱟᱭᱟ ᱩᱱᱤ ᱠᱩᱲᱤᱭᱟᱜ᱾ ᱟᱪᱪᱷᱟ, ᱢᱤᱫ ᱠᱟᱛᱷᱟ ᱟᱢᱟᱜ ᱚᱱᱛᱚᱨ ᱠᱟᱛᱷᱟᱧ ᱠᱩᱞᱤ ᱢᱮᱭᱟ, ᱟᱯᱱᱮ ᱟᱯ ᱨᱮ ᱞᱟᱹᱭ ᱢᱮ, ᱦᱮᱸ? ᱦᱮᱸ᱾ ᱦᱮᱸ, ᱵᱚᱞᱮ ᱟᱢ ᱪᱮᱫ ᱞᱮᱠᱟᱢ ᱵᱩᱡᱷᱟᱹᱣ ᱫᱟ, ᱠᱷᱩᱫ ᱟᱢ ᱜᱮ ᱞᱟᱹᱭ ᱢᱮ᱾ ᱞᱮᱠᱤᱱ ᱤᱧ ᱢᱮᱛᱟᱢ ᱠᱟᱱᱟ, ᱜᱤᱫᱽᱨᱟᱹ ᱟᱢ ᱨᱮᱱ ᱠᱟᱱᱟ, ᱤᱧ ᱢᱮᱛᱟᱢ ᱠᱟᱱᱟ᱾ ᱟᱢᱮᱢ ᱢᱮᱱ ᱫᱟᱲᱮᱭᱟᱜᱼᱟ, ᱵᱟᱠᱷᱟᱡ DNA test ᱦᱚᱪᱚᱭ ᱜᱮᱭᱟ, ᱟᱨ ᱱᱚᱣᱟ ᱛᱷᱟᱱᱟ ᱨᱮ ᱚᱱᱟ ᱠᱷᱚᱱ ᱞᱟᱦᱟ ᱨᱮ ᱦᱟᱯᱮ, ᱟᱸᱡᱚᱢ ᱢᱮ, ᱦᱮᱸ, ᱪᱮᱠᱟᱛᱤᱧ ᱢᱮᱱ ᱫᱟᱲᱮᱭᱟᱜᱼᱟ? ᱦᱮᱸ᱾ ᱪᱟᱠᱩᱞᱤᱭᱟ ᱯᱨᱳᱜᱨᱟᱢ ᱵᱚᱱ ᱪᱟᱞᱟᱜ, ᱫᱤᱥᱟᱹᱭ ᱫᱟᱢ? ᱦᱮᱸ᱾ ᱪᱟᱠᱩᱞᱤᱭᱟ ᱯᱨᱳᱜᱨᱟᱢ ᱡᱮ ᱵᱟᱹᱧ ᱢᱮᱛᱟᱢ ᱠᱟᱱ ᱛᱟᱦᱮᱸᱫ, ᱮ ᱠᱩᱱᱟᱞ, ᱤᱧ ᱚᱸᱰᱮ ᱫᱩᱲᱩᱵ ᱠᱟᱱᱟ, ᱩᱱᱤ ᱪᱟᱞᱟᱣ ᱥᱟᱞᱟᱜ ᱨᱟᱦᱞᱟ ᱧᱮᱞᱮ ᱢᱮ᱾ ᱵᱟᱹᱧ ᱫᱤᱥᱟᱹ ᱠᱮᱫᱟ, ᱦᱤᱲᱤᱧ ᱠᱮᱫᱟ᱾ ᱪᱟᱠᱩᱞᱤᱭᱟ ᱯᱨᱳᱜᱨᱟᱢ ᱭᱟ᱾ ᱦᱮᱸ? ᱡᱟᱦᱟᱸ ᱵᱚᱱ ᱪᱟᱞᱟᱣ ᱞᱮᱱ᱾ ᱦᱮᱞᱳ᱾ ᱩᱱ ᱥᱚᱢᱚᱭ ᱫᱚ ᱦᱟᱢᱟᱞ ᱦᱚᱲᱢᱚ ᱫᱚ ᱵᱟᱭ ᱛᱟᱦᱮᱸ ᱠᱟᱱᱟ ᱠᱩᱢᱟᱹᱝ᱾ ᱪᱮᱫᱟᱜ ᱵᱟᱢ ᱵᱚᱠᱟ? 4 ᱢᱟᱹᱦᱱᱟᱹ ᱛᱟᱦᱮᱸ ᱠᱟᱱᱟ, ᱚᱱᱮ ᱤᱭᱟᱹ, 4 ᱭᱟ 3 ᱢᱟᱹᱦᱱᱟᱹ ᱛᱟᱦᱮᱸ ᱠᱟᱱᱟ, ᱚᱱᱮ ᱤᱭᱟᱹ ᱵᱟᱭ ᱢᱮᱱᱫᱟ, ᱤᱧ ᱫᱚᱢ ᱜᱩᱡᱩᱜ, ᱚᱱᱟ ᱞᱟᱹᱭ ᱛᱮ ᱟᱹᱜᱩ ᱠᱟᱫᱮᱭᱟ, ᱚᱱᱮ ᱟᱨᱦᱚᱸᱢ ᱥᱟᱢᱡᱷᱟᱣ ᱜᱟᱹᱰᱤ ᱛᱟᱭᱚᱢ, ᱤᱧᱟᱹᱜ ᱜᱟᱹᱰᱤ ᱛᱟᱭᱚᱢ ᱨᱮ ᱵᱟᱢ ᱥᱟᱢᱡᱷᱟᱣ ᱫᱮ ᱠᱟᱱ ᱛᱟᱦᱮᱱᱟ? ᱚᱱᱮ ᱪᱮᱫᱟᱜ ᱵᱟᱭ, ᱪᱟᱠᱩᱞᱤᱭᱟ ᱯᱨᱳᱜᱨᱟᱢ ᱪᱮᱫᱟᱜ ᱚᱱᱮ ᱵᱟᱹᱧ ᱢᱮᱛᱟᱜ ᱢᱮᱭᱟ, ᱮ ᱠᱩᱱᱟᱞ ᱪᱮᱫ ᱮᱢ ᱫᱩᱲᱩᱵ ᱠᱟᱱᱟ, ᱪᱟᱞᱟᱣ ᱢᱮ ᱩᱱᱟᱹᱜ ᱢᱚᱡᱽ᱾ ᱟᱪᱪᱷᱟ, ᱠᱷᱮᱨ, ᱱᱚᱣᱟ ᱨᱮᱭᱟᱜ ᱢᱟ ᱠᱚᱭ ᱩᱞᱞᱚᱝᱜᱷᱚᱱ ᱵᱟᱝ ᱠᱟᱱᱟ, ᱵᱟᱹᱧ ᱫᱤᱥᱟᱹᱭᱮᱫ ᱠᱟᱱᱟ, ᱱᱚᱣᱟ ᱢᱟ ᱥᱟᱹᱨᱤ ᱯᱨᱮᱜᱱᱮᱱᱴ ᱛᱟᱦᱮᱸ ᱠᱟᱱᱟ ᱥᱮ, ᱱᱤᱛᱚᱜ ᱢᱟ ᱢᱮᱱ ᱫᱚ ᱠᱟᱱᱟ ᱡᱮ ᱟᱨᱳᱯ ᱮ ᱞᱟᱜᱟᱣ ᱠᱟᱫᱟ ᱵᱟᱯᱞᱟ ᱨᱮᱭᱟᱜ, ᱟᱨ ᱯᱚᱭᱥᱟ ᱨᱮᱭᱟᱜ, ᱥᱚᱵᱥᱮ ᱯᱟᱦᱞᱮ ᱢᱟ ᱚᱱᱟ ᱠᱚ ᱪᱷᱟᱱᱵᱤᱱ ᱛᱮ ᱡᱮ ᱱᱚᱣᱟ ᱥᱟᱪᱟᱭ ᱠᱟᱛᱷᱟ ᱠᱟᱱᱟ ᱥᱮ ᱵᱟᱝ᱾ ᱡᱚᱦᱟᱨ ᱥᱟᱱᱟᱢ ᱤᱭᱩᱴᱩᱵᱽ ᱪᱮᱱᱮᱞ ᱨᱮᱱ ᱜᱟᱛᱮ ᱠᱚ, ᱵᱞᱚᱜ ᱵᱷᱤᱰᱤᱭᱳ ᱪᱮᱱᱮᱞ ᱠᱚ ᱜᱟᱛᱮ ᱠᱚ, ᱟᱨ ᱤᱭᱩᱴᱩᱵᱽ ᱧᱮᱧᱮᱞ ᱠᱚ, ᱥᱟᱵᱥᱠᱨᱟᱭᱵᱟᱨ ᱠᱚ, ᱟᱯᱮ ᱥᱮᱫ ᱠᱷᱚᱱ ᱱᱤᱭᱟᱹ ᱜᱮ ᱱᱮᱦᱚᱨ ᱢᱮᱱᱟᱜᱼᱟ ᱤᱧ ᱴᱷᱮᱱ, ᱡᱚ ᱠᱩᱱᱟᱞ ᱟᱨ ᱯᱨᱮᱢᱞᱚᱛᱟ ᱵᱟᱵᱚᱫ ᱪᱟᱞᱟᱜ ᱠᱟᱱ ᱱᱚᱣᱟ ᱵᱟᱨᱮᱛᱮ ᱡᱚ ᱵᱮᱴᱷᱚᱠ ᱤᱧ ᱫᱚᱦᱚ ᱞᱮᱫ, ᱚᱱᱟᱨᱮ ᱡᱚ ᱵᱮᱴᱷᱚᱠ ᱨᱮ ᱠᱩᱱᱟᱞ ᱵᱟᱭ ᱥᱮᱴᱮᱨ ᱞᱮᱱ, ᱟᱨ ᱡᱟᱦᱟᱸ ᱤᱧᱟᱹᱜ ᱵᱷᱤᱰᱤᱭᱳ ᱨᱮᱠᱚᱨᱰ ᱠᱟᱛᱮ ᱵᱷᱟᱭᱨᱟᱞ ᱟᱠᱟᱫ, ᱡᱚᱦᱟᱨ ᱴᱤᱵᱷᱤ ᱠᱮ ᱡᱟᱹᱨᱤᱭᱮ ᱟᱭᱢᱟ ᱠᱚᱯᱤ ᱠᱟᱛᱮ ᱠᱚ ᱤᱭᱟᱹ ᱠᱮᱫ, ᱡᱟᱦᱟᱸ ᱤᱧᱟᱹᱜ ᱨᱮᱠᱚᱨᱰᱤᱝ ᱮ ᱫᱚᱦᱚ ᱞᱮᱫ, ᱥᱟᱹᱨᱤᱜᱮ ᱚᱱᱟ ᱫᱚ ᱠᱩᱪ ᱫᱤᱱ ᱢᱟᱲᱟᱝ ᱨᱮᱭᱟᱜ ᱨᱮᱠᱚᱨᱰᱤᱝ ᱠᱟᱱ ᱛᱟᱹᱞᱤᱧᱟ, ᱛᱤᱦᱤᱧ ᱜᱟᱯᱟ ᱨᱮᱠᱚᱨᱰᱤᱝ ᱫᱚ ᱵᱟᱝ ᱠᱟᱱᱟ᱾ ᱚᱱᱟ ᱨᱮᱠᱚᱨᱰᱤᱝ ᱫᱚ ᱱᱚᱝᱠᱟ ᱦᱩᱭ ᱠᱟᱱᱟ, ᱡᱮᱥᱮ ᱢᱟᱲᱟᱝ ᱨᱮ ᱠᱩᱱᱟᱞ ᱛᱟᱞᱮ ᱫᱚ ᱟᱹᱰᱤ ᱢᱚᱡᱽ ᱞᱮ ᱠᱟᱹᱢᱤ ᱠᱟᱱ ᱛᱟᱦᱮᱸᱫ, ᱢᱚᱡᱽ ᱛᱮ ᱛᱟᱦᱮᱸ ᱠᱟᱱ ᱛᱟᱞᱮ᱾ ᱯᱨᱮᱢᱞᱚᱛᱟ ᱵᱟᱨᱮᱛᱮ ᱠᱩᱞᱤᱭᱮᱫᱤᱧ ᱛᱟᱦᱮᱱᱟ, ᱚᱱᱟᱧ ᱞᱟᱹᱭ ᱠᱟᱣᱫᱮᱭᱟ ᱪᱮᱫ ᱠᱟᱱᱟ ᱵᱟᱝ ᱠᱟᱱᱟ᱾ ᱥᱟᱹᱨᱤ ᱡᱟᱦᱟᱸ ᱨᱮ ᱰᱟᱺᱜᱩᱣᱟᱹ ᱵᱤᱫᱟᱹᱞ ᱨᱮ ᱛᱟᱦᱮᱸ ᱨᱮ ᱡᱚᱜᱤ ᱪᱤᱠᱟ ᱠᱮᱫ ᱵᱟᱭ ᱪᱤᱠᱟ, ᱡᱟᱦᱟᱸ ᱛᱤᱱᱟᱹᱜ ᱠᱚᱲᱟ ᱥᱟᱶ ᱛᱮᱜᱮ ᱛᱟᱦᱮᱱ, ᱚᱱᱟ ᱢᱟᱭᱱᱮ ᱵᱟᱭ ᱫᱚᱦᱚᱭᱮᱫᱟ᱾ ᱟᱞᱮ ᱥᱮᱫᱟᱭ ᱨᱮ ᱡᱟᱛᱨᱟ ᱨᱮᱞᱮ ᱠᱟᱹᱢᱤ ᱠᱟᱱ ᱛᱟᱦᱮᱱᱟ, ᱢᱤᱫ ᱛᱮᱞᱮ ᱛᱟᱦᱮᱸ ᱠᱟᱱᱟ, ᱡᱟᱦᱟᱸᱭ ᱥᱚᱸᱜᱮ ᱜᱮ ᱛᱟᱦᱮᱸ ᱠᱟᱱᱟ, ᱚᱱᱟ ᱠᱷᱚᱱ ᱠᱚᱭ ᱢᱟᱭᱱᱮ ᱵᱟᱭ ᱫᱚᱦᱚᱭᱮᱫᱟ᱾ ᱠᱩᱱᱟᱞ ᱦᱚᱸ ᱟᱞᱮ ᱯᱟᱸᱡᱟ ᱵᱟᱲᱟᱭᱮᱫ ᱛᱟᱦᱮᱱᱟ᱾ ᱠᱷᱟᱹᱞᱤ ᱟᱞᱮ ᱥᱚᱸᱜᱮ ᱯᱟᱸᱡᱟ ᱵᱟᱲᱟᱭᱮᱫ ᱛᱟᱦᱮᱸᱫ, ᱟᱞᱮ ᱥᱚᱸᱜᱮ ᱪᱮᱫ ᱪᱮᱠᱟ ᱵᱟᱭ ᱪᱮᱠᱟᱭᱮᱫ ᱛᱟᱦᱮᱸᱫ ᱡᱟᱛᱨᱟ ᱴᱤᱢ ᱨᱮ᱾ ᱡᱟᱵ ᱧᱮᱞᱮ ᱠᱟᱱ ᱛᱟᱦᱮᱸᱫ ᱜᱮ ᱱᱩᱭ ᱠᱩᱲᱤ ᱱᱚᱝᱠᱟᱱ ᱜᱮᱥᱮ ᱦᱟᱱᱠᱟᱱ ᱜᱮᱭᱟᱭ, ᱯᱷᱤᱨ ᱵᱷᱤ ᱤᱧᱟᱹᱜ ᱡᱟᱛᱨᱟ ᱮᱦᱚᱵ ᱠᱟᱛᱮ ᱦᱮᱡ ᱮᱱᱟ, ᱤᱧ ᱜᱮ ᱟᱹᱜᱩ ᱠᱮᱫᱮᱭᱟ ᱡᱟᱛᱨᱟ ᱨᱮ᱾ ᱡᱟᱛᱨᱟ ᱞᱮ ᱮᱦᱚᱵ ᱠᱮᱫᱟ, ᱦᱤᱨᱳ ᱦᱤᱨᱳᱭᱤᱱ ᱞᱮ ᱧᱟᱢ ᱠᱮᱫᱮᱭᱟ, ᱯᱨᱮᱢᱞᱚᱛᱟ ᱜᱮ ᱛᱟᱦᱮᱸᱭᱮᱱᱟ᱾ ᱯᱷᱤᱨ ᱡᱟᱵᱮ ᱵᱟᱲᱟᱭ ᱠᱟᱱ ᱜᱮᱭᱟ ᱱᱩᱭ ᱠᱩᱲᱤ ᱱᱚᱝᱠᱟᱱ ᱜᱮᱭᱟ, ᱟᱨ ᱞᱟᱦᱟ ᱠᱷᱚᱱ ᱞᱟᱹᱭᱟᱭ ᱠᱟᱱ ᱜᱮᱭᱟ ᱱᱩᱭ ᱠᱩᱲᱤ ᱵᱟᱪᱪᱟᱞ ᱜᱮᱭᱟ, ᱠᱷᱟᱨᱟᱯ ᱜᱮᱭᱟ, ᱵᱟᱹᱲᱤᱡ ᱜᱮᱭᱟᱭ, ᱯᱷᱤᱨ ᱵᱷᱤ ᱟᱢ ᱪᱮᱫᱟᱜ ᱟᱢ ᱩᱱᱤᱢ ᱯᱨᱚᱯᱳᱡᱽ ᱠᱮᱫᱮᱭᱟ? ᱪᱮᱫᱟᱜ ᱵᱚᱭᱯᱷᱨᱮᱱᱰ, ᱜᱟᱨᱞᱯᱷᱨᱮᱱᱰ ᱵᱮᱱᱟᱣ ᱠᱟᱛᱮ ᱪᱮᱫᱟᱜ ᱟᱢᱮᱢ ᱟᱢᱟᱜ ᱚᱲᱟᱜ ᱮᱢ ᱤᱫᱤ ᱠᱮᱫᱮᱭᱟ? ᱟᱨ ᱟᱢᱟᱜ ᱚᱲᱟᱜ ᱨᱮ ᱤᱫᱤ ᱠᱟᱛᱮ ᱠᱩᱲᱤ ᱜᱤᱫᱽᱨᱟᱹ ᱠᱷᱩᱫ ᱮ ᱞᱟᱹᱭᱫᱟ ᱥᱤᱸᱫᱩᱨ ᱠᱮᱫᱮᱭᱟᱢ, ᱥᱤᱸᱫᱩᱨ ᱠᱟᱛᱮ ᱜᱤᱫᱽᱨᱟᱹᱢ ᱡᱟᱱᱟᱢ ᱠᱮᱫᱮᱭᱟ᱾ ᱟᱨ ᱥᱟᱹᱨᱤᱜᱮ ᱱᱚᱣᱟ ᱟᱞᱮᱭᱟᱜ ᱠᱮᱢᱯ ᱨᱮ ᱛᱟᱦᱮᱸ ᱠᱟᱛᱮ ᱠᱩᱱᱟᱞ ᱵᱟᱥᱠᱮ ᱱᱩᱠᱤᱱ ᱛᱤᱱᱟᱹᱜ ᱞᱮ ᱢᱟᱱᱟᱭᱮᱫ ᱠᱤᱱ ᱛᱟᱦᱮᱱᱟ, ᱵᱟᱭ ᱢᱟᱱᱟᱜ ᱠᱟᱱ ᱛᱟᱦᱮᱱᱟ᱾ ᱚᱱᱟ ᱠᱟᱨᱚᱱ ᱛᱮ ᱠᱩᱲᱤ ᱜᱤᱫᱽᱨᱟᱹ ᱛᱷᱟᱯᱟ ᱦᱚᱸᱧ ᱛᱷᱟᱯᱟ ᱞᱮᱫᱮᱭᱟ᱾ ᱱᱚᱣᱟ 22 ᱛᱟᱹᱨᱤᱠᱷ ᱵᱮᱴᱷᱚᱠ ᱨᱮ ᱱᱚᱣᱟ ᱠᱟᱛᱷᱟ ᱦᱚᱸᱧ ᱡᱟᱹᱦᱤᱨ ᱠᱟᱜᱼᱟ᱾ ᱚᱱᱟ ᱵᱟᱫ ᱩᱱᱤ ᱵᱟᱭ ᱢᱟᱱᱟᱜ ᱠᱟᱱ ᱠᱟᱨᱚᱱ ᱛᱮ ᱩᱱᱤ ᱢᱮᱱ ᱠᱮᱫᱟ, ᱠᱩᱲᱤ ᱦᱚᱸᱭ ᱢᱮᱱᱮᱫ ᱛᱟᱦᱮᱱᱟ, "ᱤᱧ ᱫᱚ ᱠᱚᱲᱟᱢ ᱤᱢᱟᱹᱧ ᱠᱷᱟᱡ ᱜᱟᱹᱰᱤ ᱨᱤᱧ ᱛᱟᱦᱮᱸ, ᱡᱟᱛᱨᱟ ᱴᱤᱢ ᱨᱤᱧ ᱛᱟᱦᱮᱱᱟ, ᱟᱨ ᱵᱟᱝᱠᱷᱟᱱ ᱵᱟᱹᱧ ᱛᱟᱦᱮᱱᱟ᱾" ᱠᱩᱲᱤᱭᱟᱜ ᱦᱚᱸ ᱚᱱᱟ ᱨᱮ ᱯᱷᱟᱥᱴ ᱜᱟᱹᱞᱛᱤ ᱠᱩᱲᱤᱭᱟᱜ, ᱚᱱᱟᱧ ᱢᱟᱱᱟᱣ ᱠᱮᱫᱟ᱾ ᱞᱟᱥᱴ ᱨᱮ ᱠᱚᱲᱟ ᱡᱟᱵ ᱟᱢ ᱵᱟᱲᱟᱭ ᱜᱮᱭᱟᱢ ᱤᱧ ᱵᱟᱹᱦᱩ ᱚᱲᱟᱜ ᱨᱮ ᱢᱮᱱᱟᱭ ᱛᱤᱧᱟ, ᱢᱟᱫᱷᱩᱯᱩᱨ ᱨᱮ ᱱᱤᱡᱮᱨ ᱵᱟᱹᱦᱩ ᱢᱮᱱᱟᱭ ᱛᱟᱢᱟ, ᱵᱟᱹᱦᱩ ᱠᱩᱲᱤ ᱠᱮᱢᱯ ᱨᱮ ᱡᱚᱛᱚᱣᱟᱜ ᱮ ᱟᱹᱜᱩ ᱦᱚᱴᱚᱣᱟᱢ ᱠᱟᱱ ᱛᱟᱦᱮᱱᱟ, ᱯᱷᱤᱨ ᱵᱷᱤ ᱟᱢ ᱪᱮᱫᱟᱜ ᱱᱩᱭ ᱠᱩᱲᱤᱢ ᱯᱚᱥᱟᱣ ᱯᱟᱴᱟᱣ ᱠᱮᱫᱮᱭᱟᱢ? ᱚᱱᱟ ᱠᱟᱨᱚᱱ ᱛᱮ ᱵᱚᱦᱚᱜ ᱮᱢ ᱯᱚᱥᱟᱜᱚᱜ ᱠᱟᱱᱟ᱾ ᱱᱚᱣᱟ ᱨᱮ ᱤᱧ ᱫᱚ ᱵᱟᱹᱧ ᱛᱟᱦᱮᱸ ᱠᱟᱱᱟ, ᱩᱱ ᱦᱤᱞᱳᱜ ᱟᱞᱮ ᱡᱟᱛᱨᱟ ᱢᱟᱹᱞᱤᱠ ᱵᱟᱞᱮ ᱛᱟᱦᱮᱸ ᱠᱟᱱᱟ, ᱰᱟᱱᱥᱟᱨ ᱜᱤᱫᱽᱨᱟᱹ ᱠᱚ ᱧᱮᱞ ᱠᱮᱫ ᱢᱮᱭᱟ᱾ ᱟᱨ ᱯᱷᱤᱨ ᱵᱷᱤ, ᱟᱨ ᱱᱤᱛᱚᱜ ᱡᱟᱵ ᱜᱤᱫᱽᱨᱟᱹ ᱵᱮᱱ ᱡᱟᱱᱟᱢ ᱠᱮᱫᱮᱭᱟ ᱡᱟᱛᱨᱟ ᱴᱤᱢ ᱦᱟᱱᱛᱮ ᱱᱟᱛᱮ ᱠᱟᱛᱮ, ᱟᱨ ᱱᱤᱛ ᱫᱚᱢ ᱢᱮᱱᱫᱟ ᱵᱚᱞᱮ ᱤᱧ ᱨᱮᱱ ᱜᱤᱫᱽᱨᱟᱹᱭ ᱵᱟᱝ ᱠᱟᱱᱟ, ᱦᱟᱱᱛᱮ ᱟᱢ ᱛᱮᱜᱮ ᱠᱷᱩᱫ ᱮᱢ ᱢᱮᱱ ᱠᱟᱜᱼᱟ, DNA test ᱮᱢ ᱢᱮᱱ ᱠᱟᱜᱼᱟ, ᱟᱨ ᱱᱚᱛᱮ DNA test ᱞᱟᱹᱜᱤᱫ ᱵᱟᱢ ᱦᱤᱡᱩᱜ ᱠᱟᱱᱟ, ᱵᱟᱢ ᱜᱟᱞᱢᱟᱨᱟᱜ ᱠᱟᱱᱟ᱾ ᱱᱤᱛᱚᱜ ᱟᱢ ᱵᱟᱪᱷᱱᱟᱣ ᱞᱟᱹᱜᱤᱫ ᱤᱧ ᱫᱚ ᱟᱯᱱᱟᱨ ᱞᱮᱠᱟᱧ ᱢᱟᱱᱟᱣ ᱠᱮᱫ ᱛᱮ ᱩᱯᱠᱮ ᱪᱩᱯᱠᱮ ᱠᱟᱛᱷᱟᱧ ᱞᱟᱹᱭᱟᱫ ᱢᱮᱭᱟ, ᱨᱮᱠᱚᱨᱰ ᱠᱟᱛᱮ ᱤᱧᱮᱢ ᱵᱷᱟᱭᱨᱟᱞ ᱠᱤᱫᱤᱧᱟ᱾ ᱪᱮᱫ ᱵᱚᱞᱮᱢ ᱥᱟᱵᱤᱛ ᱫᱟ ᱵᱚᱞᱮ ᱤᱧ ᱵᱟᱹᱲᱤᱡ ᱜᱤᱭᱟᱹᱧ ᱵᱚᱞᱮ? ᱤᱧ ᱫᱚ ᱵᱟᱹᱲᱤᱡ ᱪᱮᱫ ᱡᱚᱛᱚ ᱥᱟᱵᱤᱛ ᱤᱧ ᱮᱢ ᱫᱟᱲᱮᱭᱟᱢᱟ, ᱚᱠᱟ ᱠᱚᱨᱮ ᱪᱮᱫ ᱮᱢ ᱪᱮᱠᱟ ᱟᱠᱟᱫ, ᱛᱤᱨᱮ ᱜᱤᱫᱽᱨᱟᱹ ᱵᱮᱱ ᱧᱟᱢ ᱠᱟᱫᱟ, ᱡᱚᱛᱚᱧ ᱮᱢ ᱫᱟᱲᱮᱭᱟᱢᱟ ᱠᱩᱱᱟᱞ ᱵᱟᱹᱵᱩ᱾ ᱤᱧ ᱫᱚ ᱟᱢ ᱠᱷᱟᱹᱛᱤᱨ ᱤᱧᱟᱹᱜ ᱠᱟᱛᱮ ᱪᱮᱫ ᱵᱚᱞᱮ ᱨᱮᱠᱚᱨᱰ ᱠᱟᱛᱮ ᱤᱧᱮᱢ ᱵᱟᱫᱱᱟᱢᱤᱧᱟ? ᱪᱮᱫ ᱟᱢ ᱠᱷᱩᱫᱮᱢ ᱯᱷᱟᱥᱟᱣ ᱟᱠᱟᱱᱟ? ᱛᱤᱱᱟᱹᱜ ᱴᱷᱮᱡ ᱪᱮᱫ ᱮᱢ ᱪᱮᱠᱟᱭᱮᱫᱟ? ᱴᱷᱤᱠ ᱜᱮᱭᱟ, ᱩᱱᱤ ᱡᱟᱦᱟᱸ ᱛᱤᱱᱟᱹᱜ ᱜᱮ ᱡᱟᱶᱟᱭᱮᱱᱟ ᱰᱟᱺᱜᱩᱣᱟᱹ ᱵᱤᱫᱟᱹᱞ ᱨᱮ, ᱟᱢ ᱦᱚᱸ ᱡᱟᱦᱟᱸ ᱛᱤᱱᱟᱹᱜ ᱮᱢ ᱮᱨᱟ ᱡᱚᱝ ᱮᱱᱟ ᱰᱟᱺᱜᱩᱣᱟᱹ ᱵᱤᱫᱟᱹᱞ ᱨᱮ, ᱞᱮᱠᱤᱱ ᱟᱢ ᱟᱹᱜᱩ ᱠᱟᱛᱮ ᱥᱤᱸᱫᱩᱨ ᱠᱮᱫᱮᱭᱟ ᱟᱨ ᱜᱤᱫᱽᱨᱟᱹᱭ ᱡᱟᱱᱟᱢ ᱮᱱ ᱠᱷᱟᱱ ᱱᱤᱛ ᱫᱚᱢ ᱢᱮᱱᱫᱟ ᱵᱚᱞᱮ ᱤᱧ ᱫᱚ ᱵᱟᱝ ᱠᱟᱹᱱᱟᱹᱧ, ᱵᱤᱴᱤ ᱵᱟᱹᱫᱤ ᱵᱟᱝ ᱠᱟᱱᱟ᱾ DNA test ᱢᱮ ᱟᱨ ᱜᱤᱫᱽᱨᱟᱹ ᱥᱟᱠᱟᱞ ᱦᱚᱸ ᱧᱮᱞ ᱢᱮ ᱚᱠᱚᱭ ᱨᱮᱱ ᱠᱟᱱᱟᱭ᱾ ᱟᱯᱮ ᱟᱛᱳ ᱨᱮᱱ ᱠᱷᱩᱫ ᱠᱚ ᱞᱟᱹᱭ ᱫᱟᱲᱮᱭᱟᱜ ᱠᱟᱱᱟ ᱱᱚᱣᱟ ᱠᱟᱛᱷᱟ᱾ ᱟᱨ ᱵᱟᱢ ᱯᱟᱹᱛᱭᱟᱹᱜ ᱠᱷᱟᱱ ᱢᱟ ᱟᱯᱮ ᱟᱛᱳ ᱨᱮᱜᱮ ᱵᱮᱴᱷᱮᱠ ᱫᱚᱦᱚᱭ ᱢᱮ᱾ ᱟᱢ ᱛᱤᱱᱟᱹᱜ ᱠᱩᱲᱤᱢ ᱤᱫᱤ ᱟᱠᱟᱫ ᱠᱚᱣᱟ, ᱚᱠᱚᱭ ᱠᱩᱲᱤᱢ ᱟᱹᱜᱩ ᱟᱠᱟᱫ ᱠᱚᱣᱟ, ᱟᱫᱚ ᱟᱢ ᱜᱮᱢ ᱞᱟᱹᱭ ᱠᱮᱭᱟ᱾ ᱟᱨ ᱡᱟᱵ ᱤᱧ ᱫᱚ ᱟᱢᱤᱧ ᱥᱟᱯᱳᱨᱴ ᱮᱫᱟ, ᱟᱢ ᱫᱚ ᱪᱩᱯᱠᱮ ᱠᱟᱛᱷᱟᱧ ᱞᱟᱹᱭᱟᱫ ᱢᱮᱭᱟ, ᱱᱚᱣᱟ ᱠᱚ ᱛᱚ ᱨᱮᱠᱚᱨᱰ ᱠᱟᱛᱮ ᱵᱷᱟᱭᱨᱟᱞ ᱨᱮᱭᱟᱜ ᱠᱟᱛᱷᱟ ᱠᱟᱱᱟ᱾ ᱟᱢ ᱠᱷᱩᱫ ᱮᱢ ᱯᱷᱟᱥᱟᱜ ᱠᱟᱱᱟ, ᱟᱢ ᱫᱚ ᱟᱱᱟ ᱱᱚᱣᱟ᱾ ᱟᱨ ᱱᱤᱭᱟᱹ ᱦᱚᱸᱧ ᱟᱜᱟᱨ ᱡᱩᱫᱤ ᱱᱚᱣᱟ ᱠᱟᱛᱷᱟᱢ ᱮᱦᱚᱵ ᱠᱮᱫ ᱠᱷᱟᱱ, ᱱᱚᱣᱟ ᱟᱨᱦᱚᱸᱧ ᱮᱦᱚᱵ ᱛᱟᱢᱟ᱾ ᱠᱟᱲᱚ ᱠᱚᱭᱞᱤ ᱯᱷᱤᱞᱢ ᱥᱩᱴᱤᱝ ᱨᱮ ᱥᱟᱹᱨᱤᱜᱮ ᱯᱨᱮᱢᱞᱚᱛᱟ ᱜᱟᱹᱰᱤ ᱞᱮ ᱠᱟᱛᱮᱢ ᱪᱟᱞᱟᱣ ᱠᱟᱱᱟ ᱟᱢ᱾ ᱠᱷᱩᱫ ᱚᱱᱟ ᱜᱟᱹᱰᱤ ᱛᱮ ᱤᱧ ᱦᱚᱸᱢ ᱟᱹᱜᱩ ᱛᱚᱨᱟᱣ ᱠᱟᱫᱤᱧᱟ᱾ ᱯᱚᱭᱥᱟ ᱵᱮᱱ ᱪᱮᱠᱟᱣ ᱠᱟᱜ, ᱚᱱᱟ ᱵᱟᱹᱧ ᱧᱮᱞ ᱟᱠᱟᱫ ᱛᱟᱢᱟ᱾ ᱞᱮᱠᱤᱱ ᱠᱟᱲᱚ ᱠᱚᱭᱞᱤ ᱥᱩᱴᱤᱝ ᱨᱮ ᱟᱢ ᱯᱨᱮᱢᱞᱚᱛᱟ ᱜᱟᱹᱰᱤᱢ ᱤᱫᱤ ᱠᱟᱜᱼᱟ ᱥᱮ ᱵᱟᱢ ᱤᱫᱤ ᱠᱟᱜᱼᱟ, ᱠᱷᱩᱫ ᱟᱢ ᱜᱮ ᱞᱟᱹᱭ ᱢᱮ ᱢᱟ᱾ ᱠᱟᱲᱚ ᱠᱚᱭᱞᱤ ᱯᱷᱤᱞᱢ ᱥᱩᱴᱤᱝ ᱨᱮ ᱯᱨᱮᱢᱞᱚᱛᱟ ᱟᱞᱴᱳ ᱜᱟᱹᱰᱤᱢ ᱤᱫᱤ ᱠᱟᱜᱼᱟ᱾ ᱰᱟᱺᱜᱩᱣᱟᱹ ᱵᱤᱫᱟᱹᱞ ᱨᱮ ᱡᱟᱦᱟᱸ ᱜᱮ ᱪᱤᱠᱟ ᱠᱮᱫ, ᱪᱤᱠᱟ ᱠᱮᱫ, ᱡᱟᱦᱟᱸ ᱨᱮᱜᱮ ᱛᱟᱦᱮᱱ ᱵᱟᱭ ᱛᱟᱦᱮᱸᱭᱮᱱ, ᱛᱤᱱᱟᱹᱜ ᱠᱚᱲᱟ ᱥᱚᱸᱜᱮ ᱪᱟᱞᱟᱣ ᱮᱱᱟ, ᱚᱱᱟ ᱠᱷᱚᱱ ᱢᱚᱛᱞᱚᱵ ᱵᱟᱹᱱᱩᱜᱼᱟ᱾ ᱟᱢ ᱟᱹᱜᱩ ᱠᱟᱛᱮ ᱜᱤᱫᱽᱨᱟᱹᱢ ᱡᱟᱱᱟᱢ ᱠᱮᱫᱮᱭᱟ, ᱟᱫᱚ ᱟᱢᱨᱮᱱ ᱜᱤᱫᱽᱨᱟᱹ ᱠᱟᱱᱟᱭ ᱱᱤᱛᱚᱜ᱾ ᱟᱨ ᱢᱟ ᱱᱚᱣᱟ DNA ᱥᱮ ᱡᱟᱦᱟᱸᱭ ᱜᱮ ᱡᱟᱨᱣᱟ ᱠᱚᱢ, ᱚᱱᱟ ᱟᱨ ᱤᱧ ᱫᱚ ᱪᱮᱫ ᱟᱹᱲᱤᱧ ᱨᱚᱲᱟ? ᱟᱨᱦᱚᱸ ᱟᱵᱚᱨᱮᱱ ᱛᱤᱱᱟᱹᱜ ᱠᱮᱢᱯ ᱨᱮᱠᱚ ᱛᱟᱦᱮᱸ ᱞᱮᱱᱟ, ᱰᱟᱱᱥ ᱜᱤᱫᱽᱨᱟᱹ, ᱰᱟᱱᱥ ᱢᱟᱥᱴᱟᱨ, ᱟᱨ ᱠᱚ ᱛᱟᱦᱮᱸ ᱮᱠᱴᱟᱨ, ᱩᱱᱠᱩ ᱦᱚᱸᱠᱚ ᱞᱟᱹᱭ ᱫᱟᱲᱮᱭᱟᱜᱼᱟ᱾ ᱟᱨ ᱢᱟ ᱚᱱᱟ ᱵᱚᱱ ᱫᱚᱦᱚᱭᱟ, ᱵᱟᱝ, ᱢᱟ ᱱᱚᱣᱟ ᱨᱮ ᱵᱮᱴᱷᱮᱠ ᱵᱚᱱ ᱫᱚᱦᱚᱭᱟ᱾ ᱪᱮᱫᱟᱜ? ᱟᱢ ᱢᱤᱫᱴᱮᱡ ᱡᱟᱹᱨᱤ ᱛᱟᱢ, ᱟᱢᱟᱜ ᱠᱟᱛᱷᱟ ᱡᱚ ᱠᱟᱱᱟ ᱵᱟᱝ ᱠᱟᱱᱟ, ᱜᱩᱯᱛ ᱠᱟᱛᱷᱟ ᱥᱳᱥᱟᱞ ᱢᱤᱰᱤᱭᱟ ᱨᱮ ᱟᱵᱮᱱ ᱢᱮ ᱩᱰᱩᱠ ᱞᱟᱦᱟ ᱠᱮᱫᱟ᱾ ᱛᱟᱨᱯᱚᱨᱮ ᱤᱧ ᱩᱰᱩᱠ ᱮᱱ ᱠᱷᱟᱡ ᱤᱧ ᱫᱚ ᱵᱚᱞᱮ ᱤᱧ ᱵᱮᱴᱷᱮᱠ ᱤᱧ ᱫᱚᱦᱚ ᱠᱮᱫ ᱠᱟᱨᱚᱱ ᱛᱮ ᱤᱧ ᱩᱯᱚᱨ ᱟᱢ ᱠᱤᱪᱟᱹᱲᱮᱢ ᱩᱪᱷᱟᱹᱞ ᱠᱮᱫᱟ ᱵᱚᱞᱮ, ᱦᱮᱸ, ᱱᱩᱭ ᱜᱮ ᱤᱱᱟᱹ ᱠᱟᱛᱮ ᱤᱧᱮᱢ ᱯᱷᱟᱥᱟᱣ ᱠᱤᱫᱤᱧᱟ, ᱚᱱᱟ ᱩᱠᱩ ᱩᱠᱩ ᱨᱮ ᱯᱮᱦᱞᱮ ᱨᱮᱠᱚᱨᱰ ᱩᱰᱩᱠ ᱮᱢ ᱠᱟᱛᱮ᱾ ᱟᱹᱰᱤ ᱢᱚᱡᱽ, ᱴᱷᱤᱠ ᱠᱚᱭ ᱠᱟᱛᱷᱟ ᱵᱟᱝ ᱠᱟᱱᱟ᱾ ᱱᱚᱣᱟ ᱨᱮᱜᱮ ᱥᱳᱥᱟᱞ ᱢᱤᱰᱤᱭᱟ ᱡᱟᱹᱨᱤᱭᱮ ᱢᱟ ᱩᱱᱠᱩ ᱠᱚ ᱯᱷᱮᱥᱞᱟᱭᱟ ᱟᱨ ᱢᱟ ᱱᱩᱠᱩ ᱥᱳᱥᱟᱞ ᱢᱤᱰᱤᱭᱟ ᱡᱚᱛᱚ ᱠᱚ ᱡᱟᱨᱣᱟᱜ ᱢᱟ ᱟᱨ ᱠᱚ ᱠᱩᱞᱤᱭᱤᱧ ᱢᱟ, ᱤᱧ ᱟᱵᱮᱱᱟᱜ ᱥᱟᱱᱟᱢ ᱠᱟᱛᱷᱟᱧ ᱵᱟᱰᱟ ᱯᱚᱲ ᱛᱟᱵᱮᱱᱟ, ᱪᱮᱫ ᱠᱟᱱᱟ ᱵᱟᱝ ᱠᱟᱱᱟ᱾ ᱟᱨ ᱵᱟᱝᱠᱷᱟᱱ ᱱᱚᱣᱟ ᱥᱳᱥᱟᱞ ᱢᱤᱰᱤᱭᱟ ᱫᱚ ᱩᱰᱩᱠ ᱫᱚᱨᱠᱟᱨ ᱵᱟᱝ ᱛᱟᱦᱮᱸ ᱠᱟᱱ ᱛᱟᱵᱮᱱᱟ, ᱵᱟᱵᱮᱱ ᱩᱰᱩᱠ ᱠᱮᱭᱟ᱾ ᱟᱢ ᱤᱧᱟᱹᱜ ᱞᱟᱦᱟ ᱨᱮᱠᱚᱨᱰ ᱟᱢ ᱪᱩᱯ ᱠᱟᱛᱮ ᱟᱢ ᱵᱟᱪᱞᱟᱜ ᱠᱷᱟᱹᱛᱤᱨ ᱛᱮ ᱟᱢ ᱩᱱᱠᱩ ᱡᱚᱦᱟᱨ ᱴᱤᱵᱷᱤᱢ ᱮᱢᱟ ᱫᱮᱭᱟ, ᱡᱚᱦᱟᱨ ᱴᱤᱵᱷᱤ ᱰᱤᱞᱤᱴ ᱠᱟᱜ, ᱮᱴᱟᱜ ᱠᱚ ᱠᱚᱯᱤ ᱠᱟᱛᱮ ᱠᱚ ᱟᱲᱟᱜ ᱠᱟᱜ ᱱᱤᱛᱚᱜ᱾ ᱟᱨ ᱨᱟᱦᱤ ᱵᱟᱛ ᱱᱩᱭ ᱵᱤᱨᱟᱞ ᱥᱟᱱᱛᱟᱞ, ᱵᱤᱨᱟᱞ ᱨᱟᱡᱮᱥ ᱡᱟᱦᱟᱸ ᱪᱮᱱᱮᱞ ᱠᱟᱱ ᱛᱟᱭ, ᱩᱱᱤ ᱵᱟᱹᱵᱩ ᱤᱧ ᱫᱚ ᱫᱷᱟᱢᱠᱤ ᱵᱟᱹᱧ ᱮᱢ ᱠᱟᱣᱫᱮᱭᱟ᱾ ᱚᱸᱰᱮ ᱚᱠᱚᱭ ᱠᱚ ᱠᱚᱢᱮᱱᱴ ᱠᱚ ᱚᱞ ᱠᱟᱣᱫᱮᱭᱟ, ᱟᱭᱢᱟ ᱦᱚᱲ ᱠᱚᱢᱮᱱᱴ ᱠᱚ ᱚᱞ ᱠᱟᱣᱫᱟ, ᱠᱚᱢᱮᱱᱴ ᱚᱞ ᱠᱟᱛᱮ ᱜᱮ ᱤᱧ ᱦᱚᱸ ᱚᱱᱟᱜᱤᱧ ᱢᱮᱱ ᱠᱟᱣᱫᱮᱭᱟ, "ᱵᱟᱹᱵᱩ, ᱡᱟ ᱰᱤᱞᱤᱴ ᱠᱚ ᱢᱮᱛᱟᱢ ᱠᱷᱟᱡ ᱪᱮᱫᱟᱜ ᱵᱟᱢ ᱰᱤᱞᱤᱴ ᱫᱟ?" ᱚᱱᱟᱧ ᱢᱮᱱ ᱠᱟᱣᱫᱟ᱾ ᱯᱷᱤᱨᱮ ᱢᱮᱱᱫᱟ, "ᱪᱮᱱᱮᱞ ᱠᱚ, ᱪᱮᱱᱮᱞ ᱰᱤᱞᱤᱴ ᱫᱚ ᱵᱟᱞᱮ ᱢᱮᱱ ᱠᱟᱜ ᱢᱮᱭᱟ, ᱚᱱᱟ ᱨᱮᱠᱚᱨᱰᱤᱝ ᱵᱷᱤᱰᱤᱭᱳ ᱰᱤᱞᱤᱴ ᱞᱮ ᱢᱮᱱ ᱠᱟᱜ ᱢᱮᱭᱟ᱾" ᱟᱨᱮᱢ ᱢᱮᱱᱫᱟ ᱫᱷᱟᱢᱠᱤ ᱤᱢᱟᱹᱧ ᱠᱟᱱᱟ᱾ ᱫᱷᱟᱢᱠᱤ ᱨᱮᱭᱟᱜ ᱠᱟᱛᱷᱟ ᱵᱟᱝ ᱠᱟᱱᱟ, ᱪᱮᱱᱮᱞ ᱥᱟᱹᱨᱤ ᱜᱮ ᱤᱧ ᱵᱟᱵᱟᱣᱟᱜ ᱤᱭᱩᱴᱩᱵᱽ ᱪᱮᱱᱮᱞ ᱫᱚ ᱵᱟᱝ ᱠᱟᱱᱟ, ᱟᱯᱱᱟ ᱟᱯᱱᱤ ᱡᱟᱦᱟᱸᱭ ᱵᱚᱱ ᱠᱷᱩᱞᱟᱹᱣ ᱠᱟᱜ, ᱤᱧᱟᱹᱜ ᱫᱚ ᱵᱟᱝ ᱠᱟᱱᱟ᱾ ᱴᱷᱤᱠ ᱜᱮᱭᱟ, ᱟᱢ ᱫᱚ ᱠᱷᱟᱹᱞᱤ ᱚᱱᱟ ᱤᱭᱟᱹ ᱰᱤᱞᱤᱴ ᱠᱚ ᱢᱮᱱ ᱠᱟᱜ ᱢᱮᱭᱟ, ᱨᱮᱠᱚᱨᱰᱤᱝ ᱰᱤᱞᱤᱴ ᱠᱚ ᱢᱮᱱ ᱠᱟᱜ ᱢᱮᱭᱟ, ᱟᱢᱟᱜ ᱪᱮᱱᱮᱞ ᱰᱤᱞᱤᱴ ᱫᱚ ᱵᱟᱞᱮ ᱢᱮᱱ ᱠᱟᱜ ᱢᱮᱭᱟ᱾ ᱟᱨ ᱚᱱᱟ ᱨᱮᱦᱚᱸ ᱚᱠᱚᱭ ᱢᱮᱱ ᱠᱟᱜ ᱢᱮ ᱵᱚᱞᱚᱠᱚᱜ ᱛᱟᱢᱟ, ᱟᱫᱚ ᱯᱷᱤᱨ ᱤᱧ ᱫᱚ ᱪᱮᱫᱟᱜ ᱤᱧ ᱢᱮᱛᱟᱢ ᱠᱟᱱᱟ, ᱤᱧ ᱫᱚ ᱪᱮᱫᱟᱜ ᱮᱢ ᱢᱤᱛᱟᱹᱧ ᱠᱟᱱᱟ? ᱤᱱᱟᱹ ᱢᱮᱱ ᱠᱟᱛᱮ ᱜᱮ ᱢᱟᱧ ᱱᱚᱰᱮ ᱜᱤᱧ ᱡᱚᱦᱟᱨ ᱮᱫᱟ᱾ ᱢᱟ ᱱᱚᱣᱟ ᱪᱮᱫ ᱠᱟᱱᱟ ᱵᱟᱝ ᱠᱟᱱᱟ ᱵᱚᱱ ᱧᱮᱞᱟ᱾